ᱛᱷᱤᱨ ᱠᱚᱯᱮ, ᱠᱤᱥᱤ ᱵᱷᱤ ᱛᱟᱨᱟᱦ ᱛᱮ ᱱᱩᱠᱩ ᱥᱟᱱᱛᱤ ᱠᱚᱯᱮ, ᱟᱨ ᱵᱟᱝᱠᱷᱟᱡ ᱫᱚ ᱱᱩᱠᱩ ᱡᱩᱫᱟᱹ ᱫᱤᱥᱚᱢ ᱮᱢᱟᱣ ᱠᱚᱯᱮ᱾ ᱚᱱᱠᱟ ᱞᱮᱠᱟᱛᱮ ᱚᱸᱰᱮ ᱠᱷᱚᱡ ᱯᱷᱟᱨᱢᱟᱱ ᱦᱤᱡᱩᱜ ᱠᱟᱱᱟ, ᱟᱨ ᱟᱱᱟᱱ ᱯᱷᱟᱱᱟᱱ ᱨᱮ ᱱᱩᱠᱩ ᱫᱚ ᱡᱟᱦᱟᱸ ᱵᱤᱨᱵᱷᱩᱢ ᱟᱨ ᱵᱷᱟᱜᱚᱞᱯᱩᱨ ᱨᱮᱭᱟᱜ ᱡᱟᱦᱟᱸ ᱴᱚᱴᱷᱟ ᱠᱟᱱᱟ, ᱡᱟᱦᱟᱸ ᱫᱚ ᱞᱟᱹᱲᱦᱟᱹᱭ ᱛᱮ ᱯᱩᱨᱟᱹ ᱜᱷᱟᱴᱟᱢᱟᱨ ᱢᱟᱭᱟᱝ ᱟᱹᱛᱩ ᱟᱠᱟᱱ ᱛᱟᱦᱮᱱᱟ ᱰᱤᱧ ᱰᱟᱹᱵᱩᱨ, ᱚᱱᱟ ᱠᱚ ᱴᱚᱴᱷᱟ ᱠᱚ ᱵᱮᱲᱟᱭ ᱛᱮᱠᱚ ᱥᱟᱨᱵᱷᱮ ᱠᱮᱫᱟ᱾ ᱟᱨ ᱚᱱᱠᱟ ᱞᱮᱠᱟᱛᱮ ᱵᱤᱨᱵᱷᱩᱢ ᱟᱨ ᱵᱷᱟᱜᱚᱞᱯᱩᱨ ᱠᱷᱚᱡ ᱜᱮᱫ ᱵᱷᱮᱜᱟᱨ ᱠᱟᱛᱮ ᱥᱟᱱᱛᱟᱞ ᱧᱩᱛᱩᱢ ᱛᱮ ᱥᱟᱱᱛᱟᱞ ᱯᱟᱨᱜᱟᱱᱟ ᱫᱤᱥᱚᱢ ᱠᱚ ᱮᱢᱟᱣᱟᱫ ᱵᱚᱱᱟ᱾ ᱟᱨ 22 ᱰᱤᱥᱮᱢᱵᱚᱨ 1855 ᱦᱤᱞᱳᱜ ᱚᱱᱟ ᱠᱚ ᱜᱷᱳᱥᱱᱟ ᱠᱮᱫᱟ, ᱵᱟᱝ, ᱱᱚᱜᱼᱚᱭ ᱟᱞᱮ ᱫᱚ ᱱᱚᱜᱼᱚᱭ ᱫᱤᱥᱚᱢ ᱞᱮ ᱮᱢᱟᱣᱟᱫ ᱯᱮᱭᱟ, ᱢᱟ ᱱᱤᱛᱚᱜ ᱫᱚ ᱞᱟᱹᱲᱦᱟᱹᱭ ᱫᱚᱵᱚᱱ ᱵᱚᱱᱫᱚᱭᱟ᱾ ᱥᱟᱱᱛᱟᱞ ᱯᱟᱨᱜᱟᱱᱟ ᱠᱷᱚᱱ ᱫᱚ ᱡᱟᱦᱟᱸ ᱤᱥᱴ ᱤᱱᱰᱤᱭᱟ ᱠᱳᱢᱯᱟᱱᱤᱭᱟᱜ ᱡᱟᱦᱟᱸ ᱠᱟᱹᱱᱩᱱ ᱛᱟᱦᱮᱸ ᱠᱟᱱᱟ ᱱᱚᱣᱟ ᱴᱚᱴᱷᱟ ᱠᱷᱚᱱ, ᱚᱱᱟ ᱫᱚᱞᱮ ᱚᱪᱚᱜ ᱮᱫᱟ᱾ ᱟᱨ ᱱᱚᱝᱠᱟ ᱠᱚ ᱚᱞ ᱟᱠᱟᱫᱟ ᱤᱝᱨᱮᱡᱤ ᱛᱮ, ᱥᱟᱱᱛᱟᱞ ᱯᱟᱨᱜᱟᱱᱟ ᱮᱠᱴ 1855 ᱫᱚ ᱪᱮᱫ ᱠᱟᱱᱟ? ᱛᱚ ᱚᱱᱟᱨᱮ ᱱᱚᱝᱠᱟ ᱚᱞ ᱢᱮᱱᱟᱜᱼᱟ ᱠᱤ, "An act to remove the operation of the general law and regulation and place the same under the supervision of an officer specially appointed for the purpose." ᱱᱚᱝᱠᱟᱱᱟᱜ ᱠᱟᱛᱷᱟ ᱠᱚ ᱚᱞ ᱟᱠᱟᱫᱼᱟ ᱠᱤ ᱥᱟᱱᱛᱟᱞ ᱯᱟᱨᱜᱟᱱᱟ ᱠᱷᱚᱱ ᱫᱚ ᱡᱟᱦᱟᱸ ᱛᱤᱱᱟᱹᱜ ᱠᱟᱹᱱᱩᱱ ᱱᱚᱰᱮ ᱞᱟᱹᱜᱩ ᱛᱟᱦᱮᱸ ᱠᱟᱱᱟ ᱵᱟᱝᱜᱟᱞ ᱯᱨᱟᱱᱛ ᱨᱮᱭᱟᱜ, ᱟᱨ ᱩᱱᱤᱭᱟᱜ ᱤᱥᱴ ᱤᱱᱰᱤᱭᱟ ᱠᱳᱢᱯᱟᱱᱤᱭᱟᱜ ᱡᱟᱦᱟᱸ ᱥᱮᱱᱴᱨᱟᱞ ᱠᱟᱹᱱᱩᱱ ᱛᱟᱦᱮᱸ ᱠᱟᱱ ᱛᱟᱭᱟ, ᱱᱚᱣᱟ ᱠᱟᱹᱱᱩᱱ ᱫᱚᱭ ᱪᱟᱵᱟ ᱠᱮᱫᱟ᱾ ᱚᱸᱰᱮ ᱫᱚ ᱢᱤᱫᱴᱮᱡ ᱚᱯᱷᱤᱥᱟᱨ ᱟᱵᱚᱣᱟᱜ ᱥᱟᱥᱚᱱ ᱵᱮᱵᱚᱥᱛᱷᱟ ᱪᱟᱞᱟᱣ ᱵᱮᱱᱟᱣ ᱞᱟᱹᱜᱤᱫ ᱛᱮ ᱩᱱᱤᱭ ᱫᱚᱦᱚ ᱠᱟᱫᱮᱭᱟ᱾ ᱟᱨ ᱱᱚᱰᱮᱱᱟᱜ ᱥᱟᱥᱚᱱ ᱵᱮᱵᱚᱥᱛᱷᱟ ᱫᱚ ᱥᱟᱱᱛᱟᱞ ᱞᱚ ᱛᱮ ᱪᱟᱞᱟᱜᱼᱟ, ᱱᱚᱝᱠᱟᱱᱟᱜ ᱠᱟᱛᱷᱟ ᱚᱞ ᱢᱮᱱᱟᱜᱼᱟ᱾ Santhal Pargana will be administered according to Santhal law. ᱟᱫᱚ ᱥᱟᱱᱛᱟᱞ ᱞᱚ ᱢᱟᱱᱮ ᱢᱟᱹᱡᱷᱤ ᱯᱟᱨᱜᱟᱱᱟ, ᱫᱮᱥ ᱢᱟᱹᱡᱷᱤ᱾ ᱛᱤᱦᱤᱧ ᱡᱟᱦᱟᱸ ᱡᱟᱭᱜᱟ ᱨᱮ ᱟᱵᱚ ᱵᱚᱱ ᱫᱩᱲᱩᱵ ᱟᱠᱟᱱ, ᱡᱟᱦᱟᱸ ᱫᱚ ᱥᱟᱱᱛᱟᱞ ᱯᱟᱨᱜᱟᱱᱟ ᱵᱚᱱ ᱢᱮᱛᱟᱣᱟᱜ ᱠᱟᱱ, ᱱᱚᱣᱟ ᱫᱚ ᱯᱟᱹᱦᱤᱞ ᱫᱚ 21 ᱰᱤᱥᱮᱢᱵᱚᱨ 1855 ᱦᱤᱞᱳᱜ ᱫᱷᱟᱹᱵᱤᱡ ᱫᱚ ᱱᱚᱣᱟ ᱫᱚ ᱥᱟᱱᱛᱟᱞ ᱯᱟᱨᱜᱟᱱᱟ ᱫᱚ ᱵᱟᱝ ᱛᱟᱦᱮᱸ ᱠᱟᱱᱟ᱾ 22 ᱰᱤᱥᱮᱢᱵᱚᱨ 1855 ᱦᱤᱞᱳᱜ ᱠᱷᱚᱱ ᱱᱚᱣᱟ ᱫᱚ ᱥᱟᱱᱛᱟᱞ ᱯᱟᱨᱜᱟᱱᱟ ᱧᱩᱛᱩᱢ ᱟᱠᱟᱱᱟ᱾ ᱵᱟᱝᱜᱟᱞ, ᱵᱤᱦᱟᱨ, ᱩᱲᱤᱥᱥᱟ ᱥᱟᱱᱟᱢ ᱢᱤᱫ ᱴᱚᱴᱷᱟ ᱜᱮ ᱛᱟᱦᱮᱸ ᱠᱟᱱᱟ, ᱟᱨ ᱵᱟᱝᱜᱟᱞ ᱦᱚᱸ ᱵᱟᱝᱞᱟᱫᱮᱥ ᱫᱷᱟᱹᱵᱤᱡ ᱛᱟᱦᱮᱸ ᱠᱟᱱᱟ᱾ ᱮᱱᱛᱮ ᱨᱮᱦᱚᱸ ᱦᱩᱞ ᱵᱟᱝ ᱫᱟᱵᱚᱱ ᱞᱮᱱᱛᱮ, ᱵᱟᱝ ᱛᱷᱤᱨ ᱞᱮᱱᱛᱮ, ᱤᱝᱨᱮᱡᱽ ᱱᱚᱣᱟ ᱠᱚ ᱵᱩᱡᱷᱟᱹᱣ ᱠᱮᱫᱟ ᱡᱮ ᱱᱚᱣᱟ ᱞᱟᱹᱲᱦᱟᱹᱭ ᱫᱚᱵᱚᱱ ᱦᱟᱨᱟᱜ ᱠᱟᱱᱟ ᱦᱟᱸᱜ᱾ ᱱᱚᱣᱟ ᱠᱷᱚᱵᱚᱨ ᱠᱤᱱᱛᱩ ᱪᱟᱞᱟᱣᱱᱟ ᱤᱝᱞᱮᱱᱰ ᱛᱮ, ᱢᱟᱦᱟᱨᱟᱱᱤ ᱴᱷᱮᱱ, ᱠᱤ ᱢᱟᱨᱥᱟᱞ ᱞᱚ ᱞᱟᱹᱜᱩ ᱠᱟᱛᱮᱫ ᱦᱚᱸ ᱦᱚᱲ ᱫᱚ ᱟᱜ ᱩᱯᱟᱹᱲᱤ ᱵᱟᱠᱚ ᱫᱚᱦᱚᱭᱮᱫᱟ, ᱠᱟᱹᱯᱤ ᱛᱟᱨᱣᱟᱲᱤ ᱵᱟᱠᱚ ᱫᱚᱦᱚᱭᱮᱫᱟ᱾ ᱯᱩᱨᱟᱹ ᱱᱚᱣᱟ ᱡᱟᱦᱟᱸ ᱯᱩᱨᱱᱤᱭᱟ ᱵᱚᱱ ᱧᱮᱞᱮᱫ ᱠᱟᱱᱟ, ᱡᱟᱦᱟᱸ ᱵᱤᱦᱟᱨ ᱵᱚᱱ ᱧᱮᱞ, ᱡᱟᱦᱟᱸ ᱠᱟᱴᱤᱦᱟᱨ ᱵᱚᱱ ᱧᱮᱞᱮᱫ ᱠᱟᱱᱟ, ᱱᱟᱛᱮ ᱡᱟᱦᱟᱸ ᱯᱩᱨᱩᱞᱤᱭᱟ, ᱥᱤᱝᱵᱷᱩᱢ, ᱜᱚᱴᱟ ᱥᱮᱱ ᱠᱷᱚᱱ ᱨᱟᱡᱟ ᱦᱟᱹᱛᱤ ᱠᱚ ᱠᱚᱭ ᱞᱮᱫ ᱠᱚᱣᱟ, ᱨᱮᱠᱚᱨᱰ ᱨᱮ ᱢᱮᱱᱟᱜᱼᱟ᱾ ᱱᱚᱣᱟ ᱤᱭᱟᱹᱛᱮ ᱦᱟᱹᱛᱤ ᱩᱱ ᱥᱚᱢᱚᱭ ᱰᱟᱦᱟᱨ ᱵᱟᱝ ᱛᱟᱦᱮᱸ ᱠᱟᱱᱟ, ᱨᱳᱰ ᱵᱟᱝ ᱛᱟᱦᱮᱸ ᱠᱟᱱᱟ, ᱪᱮᱫ ᱞᱮᱠᱟᱛᱮ ᱱᱟᱹᱭ ᱠᱚ ᱯᱟᱨᱚᱢᱟ? ᱫᱟᱜ ᱫᱤᱱ ᱛᱟᱦᱮᱸ ᱠᱟᱱᱟ, ᱡᱩᱞᱟᱭ ᱟᱜᱚᱥᱴ ᱢᱟᱹᱦᱱᱟᱹ, ᱫᱟᱜ ᱫᱤᱱ᱾ ᱢᱮᱱᱠᱷᱟᱱ ᱤᱝᱨᱮᱡᱽ ᱩᱱᱠᱩ ᱴᱷᱮᱱ ᱠᱷᱚᱱ ᱦᱟᱹᱛᱤ ᱵᱷᱟᱲᱟ ᱛᱮᱠᱚ ᱟᱹᱜᱩ ᱠᱮᱫ ᱠᱚᱣᱟ ᱥᱟᱱᱛᱟᱞ ᱦᱩᱞ ᱫᱟᱵᱚᱱ ᱞᱟᱹᱜᱤᱫ ᱛᱮ᱾ ᱟᱨ ᱫᱟᱵᱚᱱ ᱨᱮᱭᱟᱜ ᱡᱟᱦᱟᱸ ᱛᱤᱱᱟᱹᱜ ᱠᱩᱨᱩᱢᱩᱴᱩ ᱜᱮ ᱩᱱᱠᱩ ᱵᱮᱠᱟᱨ ᱪᱟᱞᱟᱣ ᱮᱱᱟ᱾ ᱛᱚ ᱢᱟᱦᱟᱨᱟᱱᱤ ᱦᱩᱫᱤᱥ ᱠᱮᱫᱟ, ᱱᱩᱠᱩ ᱦᱚᱲ ᱥᱟᱶᱛᱮ ᱱᱩᱠᱩ ᱡᱟᱦᱟᱸ ᱠᱚ ᱰᱮᱸᱜᱟ ᱵᱷᱟᱜᱽᱣᱟᱣ ᱠᱟᱱᱟ, ᱚᱨ ᱛᱟᱵ ᱵᱷᱟᱜᱽᱣᱟ, ᱱᱩᱠᱩ ᱴᱷᱮᱡ ᱡᱩᱫᱤ ᱞᱮ ᱦᱟᱨᱟᱣᱱᱟ, ᱛᱚᱵᱮ ᱤᱥᱴ ᱤᱱᱰᱤᱭᱟ ᱨᱮ ᱡᱟᱦᱟᱸ ᱟᱞᱮ ᱞᱮ ᱦᱩᱫᱤᱥ ᱟᱠᱟᱫᱟ ᱥᱟᱥᱚᱱ ᱨᱮᱭᱟᱜ, ᱱᱚᱣᱟ ᱫᱚ ᱪᱟᱵᱟᱜ ᱛᱟᱞᱮᱭᱟ ᱟᱨ ᱟᱞᱮ ᱫᱚ ᱵᱷᱟᱨᱤ ᱵᱮᱤᱡᱽᱡᱚᱛᱤ ᱦᱩᱭᱩᱜ ᱛᱟᱞᱮᱭᱟ᱾ ᱟᱫᱚ ᱚᱱᱟ ᱤᱭᱟᱹᱛᱮ ᱢᱮᱱ ᱠᱮᱫᱟ, ᱠᱤᱥᱤ ᱵᱷᱤ ᱠᱤᱢᱚᱛ ᱨᱮ ᱱᱩᱠᱩ ᱦᱚᱲ ᱛᱷᱤᱨ ᱠᱚᱯᱮ, ᱱᱩᱠᱩ ᱥᱟᱱᱛᱟᱞ ᱠᱚ᱾ ᱟᱨ ᱩᱱᱤ ᱨᱮᱱ ᱥᱟᱶᱛᱮᱱ ᱠᱚ ᱥᱟᱶᱛᱮ ᱥᱟᱱᱛᱷᱟᱞ ᱯᱟᱨᱜᱟᱱᱟ ᱨᱮᱭᱟᱜ ᱴᱚᱴᱷᱟ ᱴᱚᱴᱷᱟ ᱠᱷᱚᱱ ᱥᱮᱴᱮᱨ ᱟᱠᱟᱱ ᱵᱚᱱ ᱟᱛᱳ ᱪᱟᱞᱟᱣ ᱵᱮᱱᱟᱣ ᱠᱚ, ᱥᱟᱶᱛᱟ ᱫᱩᱞᱟᱹᱲᱤᱭᱟᱹ, ᱥᱟᱶᱛᱟ ᱞᱟᱹᱣᱲᱤᱭᱟᱹ ᱠᱚ, ᱜᱚ ᱵᱟᱵᱟ ᱵᱚᱭᱦᱟ ᱢᱤᱥᱤ ᱠᱚ, ᱟᱨ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱡᱚᱛᱚ ᱢᱟᱱᱚᱛ ᱯᱮᱲᱟ ᱠᱚ, ᱤᱧ ᱥᱮᱱ ᱠᱷᱚᱱ ᱟᱹᱰᱤ ᱜᱩᱱᱢᱟᱱ ᱡᱚᱦᱟᱨᱤᱧ ᱪᱟᱞᱮᱫ ᱠᱟᱱᱟ᱾ ᱤᱧ ᱫᱚ ᱦᱟᱸᱜ ᱩᱱᱟᱹᱜ ᱫᱚ ᱵᱟᱹᱧ ᱨᱟᱹᱥᱠᱟᱹ ᱦᱚᱪᱚ ᱫᱟᱲᱮᱭᱟᱵᱚᱱᱟ, ᱟᱨ ᱫᱩᱫᱩᱲᱩᱢ ᱦᱚᱸ ᱫᱩᱫᱩᱲᱩᱢ ᱠᱟᱱᱟ᱾ ᱤᱧ ᱫᱚ ᱨᱟᱱᱤᱧ ᱟᱹᱠᱷᱨᱤᱧ ᱵᱟᱲᱟᱭ ᱛᱟᱵᱚᱱᱟ, ᱟᱨ ᱨᱟᱱ ᱫᱚ ᱵᱟᱝ ᱥᱤᱵᱤᱞᱟ᱾ ᱟᱫᱚ ᱚᱱᱟ ᱤᱭᱟᱹᱛᱮ ᱜᱤᱫᱽᱨᱟᱹ ᱠᱚ ᱡᱚᱢ ᱦᱚᱪᱚ ᱠᱚ ᱞᱮᱠᱟ, ᱜᱟᱹᱭ ᱰᱟᱝᱨᱟ ᱠᱚᱵᱚᱱ ᱡᱚᱢ ᱦᱚᱪᱚ ᱞᱮᱠᱟ ᱵᱚᱦᱚᱜ ᱜᱮᱠᱚ ᱦᱩᱛᱢᱟᱹᱭᱟ᱾ ᱚᱱᱟ ᱨᱟᱱᱮᱢ ᱥᱩᱨ ᱠᱷᱟᱡ ᱜᱮ ᱵᱚᱦᱚᱜ ᱜᱮ ᱦᱩᱛᱢᱟᱹᱭᱟ᱾ ᱢᱮᱱᱠᱷᱟᱱ ᱡᱚᱡᱚᱢ ᱛᱮᱜᱮ ᱦᱩᱭᱩᱜᱼᱟ, ᱨᱳᱜᱽ ᱵᱚᱞᱚ ᱞᱮᱱᱠᱷᱟᱱ ᱟᱨ ᱠᱳᱭ ᱩᱯᱟᱹᱭ ᱵᱟᱹᱱᱩᱜ᱾ ᱵᱟᱧᱪᱟᱜ ᱞᱟᱹᱜᱤᱫ ᱛᱮ ᱛᱚ ᱨᱟᱱ ᱡᱚᱢ ᱛᱮᱜᱮ ᱦᱩᱭᱩᱜ ᱛᱟᱵᱚᱱᱟ᱾ ᱟᱫᱚ ᱛᱤᱦᱤᱧ ᱥᱟᱱᱛᱟᱞ ᱯᱟᱨᱜᱟᱱᱟ ᱨᱮ ᱱᱚᱝᱠᱟᱱ ᱫᱷᱚᱨᱚᱢ ᱥᱚᱢᱢᱮᱞᱚᱱ, ᱱᱚᱝᱠᱟᱱ ᱫᱷᱚᱨᱚᱢ ᱥᱮᱢᱞᱮᱫ, ᱱᱚᱝᱠᱟᱱᱟᱜ ᱪᱟᱹᱣᱴᱷᱟᱹ ᱟᱵᱚᱣᱟᱜ ᱫᱤᱥᱚᱢ ᱢᱟᱹᱡᱷᱤ ᱛᱷᱟᱱ, ᱡᱟᱦᱮᱨ ᱛᱷᱟᱱ ᱟᱹᱭᱩᱨ ᱠᱚ, ᱱᱩᱠᱩ ᱠᱚ ᱱᱚᱣᱟ ᱠᱚ ᱛᱟᱹᱱᱠᱷᱤ ᱧᱟᱢ ᱠᱮᱫᱟ, ᱱᱚᱣᱟ ᱠᱚ ᱵᱩᱡᱷᱟᱹᱣ ᱧᱟᱢ ᱠᱮᱫᱟ, ᱱᱚᱣᱟ ᱟᱹᱰᱤ ᱥᱟᱨᱦᱟᱣ ᱨᱮᱭᱟᱜ ᱠᱟᱛᱷᱟ ᱠᱟᱱᱟ᱾ ᱟᱨ ᱡᱟᱦᱟᱸ ᱛᱟᱠ ᱫᱤᱥᱟᱹᱜ ᱠᱟᱱᱟ, ᱩᱭᱦᱟᱹᱨᱚᱜ ᱠᱟᱱᱟ ᱠᱤ ᱯᱩᱨᱟᱹ ᱥᱟᱱᱛᱷᱟᱞ ᱯᱟᱨᱜᱟᱱᱟ ᱦᱩᱞ ᱫᱤᱥᱚᱢ ᱥᱛᱚᱨ ᱨᱮ ᱱᱚᱣᱟ ᱯᱟᱹᱦᱤᱞ ᱯᱨᱳᱜᱨᱟᱢ ᱠᱟᱱᱟ, ᱡᱟᱦᱟᱸ ᱫᱚ ᱟᱵᱚᱣᱟᱜ ᱡᱚᱱᱚᱢ ᱠᱷᱚᱡ ᱢᱚᱨᱚᱱ ᱫᱷᱟᱹᱵᱤᱡ ᱨᱮᱭᱟᱜ ᱥᱮ ᱡᱚᱢᱥᱤᱢ ᱵᱤᱱᱛᱤ ᱨᱮᱭᱟᱜ ᱠᱟᱛᱷᱟ ᱠᱚ, ᱟᱵᱚᱣᱟᱜ ᱥᱟᱥᱛᱚᱨ ᱨᱮᱭᱟᱜ ᱠᱟᱛᱷᱟ ᱠᱚ ᱞᱟᱹᱭ ᱞᱟᱹᱜᱤᱫ ᱛᱮ ᱟᱵᱚ ᱜᱩᱨᱩ ᱠᱚᱵᱚᱱ ᱱᱮᱣᱛᱟ ᱟᱠᱟᱫ ᱠᱚᱣᱟ᱾ ᱟᱨ ᱚᱱᱟ ᱠᱟᱛᱷᱟ ᱵᱚᱱ ᱟᱸᱡᱚᱢᱮᱫ ᱠᱟᱱᱟ, ᱟᱸᱡᱚᱢ ᱠᱮᱫᱟ ᱵᱚᱱ᱾ ᱟᱫᱚ ᱚᱱᱟ ᱤᱭᱟᱹᱛᱮ ᱤᱧ ᱦᱩᱫᱤᱥ ᱵᱟᱲᱟᱭᱟ ᱠᱤ ᱱᱚᱣᱟ ᱫᱷᱟᱹᱨᱛᱤ ᱥᱤᱨᱡᱚᱱ ᱯᱚᱨᱮ ᱟᱵᱚ ᱫᱚ ᱯᱟᱹᱦᱤᱞ ᱫᱷᱟᱣ ᱱᱚᱝᱠᱟ ᱵᱚᱱ ᱟᱹᱭᱠᱟᱹᱣ ᱠᱮᱫᱟ ᱡᱮ ᱯᱟᱥᱮᱡ ᱱᱚᱣᱟ ᱥᱟᱺᱜᱤᱧ ᱰᱟᱦᱟᱨ ᱛᱟᱲᱟᱢ ᱛᱟᱲᱟᱢ ᱛᱮ ᱱᱚᱣᱟ ᱨᱮ ᱟᱭᱢᱟ ᱮᱛᱚᱢ ᱠᱚᱸᱭᱮ ᱦᱩᱭ ᱟᱠᱟᱱᱟ᱾ ᱱᱚᱣᱟ ᱟᱹᱨᱤᱪᱟᱹᱞᱤ ᱨᱮ, ᱱᱚᱣᱟ ᱱᱮᱣ ᱫᱷᱚᱨᱚᱢ ᱨᱮ ᱟᱭᱢᱟ ᱴᱷᱮᱡ ᱵᱷᱟᱸᱜᱟᱴ ᱟᱠᱟᱱᱟ ᱠᱷᱮᱛ ᱞᱮᱠᱟ, ᱟᱨ ᱠᱷᱮᱛ ᱨᱮ ᱫᱟᱜ ᱵᱟᱝ ᱴᱟᱨᱦᱟᱜ ᱠᱟᱱᱛᱮ ᱦᱩᱲᱩ ᱜᱚᱡᱚᱜ ᱠᱟᱱ ᱛᱟᱵᱚᱱᱟ᱾ ᱟᱫᱚ ᱚᱱᱟ ᱤᱭᱟᱹᱛᱮ ᱟᱵᱚᱨᱮᱱ ᱱᱩᱠᱩ ᱫᱷᱚᱨᱚᱢ ᱛᱷᱟᱱ ᱪᱟᱞᱟᱣ ᱵᱮᱱᱟᱣ ᱠᱚ, ᱱᱩᱠᱩᱣᱟᱜ ᱠᱩᱨᱩᱢᱩᱴᱩ ᱛᱮ ᱱᱚᱜᱼᱚᱭ ᱛᱤᱦᱤᱧ ᱱᱚᱰᱮ ᱠᱚ ᱡᱟᱨᱣᱟ ᱦᱚᱪᱚ ᱠᱮᱫ ᱵᱚᱱᱟ᱾ ᱱᱚᱣᱟ ᱫᱚ ᱟᱹᱰᱤ ᱱᱟᱜᱟᱢᱤᱭᱟᱹ ᱫᱤᱱ ᱠᱟᱱᱟ, ᱱᱟᱜᱟᱢᱤᱭᱟᱹ ᱜᱷᱚᱴᱚᱱᱟ ᱠᱟᱱᱟ᱾ ᱟᱨ ᱱᱚᱰᱮ ᱠᱷᱚᱱ ᱜᱮ ᱟᱵᱚ ᱱᱤᱥᱪᱤᱛ ᱨᱩᱯ ᱛᱮ ᱟᱵᱚᱣᱟᱜ ᱦᱟᱛᱟᱝ ᱨᱮ ᱟᱭᱢᱟ ᱠᱟᱛᱷᱟ ᱡᱟᱦᱟᱸ ᱠᱚᱫᱚ ᱟᱫᱚᱜ ᱠᱟᱱ ᱛᱟᱦᱮᱱ, ᱡᱟᱦᱟᱸ ᱠᱚᱫᱚ ᱦᱤᱲᱤᱧᱚᱜ ᱠᱟᱱ ᱛᱟᱦᱮᱱ, ᱚᱱᱟ ᱩᱭᱦᱟᱹᱨ ᱨᱩᱣᱟᱹᱲ ᱦᱩᱭᱮᱱᱟ᱾ ᱟᱨ ᱟᱵᱚᱣᱟᱜ ᱡᱟᱦᱟᱸ ᱱᱤᱭᱚᱢ ᱫᱷᱚᱨᱚᱢ ᱠᱟᱱᱟ, ᱡᱟᱦᱟᱸ ᱟᱹᱨᱤᱪᱟᱹᱞᱤ ᱠᱟᱱᱟ, ᱚᱱᱟ ᱵᱟᱧᱪᱟᱣ ᱨᱩᱠᱷᱤᱭᱟᱹ ᱫᱚᱦᱚᱭ ᱨᱮ ᱟᱵᱚ ᱫᱚᱦᱲᱟ ᱛᱮᱵᱚᱱ ᱞᱟᱹᱜᱤᱭᱟᱹ ᱯᱟᱲᱟᱜᱼᱟ, ᱱᱚᱝᱠᱟᱧ ᱦᱩᱫᱤᱥᱮᱫ ᱠᱟᱱᱟ᱾ ᱟᱫᱚ ᱚᱱᱟ ᱤᱭᱟᱹᱛᱮ ᱫᱮᱥ ᱢᱟᱹᱡᱷᱤ ᱯᱟᱨᱜᱟᱱᱟ ᱵᱟᱹᱭᱥᱤ ᱥᱟᱱᱛᱷᱟᱞ ᱯᱟᱨᱜᱟᱱᱟ ᱱᱟᱠᱷᱟ ᱠᱷᱚᱱ ᱦᱚᱸ ᱟᱹᱰᱤ ᱰᱷᱮᱨ ᱥᱟᱨᱦᱟᱣ ᱱᱚᱣᱟ ᱞᱟᱹᱜᱤᱫ ᱛᱮ ᱱᱩᱠᱩ ᱵᱚᱱ ᱪᱟᱞ ᱟᱠᱚ ᱠᱟᱱᱟ᱾ ᱟᱫᱚ ᱤᱧᱤᱧ ᱢᱮᱱ ᱠᱮᱫ ᱞᱮᱠᱟ ᱠᱤ ᱱᱚᱣᱟ ᱫᱷᱚᱨᱚᱢ ᱟᱹᱨᱤᱪᱟᱹᱞᱤ ᱟᱨ ᱡᱟᱦᱟᱸ ᱟᱵᱚ ᱥᱚᱢᱟᱡᱽ ᱥᱟᱶᱛᱟ ᱨᱮᱭᱟᱜ ᱵᱚᱱ ᱢᱮᱱᱮᱫ ᱠᱟᱱ, ᱡᱟᱦᱟᱸ ᱫᱚ ᱢᱟᱹᱡᱷᱤ ᱯᱟᱨᱜᱟᱱᱟ, ᱫᱮᱥ ᱢᱟᱹᱡᱷᱤ ᱵᱮᱵᱚᱥᱛᱷᱟ ᱵᱚᱱ ᱢᱮᱱᱮᱫ ᱠᱟᱱ, ᱱᱚᱣᱟ ᱠᱚ ᱥᱟᱱᱟᱢ ᱛᱚᱞ ᱢᱤᱫ ᱜᱮᱭᱟ᱾ ᱱᱚᱣᱟ ᱠᱚ ᱥᱟᱱᱟᱢ ᱢᱤᱫ ᱦᱚᱲᱢᱚ ᱨᱮᱭᱟᱜ ᱦᱟᱹᱴᱤᱧ ᱠᱟᱱ ᱜᱮᱭᱟ᱾ ᱱᱚᱣᱟ ᱵᱷᱮᱜᱟᱨ ᱵᱷᱮᱜᱟᱨ ᱛᱮ ᱧᱮᱞ ᱠᱟᱛᱮ ᱟᱵᱚ ᱵᱟᱵᱚᱱ ᱵᱩᱡᱷᱟᱹᱣ ᱴᱷᱤᱠ ᱫᱟᱲᱮᱭᱟᱜᱼᱟ᱾ ᱟᱫᱚ ᱛᱮᱦᱮᱧ ᱱᱚᱣᱟ ᱥᱟᱶᱛᱟ ᱥᱚᱢᱟᱡᱽ ᱡᱩᱫᱤ ᱢᱤᱫᱴᱮᱡ ᱟᱵᱚ ᱪᱟᱛᱚᱢ ᱚᱲᱟᱜ ᱵᱚᱱ ᱢᱮᱛᱟᱣᱟᱜᱼᱟ, ᱛᱚᱵᱮ ᱚᱱᱟ ᱨᱮᱭᱟᱜ ᱢᱩᱨᱤ ᱠᱷᱩᱱᱴᱤ, ᱚᱱᱟ ᱨᱮᱭᱟᱜ ᱢᱩᱱᱫᱷᱟᱹᱱ, ᱚᱱᱟ ᱨᱮᱭᱟᱜ ᱥᱟᱸᱜᱟ ᱥᱮᱱᱮᱨ ᱫᱚ ᱱᱤᱥᱪᱤᱛ ᱨᱩᱯ ᱛᱮ ᱢᱟᱹᱡᱷᱤ ᱯᱟᱨᱜᱟᱱᱟ, ᱫᱮᱥ ᱢᱟᱹᱡᱷᱤ ᱠᱚ ᱠᱟᱱ ᱜᱮᱭᱟ ᱠᱚ, ᱡᱟᱦᱟᱸ ᱫᱚ ᱟᱵᱚᱨᱮᱱ ᱴᱷᱟᱹᱠᱩᱨᱡᱤ ᱛᱟᱠᱚᱣᱟᱜ ᱵᱮᱱᱟᱣᱟᱜ, ᱥᱤᱨᱡᱟᱹᱣᱟᱜ, ᱜᱟᱲᱦᱟᱣᱟᱜ ᱠᱟᱱᱟ᱾ ᱟᱫᱚ ᱚᱱᱟ ᱤᱭᱟᱹᱛᱮ ᱱᱚᱣᱟ ᱚᱲᱟᱜ ᱩᱢᱩᱞ ᱨᱮᱜᱮ ᱱᱚᱣᱟ ᱡᱟᱦᱟᱸ ᱛᱤᱱᱟᱹᱜ ᱱᱚᱜᱼᱚᱭ ᱠᱟᱹᱢᱤ ᱦᱚᱨᱟ ᱪᱟᱞᱟᱜ ᱠᱟᱱ ᱥᱮ ᱟᱫᱚᱜ ᱠᱟᱱ ᱥᱮ ᱵᱷᱟᱸᱜᱟᱴᱚᱜ ᱠᱟᱱ, ᱱᱤᱥᱪᱤᱛ ᱨᱩᱯ ᱛᱮ ᱱᱚᱣᱟ ᱚᱲᱟᱜ ᱨᱮ ᱡᱟᱦᱟᱱᱟᱜ ᱚᱱᱠᱟᱱᱟᱜ ᱦᱩᱭ ᱠᱟᱱᱟ, ᱱᱚᱣᱟ ᱢᱩᱨᱤ ᱠᱷᱩᱱᱴᱤ ᱨᱟᱹᱯᱩᱫ ᱟᱠᱟᱱᱟ, ᱱᱚᱣᱟ ᱨᱮᱭᱟᱜ ᱢᱩᱱᱫᱷᱟᱹᱱ ᱨᱟᱹᱯᱩᱫ ᱟᱠᱟᱱᱟ, ᱭᱟ ᱥᱮᱱᱮᱨ ᱨᱟᱹᱯᱩᱫ ᱟᱠᱟᱱᱟ, ᱭᱟ ᱯᱷᱤᱨ ᱥᱟᱸᱜᱟ ᱜᱮ ᱨᱟᱹᱯᱩᱫ ᱟᱠᱟᱱᱟ᱾ ᱡᱟᱦᱟᱱᱟᱜ ᱵᱟ ᱡᱟᱦᱟᱱᱟᱜ ᱡᱟᱹᱨᱩᱲ ᱚᱱᱠᱟᱱᱟᱜ ᱦᱩᱭ ᱠᱟᱱᱟ, ᱡᱟᱦᱟᱸ ᱠᱟᱠᱷᱟᱱᱟᱜ ᱛᱮ ᱛᱤᱦᱤᱧ ᱚᱱᱟ ᱩᱢᱩᱞ ᱨᱮ ᱡᱟ ᱠᱟᱹᱢᱤ ᱦᱚᱨᱟ ᱪᱟᱞᱟᱜ ᱠᱟᱱ, ᱡᱟ ᱫᱷᱚᱨᱚᱢ ᱛᱷᱟᱱ, ᱡᱟ ᱵᱚᱸᱜᱟ ᱵᱩᱨᱩ ᱟᱵᱚ ᱠᱚ ᱡᱤᱢᱟᱹᱣ ᱟᱠᱟᱫ ᱵᱚᱱ, ᱡᱩᱜᱽ ᱪᱮᱛᱟᱱ ᱡᱩᱜᱽ ᱡᱟᱦᱟᱸ ᱯᱩᱡᱟᱹ ᱟᱜᱷᱟ ᱪᱟᱞᱟᱜ ᱠᱟᱱ ᱛᱟᱦᱮᱱ, ᱚᱱᱟᱨᱮ ᱛᱤᱦᱤᱧ ᱮᱛᱚᱢ ᱠᱚᱸᱭᱮ ᱦᱩᱭ ᱟᱠᱟᱱᱟ᱾ ᱟᱫᱚ ᱚᱱᱟ ᱤᱭᱟᱹᱛᱮ ᱥᱟᱱᱛᱟᱞ ᱯᱟᱨᱜᱟᱱᱟ ᱫᱤᱥᱚᱢ, ᱤᱧ ᱡᱩᱫᱤ ᱱᱚᱣᱟ ᱱᱟᱜᱟᱢ ᱠᱟᱛᱷᱟ ᱛᱷᱚᱲᱟ ᱛᱮᱦᱮᱧ ᱵᱚᱱ ᱜᱟᱞᱢᱟᱨᱟᱜᱼᱟ, ᱪᱮᱫ ᱞᱮᱠᱟ ᱱᱩᱠᱩ ᱠᱟᱨᱟᱢ ᱜᱩᱨᱩ, ᱫᱷᱚᱨᱚᱢ ᱜᱩᱨᱩ, ᱟᱵᱚᱣᱟᱜ ᱚᱛ ᱡᱚᱱᱚᱢ ᱫᱷᱟᱹᱨᱛᱤ ᱡᱚᱱᱚᱢ ᱠᱚ ᱨᱮᱱᱟᱜ ᱠᱟᱛᱷᱟ ᱟᱵᱚ ᱛᱟᱞᱟᱨᱮ ᱠᱚ ᱱᱚᱜᱼᱚᱭ ᱠᱚ ᱞᱟᱹᱭ ᱥᱚᱫᱚᱨ ᱠᱮᱫᱟ, ᱚᱱᱠᱟ ᱞᱮᱠᱟᱜᱮ ᱛᱤᱦᱤᱧ ᱡᱟᱦᱟᱸ ᱡᱟᱭᱜᱟ ᱨᱮ ᱟᱵᱚ ᱵᱚᱱ ᱫᱩᱲᱩᱵ ᱟᱠᱟᱱ, ᱡᱟᱦᱟᱸ ᱫᱚ ᱥᱟᱱᱛᱟᱞ ᱯᱟᱨᱜᱟᱱᱟ ᱵᱚᱱ ᱢᱮᱛᱟᱣᱟᱜ ᱠᱟᱱ, ᱱᱚᱣᱟ ᱫᱚ ᱯᱟᱹᱦᱤᱞ ᱫᱚ 21 ᱰᱤᱥᱮᱢᱵᱚᱨ 1855 ᱦᱤᱞᱳᱜ ᱫᱷᱟᱹᱵᱤᱡ ᱫᱚ ᱱᱚᱣᱟ ᱫᱚ ᱥᱟᱱᱛᱟᱞ ᱯᱟᱨᱜᱟᱱᱟ ᱫᱚ ᱵᱟᱝ ᱛᱟᱦᱮᱸ ᱠᱟᱱᱟ᱾ 22 ᱰᱤᱥᱮᱢᱵᱚᱨ 1855 ᱦᱤᱞᱳᱜ ᱠᱷᱚᱱ ᱱᱚᱣᱟ ᱫᱚ ᱥᱟᱱᱛᱟᱞ ᱯᱟᱨᱜᱟᱱᱟ ᱧᱩᱛᱩᱢ ᱟᱠᱟᱱᱟ᱾ ᱟᱫᱚ ᱤᱥᱠᱟ ᱢᱚᱛᱞᱚᱵ ᱱᱚᱣᱟ ᱛᱟᱭᱱᱚᱢ ᱨᱮ ᱟᱹᱰᱤ ᱢᱟᱨᱟᱝ ᱠᱤᱥᱟᱹ ᱢᱮᱱᱟᱜᱼᱟ, ᱟᱹᱰᱤ ᱢᱟᱨᱟᱝ ᱜᱷᱚᱴᱱᱟ ᱢᱮᱱᱟᱜᱼᱟ, ᱡᱟᱦᱟᱸ ᱫᱚ ᱥᱟᱱᱛᱟᱞ ᱦᱩᱞ ᱵᱚᱱ ᱢᱮᱛᱟᱣᱟᱜ ᱠᱟᱱᱟ᱾ ᱱᱚᱣᱟ ᱩᱱ ᱚᱠᱛᱮ ᱵᱟᱝᱜᱟᱞ, ᱵᱤᱦᱟᱨ, ᱩᱲᱤᱥᱥᱟ ᱥᱟᱱᱟᱢ ᱢᱤᱫ ᱴᱚᱴᱷᱟ ᱜᱮ ᱛᱟᱦᱮᱸ ᱠᱟᱱᱟ, ᱟᱨ ᱵᱟᱝᱜᱟᱞ ᱦᱚᱸ ᱵᱟᱝᱞᱟᱫᱮᱥ ᱫᱷᱟᱹᱵᱤᱡ ᱛᱟᱦᱮᱸ ᱠᱟᱱᱟ, ᱟᱨ ᱱᱚᱣᱟ ᱵᱟᱝᱜᱟᱞ ᱱᱟᱛᱮ ᱩᱲᱤᱥᱥᱟ ᱫᱷᱟᱹᱵᱤᱡ ᱛᱟᱦᱮᱸ ᱠᱟᱱᱟ᱾ ᱱᱚᱣᱟ ᱴᱚᱴᱷᱟ ᱡᱟᱦᱟᱸ ᱱᱤᱛᱚᱜ ᱢᱮᱱᱟᱜ ᱵᱚᱱ, ᱱᱚᱣᱟ ᱡᱚᱝᱜᱚᱞ ᱛᱟᱨᱟᱭ ᱠᱚ ᱢᱮᱛᱟᱜ ᱠᱟᱱ ᱛᱟᱦᱮᱸᱱ᱾ ᱟᱫᱚ ᱱᱚᱰᱮ ᱟᱵᱚᱣᱟᱜ ᱪᱮᱫ ᱞᱮᱠᱟᱛᱮ ᱵᱮᱨᱮᱞ ᱦᱩᱭ ᱠᱟᱱᱟ, ᱪᱮᱫ ᱞᱮᱠᱟᱛᱮ ᱵᱟᱥᱚᱵᱟᱥ ᱦᱩᱭ ᱠᱟᱱᱟ, ᱟᱨ ᱵᱟᱥᱚᱵᱟᱥ ᱛᱟᱭᱱᱚᱢ ᱱᱚᱰᱮᱱᱟᱜ ᱵᱤᱨ ᱵᱩᱨᱩ ᱵᱚᱱ ᱥᱟᱯᱷᱟ ᱠᱮᱫᱟ᱾ ᱱᱚᱣᱟ ᱠᱚ ᱜᱷᱚᱴᱱᱟ 1822-23 ᱠᱷᱚᱡ ᱮᱦᱚᱵᱚᱜ ᱠᱟᱱᱟ᱾ ᱚᱱᱟ ᱠᱷᱚᱡ ᱢᱟᱲᱟᱝ ᱟᱵᱚᱨᱮᱱ ᱵᱟᱵᱟ ᱛᱤᱞᱠᱟᱹ ᱦᱚᱸ ᱢᱤᱫ ᱞᱟᱹᱲᱦᱟᱹᱭ ᱮ ᱮᱦᱚᱵ ᱞᱮᱫᱟ 1780 ᱟᱥᱯᱟᱥ ᱨᱮ᱾ ᱚᱱᱟ ᱞᱟᱹᱲᱦᱟᱹᱭ ᱦᱚᱸ ᱯᱨᱚᱛᱷᱚᱢ ᱞᱟᱹᱲᱦᱟᱹᱭ ᱠᱟᱱᱟ᱾ ᱟᱫᱚ ᱱᱚᱣᱟ ᱡᱟᱦᱟᱸ 1822-23 ᱨᱮᱭᱟᱜ ᱡᱟᱦᱟᱸ ᱠᱟᱛᱷᱟ ᱦᱩᱭᱩᱜ ᱠᱟᱱᱟ, ᱱᱚᱣᱟ ᱵᱤᱨ ᱵᱩᱨᱩ ᱥᱟᱯᱷᱟ ᱨᱮ ᱟᱵᱚᱨᱮᱱ ᱟᱹᱜᱤᱞ ᱦᱟᱯᱲᱟᱢ ᱠᱚᱣᱟᱜ ᱟᱹᱰᱤ ᱢᱟᱨᱟᱝ ᱦᱟᱛ ᱢᱮᱱᱟᱜᱼᱟ᱾ ᱛᱤᱦᱤᱧ ᱡᱟᱦᱟᱸ ᱟᱵᱚ ᱥᱟᱱᱛᱟᱞ ᱯᱟᱨᱜᱟᱱᱟ ᱵᱚᱱ ᱧᱮᱞᱮᱫ ᱠᱟᱱ, ᱡᱟᱦᱟᱸ ᱫᱚ ᱫᱟᱢᱤᱱ ᱠᱚ ᱢᱮᱛᱟᱣᱟᱜ ᱠᱟᱱᱟ, ᱥᱟᱱᱛᱟᱞ ᱯᱟᱨᱜᱟᱱᱟ ᱵᱟᱨ ᱦᱤᱸᱥ ᱨᱮ ᱦᱟᱹᱴᱤᱧ ᱢᱮᱱᱟᱜᱼᱟ᱾ ᱢᱤᱫᱴᱮᱡ ᱫᱚ ᱫᱟᱢᱤᱱ ᱵᱚᱱ ᱢᱮᱛᱟᱜ ᱠᱟᱱᱟ, ᱫᱟᱢᱤᱱ ᱤᱠᱳ, ᱡᱟᱦᱟᱸ ᱫᱚ ᱯᱟᱹᱨᱥᱤ ᱵᱷᱟᱥᱟ ᱨᱮᱭᱟᱜ ᱥᱚᱵᱫ ᱠᱟᱱᱟ᱾ ᱫᱟᱢᱤᱱ ᱢᱟᱱᱮ, ᱫᱟᱢᱤᱱ ᱤᱠᱳ ᱢᱟᱱᱮ ᱦᱩᱭᱩᱜ ᱠᱟᱱᱟ ᱵᱩᱨᱩ ᱨᱮᱭᱟᱜ ᱡᱟᱦᱟᱸ ᱟᱸᱪᱚᱞ ᱠᱟᱱᱟ, ᱵᱩᱨᱩ ᱨᱮᱭᱟᱜ ᱡᱟᱦᱟᱸ ᱞᱟᱛᱟᱨ ᱞᱚᱫᱟᱢ ᱠᱟᱱᱟ, ᱚᱱᱟ ᱴᱚᱴᱷᱟ᱾ ᱱᱚᱰᱮ ᱟᱵᱚᱨᱮᱱ ᱟᱹᱜᱤᱞ ᱦᱟᱯᱲᱟᱢ ᱟᱠᱚᱣᱟᱜ ᱛᱟᱨᱤᱱ ᱫᱟᱲᱮ ᱛᱮ, ᱟᱠᱚᱣᱟᱜ ᱦᱚᱲᱢᱚ ᱫᱟᱲᱮ ᱛᱮ ᱱᱚᱣᱟ ᱵᱤᱨ ᱵᱩᱨᱩ ᱠᱚ ᱥᱟᱯᱷᱟ ᱠᱮᱫᱟ᱾ ᱱᱤᱛ ᱦᱚᱸ ᱱᱚᱣᱟ ᱠᱩᱰᱤ ᱴᱟᱢᱱᱟ, ᱫᱟᱹᱛ ᱟᱨ ᱱᱚᱣᱟ ᱠᱟᱨᱦᱟ, ᱰᱟᱝᱨᱟ ᱟᱨ ᱱᱚᱣᱟ ᱱᱟᱦᱮᱞ, ᱱᱚᱣᱟ ᱟᱵᱚ ᱴᱷᱮᱡ ᱢᱮᱱᱟᱜᱼᱟ᱾ ᱱᱤᱛ ᱦᱚᱸ ᱱᱚᱣᱟ ᱥᱟᱹᱠᱷᱤ ᱞᱮᱠᱟ ᱢᱮᱱᱟᱜ ᱜᱮᱭᱟ᱾ ᱟᱨ ᱚᱱᱟ ᱤᱭᱟᱹᱛᱮ ᱱᱚᱣᱟ ᱡᱟᱦᱟᱸ ᱛᱤᱱᱟᱹᱜ ᱵᱚᱱ ᱧᱮᱞᱮᱫ ᱠᱟᱱ, ᱱᱚᱣᱟ ᱮᱠᱮᱱ ᱟᱵᱚᱨᱮᱱ ᱟᱹᱜᱤᱞ ᱦᱟᱯᱲᱟᱢ ᱠᱚ ᱵᱮᱱᱟᱣ ᱟᱠᱟᱫᱟ᱾ ᱟᱫᱚ ᱚᱱᱟ ᱡᱟᱦᱟᱸ ᱫᱟᱢᱤᱱ ᱡᱟᱦᱟᱸ ᱠᱚ ᱵᱮᱱᱟᱣ ᱠᱮᱫ, ᱚᱱᱟ ᱫᱟᱢᱤᱱ ᱠᱤᱱᱛᱩ ᱛᱟᱭᱱᱚᱢ ᱛᱮ ᱟᱭᱢᱟ ᱦᱤᱸᱥ ᱨᱮᱠᱚ ᱦᱟᱹᱴᱤᱧ ᱠᱮᱫᱟ᱾ ᱱᱤᱛᱚᱜ ᱡᱟᱦᱟᱸ ᱫᱩᱢᱠᱟᱹ ᱨᱮᱭᱟᱜ ᱜᱳᱯᱤᱠᱟᱱᱫᱟᱨ ᱟᱨ ᱠᱟᱴᱷᱤᱠᱩᱱᱰ ᱠᱟᱱᱟ, ᱚᱱᱟ ᱫᱟᱢᱤᱱ ᱨᱮᱭᱟᱜ ᱚᱝᱥᱚ ᱠᱟᱱᱟ᱾ ᱯᱟᱠᱩᱲ ᱨᱮᱭᱟᱜ ᱟᱢᱲᱟᱯᱟᱲᱟ, ᱞᱤᱴᱤᱯᱟᱲᱟ ᱟᱨ ᱦᱤᱨᱚᱱᱯᱩᱨ ᱫᱟᱢᱤᱱ ᱨᱮᱭᱟᱜ ᱚᱝᱥᱚ ᱠᱟᱱᱟ᱾ ᱥᱟᱦᱮᱵᱽᱜᱚᱸᱡᱽ ᱨᱮᱭᱟᱜ ᱵᱳᱨᱤᱭᱳ, ᱵᱚᱨᱦᱮᱴ, ᱯᱟᱛᱱᱟ, ᱢᱟᱱᱰᱨᱳ ᱟᱨ ᱛᱟᱞᱡᱷᱟᱹᱨᱤ ᱫᱟᱢᱤᱱ ᱨᱮᱭᱟᱜ ᱚᱝᱥ ᱠᱟᱱᱟ᱾ ᱟᱨ ᱜᱳᱰᱰᱟ ᱨᱮᱭᱟᱜ ᱵᱳᱣᱟᱨᱤᱡᱳᱲ ᱟᱨ ᱥᱩᱱᱫᱚᱨ ᱯᱟᱦᱟᱲᱤ᱾ ᱱᱚᱣᱟ ᱫᱟᱢᱤᱱ ᱨᱮᱭᱟᱜ ᱚᱝᱥ ᱠᱟᱱᱟ᱾ ᱱᱚᱣᱟ ᱠᱷᱚᱡ ᱵᱟᱦᱨᱮ ᱴᱚᱴᱷᱟ ᱡᱟᱢᱤᱱᱫᱟᱨᱤ ᱥᱴᱮᱴ ᱠᱚ ᱢᱮᱛᱟᱣᱟᱜ ᱠᱟᱱᱟ᱾ ᱫᱟᱢᱤᱱ ᱵᱷᱤᱛᱨᱤ ᱨᱮ ᱟᱭᱢᱟ ᱫᱟᱲᱮ ᱟᱵᱚᱨᱮᱱ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ, ᱯᱟᱨᱜᱟᱱᱟ ᱠᱚ ᱪᱮᱛᱟᱱ ᱨᱮᱠᱚ ᱫᱚᱦᱚ ᱦᱚᱴᱚ ᱟᱠᱟᱫ ᱵᱚᱱᱟ᱾ ᱟᱫᱚ ᱛᱷᱚᱲᱟ ᱜᱟᱱ ᱥᱟᱱᱛᱷᱟᱞ ᱯᱟᱨᱜᱟᱱᱟ ᱚᱠᱟ ᱞᱮᱠᱟ ᱵᱮᱱᱟᱣ ᱮᱱᱟ, ᱚᱸᱰᱮ ᱠᱷᱚᱱ ᱛᱷᱚᱲᱟ ᱜᱟᱱ ᱵᱚᱱ ᱟᱵᱚ ᱚᱱᱟ ᱨᱮᱭᱟᱜ ᱵᱤᱱᱛᱤ ᱵᱚᱱ ᱟᱸᱡᱚᱢᱟ᱾ ᱛᱚᱵᱮ ᱩᱱ ᱚᱠᱛᱮ ᱡᱟᱦᱟᱸ ᱟᱵᱚᱣᱟᱜ ᱡᱟᱦᱟᱸ ᱦᱩᱞ ᱮᱦᱚᱵ ᱞᱮᱱ, ᱟᱵᱚᱨᱮᱱ ᱦᱩᱞᱜᱟᱹᱨᱤᱭᱟᱹ ᱠᱚ ᱡᱟᱦᱟᱸ ᱦᱩᱞ ᱠᱚ ᱮᱦᱚᱵ ᱞᱮᱫ, ᱚᱱᱟ ᱦᱩᱞ ᱨᱮᱭᱟᱜ ᱯᱟᱹᱦᱤᱞ ᱞᱟᱹᱲᱦᱟᱹᱭ ᱨᱮ ᱟᱵᱚᱨᱮᱱ ᱥᱟᱢ ᱴᱩᱰᱩ ᱯᱟᱨᱜᱟᱱᱟ ᱯᱟᱰᱮᱨᱠᱚᱞᱟ ᱯᱟᱹᱠᱩᱲ ᱨᱮᱱ ᱜᱮ ᱩᱱᱤ ᱜᱮ ᱵᱚᱸᱜᱟ ᱛᱟᱞᱟ ᱞᱮᱱᱟ᱾ ᱩᱱᱤᱭᱟᱜ ᱠᱚᱲᱟᱢ ᱨᱮ ᱜᱩᱞᱤ ᱯᱟᱲᱟᱣ ᱞᱮᱱᱟ᱾ ᱟᱨ ᱩᱱ ᱚᱠᱛᱮ ᱩᱱᱤᱭᱟᱜ ᱵᱷᱟᱜᱚᱞᱯᱩᱨ ᱨᱮᱱ ᱡᱟᱦᱟᱸ ᱰᱤᱯᱴᱤ ᱠᱚᱢᱤᱥᱚᱱᱟᱨ ᱡᱟᱦᱟᱸᱭ ᱛᱟᱦᱮᱸ ᱠᱟᱱᱟ, ᱮᱥᱞᱮ ᱮᱰᱮᱱ ᱦᱤᱱ, ᱩᱱᱟᱹᱜ ᱜᱟᱛᱮ ᱠᱤᱱ ᱛᱟᱦᱮᱸ ᱠᱟᱱᱟ, ᱩᱱᱟᱹᱜ ᱜᱟᱛᱮ ᱠᱤᱱ ᱛᱟᱦᱮᱸ ᱠᱟᱱᱟ ᱡᱮ ᱚᱱᱟ ᱟᱸᱡᱚᱢ ᱠᱟᱛᱮ ᱩᱱᱤ ᱦᱮᱡ ᱞᱮᱱᱟ ᱩᱱᱤ ᱴᱷᱮᱡ᱾ ᱟᱨ ᱩᱱᱤ ᱦᱚᱵᱚᱨ ᱞᱮᱫᱮᱭᱟ᱾ ᱟᱨ ᱚᱱᱠᱟ ᱞᱮᱠᱟᱛᱮ ᱢᱟᱭᱟᱝ ᱛᱮ ᱰᱤᱧ ᱰᱟᱹᱵᱩᱨ ᱥᱟᱢ ᱴᱩᱰᱩ ᱯᱟᱨᱜᱟᱱᱟ ᱩᱱᱤᱭᱟᱜ ᱡᱤᱣᱤ ᱪᱟᱞᱟᱣᱱᱟ᱾ ᱱᱚᱜᱼᱚᱭ ᱱᱚᱝᱠᱟ ᱱᱚᱣᱟ ᱢᱮᱱ ᱨᱮᱭᱟᱜ ᱠᱟᱛᱷᱟ ᱫᱚ ᱱᱚᱝᱠᱟ ᱠᱟᱱᱟ ᱡᱮ ᱩᱱ ᱚᱠᱛᱮ DC, ᱩᱱ ᱚᱠᱛᱮ ᱨᱮᱱ ᱡᱟᱦᱟᱸ ᱱᱩᱠᱩ ᱚᱯᱷᱤᱥᱟᱨ ᱠᱚ ᱛᱟᱦᱮᱸ ᱠᱟᱱᱟ, ᱱᱚᱝᱠᱟ ᱢᱟᱹᱡᱷᱤ ᱯᱟᱨᱜᱟᱱᱟ ᱠᱚ ᱥᱟᱶᱛᱮ ᱰᱟᱭᱨᱮᱠᱴ ᱩᱱᱠᱩᱣᱟᱜ ᱥᱚᱢᱯᱚᱨᱠ ᱛᱟᱦᱮᱱ ᱠᱟᱱ ᱛᱟᱦᱮᱱᱟ᱾ ᱟᱫᱚ ᱦᱩᱞ ᱢᱟ ᱵᱟᱝ ᱨᱚᱠᱟᱣ ᱞᱮᱱᱟ, ᱦᱩᱞ ᱪᱟᱞᱟᱜ ᱛᱮᱜᱮ ᱛᱟᱦᱮᱸᱭᱮᱱᱟ᱾ ᱚᱱᱟᱨᱮ ᱟᱹᱰᱤ ᱠᱟᱹᱦᱱᱤ ᱢᱮᱱᱟᱜᱼᱟ᱾ ᱢᱮᱱᱠᱷᱟᱱ ᱤᱝᱨᱮᱡᱽ ᱮ ᱦᱩᱫᱤᱥ ᱠᱮᱫᱟ ᱡᱮ ᱱᱚᱣᱟ ᱦᱩᱞ ᱫᱚ ᱳᱭᱥᱮ ᱛᱮᱫᱚ ᱵᱟᱹᱧ ᱫᱟᱵᱚᱱ ᱫᱟᱲᱮᱭᱟᱜᱼᱟ᱾ ᱱᱚᱣᱟ ᱦᱩᱞ ᱫᱟᱵᱚᱱ ᱞᱟᱹᱜᱤᱫ ᱛᱮ ᱩᱱ ᱚᱠᱛᱮ ᱩᱱᱤ 10 ᱱᱚᱵᱷᱮᱢᱵᱚᱨ 1855 ᱦᱤᱞᱳᱜ ᱢᱟᱨᱥᱟᱞ ᱞᱚᱭ ᱞᱟᱹᱜᱩ ᱠᱮᱫᱟ᱾ 10 ᱱᱚᱵᱷᱮᱢᱵᱚᱨ 1855 ᱢᱟᱨᱥᱟᱞ ᱞᱚ, ᱡᱟᱦᱟᱸ ᱫᱚ ᱥᱮᱭᱱᱤᱠ ᱠᱟᱹᱱᱩᱱ ᱠᱚ ᱢᱮᱛᱟᱜ ᱠᱟᱱᱟ, ᱟᱨ ᱦᱚᱲ ᱫᱚ ᱧᱮᱞ ᱥᱟᱶᱛᱮ ᱜᱩᱞᱤ ᱜᱚᱡ ᱨᱮᱭᱟᱜ ᱟᱫᱮᱥ ᱠᱚ ᱮᱢ ᱠᱮᱫᱟ᱾ ᱱᱚᱝᱠᱟᱱ ᱯᱚᱨᱤᱥᱛᱷᱤᱛᱤ ᱨᱮ ᱟᱵᱚᱨᱮᱱ ᱡᱟᱦᱟᱸᱭ ᱦᱩᱞᱜᱟᱹᱨᱤᱭᱟᱹ ᱠᱚ ᱛᱟᱦᱮᱸ ᱠᱟᱱᱟ, ᱩᱱᱠᱩ ᱠᱤᱱᱛᱩ ᱟᱹᱰᱤᱜᱟᱱ ᱜᱚᱡ ᱜᱚᱯᱚᱡ ᱦᱩᱭ ᱠᱟᱱᱟ, ᱟᱹᱰᱤᱜᱟᱱ ᱢᱟᱭᱟᱝ ᱩᱛᱩ ᱠᱟᱱᱟ᱾ ᱱᱚᱝᱠᱟᱱᱟᱜ ᱫᱚ ᱤᱛᱤᱦᱟᱥ ᱨᱮ ᱫᱩᱵᱟᱨᱟ ᱠᱟᱹᱦᱤ ᱱᱚᱝᱠᱟᱱᱟᱜ ᱢᱟᱱᱮ ᱩᱫᱟᱦᱚᱨᱚᱱ ᱵᱟᱹᱱᱩᱜᱼᱟ᱾ ᱩᱱ ᱚᱠᱛᱮ ᱨᱮᱱ ᱡᱟᱦᱟᱸ ᱠᱟᱨᱞ ᱢᱟᱨᱠᱥ ᱡᱟᱦᱟᱸᱭ ᱛᱟᱦᱮᱸ ᱠᱟᱱ ᱨᱩᱥ ᱨᱮᱱ, ᱩᱱᱤ ᱚᱞ ᱟᱠᱟᱫ, "Santal Hul was the biggest in Asian continent, ᱱᱚᱝᱠᱟᱱᱟᱜ ᱠᱟᱛᱷᱟᱭ ᱚᱞ ᱟᱠᱟᱫ᱾ ᱥᱟᱱᱛᱟᱞ ᱦᱩᱞ ᱫᱚ ᱡᱚᱛᱚ ᱠᱷᱚᱡ ᱞᱟᱹᱴᱩ ᱦᱩᱞ ᱛᱟᱦᱮᱸ ᱠᱟᱱᱟ ᱩᱱ ᱚᱠᱛᱮ ᱨᱮᱭᱟᱜ᱾ 25,000 ᱥᱟᱭᱱᱤᱠ ᱠᱚ ᱯᱷᱮᱰ ᱞᱮᱫ ᱠᱚᱣᱟ ᱩᱱ ᱚᱠᱛᱮ ᱨᱮ᱾ ᱯᱟᱧᱡᱟᱵᱽ ᱟᱨ ᱯᱟᱴᱷᱟᱱ ᱨᱮᱡᱤᱢᱮᱱᱴ ᱨᱮᱱ 25,000 ᱥᱮᱱᱟ ᱠᱚ ᱠᱮᱵᱚᱞ ᱥᱟᱱᱛᱟᱞ ᱜᱚᱡ ᱠᱚ ᱞᱟᱹᱜᱤᱫ ᱠᱚ ᱯᱷᱮᱰ ᱞᱮᱫ ᱠᱚᱣᱟ᱾ ᱮᱱᱛᱮ ᱨᱮᱦᱚᱸ ᱦᱩᱞ ᱫᱚ ᱵᱟᱠᱚ ᱛᱷᱤᱨ ᱞᱮᱫᱟ᱾ ᱟᱵᱚᱨᱮᱱ ᱟᱜ ᱩᱯᱟᱹᱲᱤ ᱵᱟᱠᱚ ᱫᱚᱦᱚ ᱞᱮᱫᱟ᱾ ᱩᱱ ᱚᱠᱛᱮ ᱱᱩᱠᱩ ᱥᱤᱫᱚ ᱠᱟᱹᱱᱦᱩ, ᱪᱟᱸᱫᱽ ᱵᱷैᱨᱚ, ᱯᱷᱩᱞᱚ ᱡᱷᱟᱱᱚ, ᱱᱩᱠᱩ ᱡᱚᱛᱚ ᱟᱵᱚᱨᱮᱱ ᱢᱟᱹᱡᱷᱤ ᱛᱷᱟᱱ, ᱡᱟᱦᱮᱨ ᱛᱷᱟᱱ ᱨᱮᱱ ᱵᱚᱸᱜᱟ ᱵᱩᱨᱩᱣᱟᱜ ᱟᱹᱭᱩᱨ ᱛᱮ ᱚᱱᱟ ᱛᱷᱟᱱ ᱵᱟᱛᱷᱟᱱ ᱨᱮ ᱯᱩᱡᱟᱹ ᱠᱟᱛᱮᱫ, ᱟᱜ ᱥᱟᱨ ᱨᱮ, ᱠᱟᱹᱯᱤ ᱛᱟᱨᱣᱟᱲᱤ ᱨᱮ, ᱚᱱᱟ ᱨᱮᱦᱚᱸ ᱢᱟ ᱥᱤᱸᱫᱩᱨ ᱠᱚ ᱴᱤᱠᱟᱹ ᱟᱜ ᱠᱟᱱ ᱛᱟᱦᱮᱱᱟ, ᱟᱠᱚᱣᱟᱜ ᱢᱚᱞᱚᱝ ᱨᱮ ᱴᱤᱠᱟᱹ ᱮᱫ ᱛᱟᱦᱮᱱ ᱠᱚ ᱟᱨ ᱞᱟᱹᱲᱦᱟᱹᱭ ᱠᱚ ᱩᱰᱩᱝ ᱠᱟᱱᱟ᱾ ᱟᱫᱚ ᱱᱚᱝᱠᱟ ᱞᱮᱠᱟᱛᱮ ᱛᱤᱱᱟᱹᱜ ᱜᱷᱟᱴᱟᱢᱟᱨ ᱞᱟᱹᱲᱦᱟᱹᱭ ᱦᱩᱭ ᱠᱟᱱᱟ, ᱱᱤᱛᱚᱜ ᱠᱤᱥᱟᱹ ᱞᱮᱠᱟ ᱟᱹᱭᱠᱟᱹᱜ ᱠᱟᱱᱟ᱾ ᱢᱮᱱᱠᱷᱟᱱ ᱟᱵᱚᱨᱮᱱ ᱩᱱ ᱚᱠᱛᱮ ᱨᱮᱱ ᱟᱵᱚᱨᱮᱱ ᱟᱹᱜᱤᱞ ᱦᱟᱯᱲᱟᱢ ᱱᱚᱣᱟ ᱫᱚᱠᱚ ᱵᱷᱳᱜᱟᱣ ᱠᱟᱫᱟ᱾ ᱟᱨ ᱮᱱᱛᱮ ᱨᱮᱦᱚᱸ ᱦᱩᱞ ᱵᱟᱝ ᱫᱟᱵᱚᱱ ᱞᱮᱱᱛᱮ, ᱵᱟᱝ ᱛᱷᱤᱨ ᱞᱮᱱᱛᱮ, ᱤᱝᱨᱮᱡᱽ ᱱᱚᱣᱟ ᱠᱚ ᱵᱩᱡᱷᱟᱹᱣ ᱠᱮᱫᱟ ᱡᱮ ᱱᱚᱣᱟ ᱞᱟᱹᱲᱦᱟᱹᱭ ᱫᱚᱵᱚᱱ ᱦᱟᱨᱟᱜ ᱠᱟᱱᱟ ᱦᱟᱸᱜ᱾ ᱱᱚᱣᱟ ᱠᱷᱚᱵᱚᱨ ᱠᱤᱱᱛᱩ ᱪᱟᱞᱟᱣᱱᱟ ᱤᱝᱞᱮᱱᱰ ᱛᱮ, ᱢᱟᱦᱟᱨᱟᱱᱤ ᱴᱷᱮᱱ, ᱠᱤ ᱢᱟᱨᱥᱟᱞ ᱞᱚ ᱞᱟᱹᱜᱩ ᱠᱟᱛᱮᱫ ᱦᱚᱸ ᱦᱚᱲ ᱫᱚ ᱟᱜ ᱩᱯᱟᱹᱲᱤ ᱵᱟᱠᱚ ᱫᱚᱦᱚᱭᱮᱫᱟ, ᱠᱟᱹᱯᱤ ᱛᱟᱨᱣᱟᱲᱤ ᱵᱟᱠᱚ ᱫᱚᱦᱚᱭᱮᱫᱟ, ᱥᱮᱸᱜᱮᱞ ᱞᱟᱜᱟᱣ ᱛᱮᱜᱮ ᱢᱮᱱᱟᱜ ᱠᱚᱣᱟ, ᱜᱚᱜᱚᱡ ᱛᱮᱜᱮ ᱢᱮᱱᱟᱜ ᱠᱚᱣᱟ᱾ ᱩᱱ ᱚᱠᱛᱮ ᱯᱩᱨᱟᱹ ᱱᱚᱣᱟ ᱡᱟᱦᱟᱸ ᱯᱩᱨᱱᱤᱭᱟ ᱵᱚᱱ ᱧᱮᱞᱮᱫ ᱠᱟᱱᱟ, ᱡᱟᱦᱟᱸ ᱵᱤᱦᱟᱨ ᱵᱚᱱ ᱧᱮᱞᱮᱫ, ᱡᱟᱦᱟᱸ ᱠᱟᱴᱤᱦᱟᱨ ᱵᱚᱱ ᱧᱮᱞᱮᱫ ᱠᱟᱱᱟ, ᱱᱟᱛᱮ ᱡᱟᱦᱟᱸ ᱯᱩᱨᱩᱞᱤᱭᱟ, ᱥᱤᱝᱵᱷᱩᱢ, ᱜᱚᱴᱟ ᱥᱮᱱ ᱠᱷᱚᱱ ᱨᱟᱡᱟ ᱦᱟᱹᱛᱤ ᱠᱚ ᱠᱚᱭ ᱞᱮᱫ ᱠᱚᱣᱟ, ᱨᱮᱠᱚᱨᱰ ᱨᱮ ᱢᱮᱱᱟᱜᱼᱟ᱾ ᱱᱚᱣᱟ ᱤᱭᱟᱹᱛᱮ ᱦᱟᱹᱛᱤ ᱩᱱ ᱥᱚᱢᱚᱭ ᱰᱟᱦᱟᱨ ᱵᱟᱝ ᱛᱟᱦᱮᱸ ᱠᱟᱱᱟ, ᱨᱳᱰ ᱵᱟᱝ ᱛᱟᱦᱮᱸ ᱠᱟᱱᱟ, ᱪᱮᱫ ᱞᱮᱠᱟᱛᱮ ᱱᱟᱹᱭ ᱠᱚ ᱯᱟᱨᱚᱢᱟ? ᱫᱟᱜ ᱫᱤᱱ ᱛᱟᱦᱮᱸ ᱠᱟᱱᱟ, ᱡᱩᱞᱟᱭ ᱟᱜᱚᱥᱴ ᱢᱟᱹᱦᱱᱟᱹ, ᱟᱹᱰᱤ ᱫᱟᱜ ᱫᱤᱱ᱾ ᱢᱮᱱᱠᱷᱟᱱ ᱤᱝᱨᱮᱡᱽ ᱩᱱᱠᱩ ᱴᱷᱮᱱ ᱠᱷᱚᱱ ᱦᱟᱹᱛᱤ ᱵᱷᱟᱲᱟ ᱛᱮᱠᱚ ᱟᱹᱜᱩ ᱠᱮᱫ ᱠᱚᱣᱟ ᱥᱟᱱᱛᱟᱞ ᱦᱩᱞ ᱫᱟᱵᱚᱱ ᱞᱟᱹᱜᱤᱫ ᱛᱮ᱾ ᱟᱨ ᱟᱛᱩ ᱠᱮ ᱟᱛᱩ ᱥᱮᱸᱜᱮᱞ ᱠᱚ ᱞᱟᱜᱟᱣᱟᱜ ᱛᱟᱦᱮᱱᱟ, ᱵᱟᱹᱭᱦᱟᱹᱲ ᱠᱮ ᱵᱟᱹᱭᱦᱟᱹᱲ ᱠᱚ ᱟᱬᱜᱚᱢ ᱞᱮᱫᱟ ᱦᱟᱹᱛᱤ ᱛᱮ᱾ ᱱᱚᱣᱟ ᱫᱚ ᱥᱟᱹᱨᱤᱭᱟᱜ ᱠᱟᱱᱟ᱾ ᱱᱚᱣᱟ ᱠᱚ ᱠᱟᱛᱷᱟ ᱡᱩᱫᱤ ᱦᱩᱫᱤᱥ ᱪᱤᱱᱛᱟᱹᱜ ᱠᱟᱱᱟ, ᱱᱚᱣᱟ ᱠᱚ ᱠᱟᱛᱷᱟ ᱡᱩᱫᱤ ᱯᱟᱲᱦᱟᱣ ᱧᱟᱢᱚᱜ ᱠᱟᱱᱟ, ᱛᱚ ᱵᱚᱦᱚᱜ ᱱᱤᱛ ᱦᱚᱸ ᱨᱟᱯ ᱨᱟᱯᱟ ᱛᱤᱸᱜᱩᱜ ᱠᱟᱱᱟ᱾ ᱟᱫᱚ ᱱᱚᱝᱠᱟ ᱞᱮᱠᱟᱛᱮ ᱡᱚᱵ ᱦᱩᱞ ᱫᱟᱵᱚᱱ ᱨᱮᱭᱟᱜ ᱡᱟᱦᱟᱸ ᱛᱤᱱᱟᱹᱜ ᱠᱩᱨᱩᱢᱩᱴᱩ ᱜᱮ ᱩᱱᱠᱩ ᱵᱮᱠᱟᱨ ᱪᱟᱞᱟᱣᱱᱟ, ᱛᱚ ᱢᱟᱦᱟᱨᱟᱱᱤ ᱦᱩᱫᱤᱥ ᱠᱮᱫᱟ, ᱱᱩᱠᱩ ᱦᱚᱲ ᱥᱟᱶᱛᱮ ᱱᱩᱠᱩ ᱡᱟᱦᱟᱸ ᱠᱚ ᱰᱮᱸᱜᱟ ᱵᱷᱟᱜᱽᱣᱟᱣ ᱠᱟᱱᱟ, ᱚᱨ ᱛᱟᱵ ᱵᱷᱟᱜᱽᱣᱟ, ᱱᱩᱠᱩ ᱴᱷᱮᱡ ᱡᱩᱫᱤ ᱞᱮ ᱦᱟᱨᱟᱣᱱᱟ, ᱛᱚᱵᱮ ᱤᱥᱴ ᱤᱱᱰᱤᱭᱟ ᱨᱮ ᱡᱟᱦᱟᱸ ᱟᱞᱮ ᱞᱮ ᱦᱩᱫᱤᱥ ᱟᱠᱟᱫᱟ ᱥᱟᱥᱚᱱ ᱨᱮᱭᱟᱜ, ᱱᱚᱣᱟ ᱫᱚ ᱪᱟᱵᱟᱜ ᱛᱟᱞᱮᱭᱟ ᱟᱨ ᱟᱞᱮ ᱫᱚ ᱵᱷᱟᱨᱤ ᱵᱮᱤᱡᱽᱡᱚᱛᱤ ᱦᱩᱭᱩᱜ ᱛᱟᱞᱮᱭᱟ᱾ ᱟᱫᱚ ᱚᱱᱟ ᱤᱭᱟᱹᱛᱮ ᱢᱮᱱ ᱠᱮᱫᱟ, ᱠᱤᱥᱤ ᱵᱷᱤ ᱠᱤᱢᱚᱛ ᱨᱮ ᱱᱩᱠᱩ ᱦᱚᱲ ᱛᱷᱤᱨ ᱠᱚᱯᱮ, ᱱᱩᱠᱩ ᱥᱟᱱᱛᱷᱟᱞ ᱠᱚ ᱛᱷᱤᱨ ᱠᱚᱯᱮ, ᱠᱤᱥᱤ ᱵᱷᱤ ᱛᱚᱨᱦ ᱛᱮ ᱱᱩᱠᱩ ᱥᱟᱱᱛᱤ ᱠᱚᱯᱮ, ᱟᱨ ᱵᱟᱝᱠᱷᱟᱡ ᱫᱚ ᱱᱩᱠᱩ ᱡᱩᱫᱟᱹ ᱫᱤᱥᱚᱢ ᱮᱢᱟᱣ ᱠᱚᱯᱮ᱾ ᱚᱱᱠᱟ ᱞᱮᱠᱟᱛᱮ ᱚᱸᱰᱮ ᱠᱷᱚᱡ ᱯᱷᱟᱨᱢᱟᱱ ᱦᱤᱡᱩᱜ ᱠᱟᱱᱟ ᱟᱨ ᱟᱱᱟᱱ ᱯᱷᱟᱱᱟᱱ ᱨᱮ ᱱᱩᱠᱩ ᱫᱚ ᱡᱟᱦᱟᱸ ᱵᱤᱨᱵᱷᱩᱢ ᱟᱨ ᱵᱷᱟᱜᱚᱞᱯᱩᱨ ᱨᱮᱭᱟᱜ ᱡᱟᱦᱟᱸ ᱴᱚᱴᱷᱟ ᱠᱟᱱᱟ, ᱡᱟᱦᱟᱸ ᱫᱚ ᱞᱟᱹᱲᱦᱟᱹᱭ ᱛᱮ ᱯᱩᱨᱟᱹ ᱜᱷᱟᱴᱟᱢᱟᱨ ᱢᱟᱭᱟᱝ ᱟᱹᱛᱩ ᱟᱠᱟᱱ ᱛᱟᱦᱮᱱᱟ ᱰᱤᱧ ᱰᱟᱹᱵᱩᱨ, ᱚᱱᱟ ᱠᱚ ᱴᱚᱴᱷᱟ ᱠᱚ ᱵᱮᱲᱟᱭ ᱛᱮᱠᱚ ᱥᱟᱨᱵᱷᱮ ᱠᱮᱫᱟ᱾ ᱟᱨ ᱚᱱᱠᱟ ᱞᱮᱠᱟᱛᱮ ᱵᱤᱨᱵᱷᱩᱢ ᱟᱨ ᱵᱷᱟᱜᱚᱞᱯᱩᱨ ᱠᱷᱚᱡ ᱜᱮᱫ ᱵᱷᱮᱜᱟᱨ ᱠᱟᱛᱮ ᱥᱟᱱᱛᱟᱞ ᱧᱩᱛᱩᱢ ᱛᱮ ᱥᱟᱱᱛᱟᱞ ᱯᱟᱨᱜᱟᱱᱟ ᱫᱤᱥᱚᱢ ᱠᱚ ᱮᱢᱟᱣᱟᱫ ᱵᱚᱱᱟ᱾ ᱟᱨ 22 ᱰᱤᱥᱮᱢᱵᱚᱨ 1855 ᱦᱤᱞᱳᱜ ᱚᱱᱟ ᱠᱚ ᱜᱷᱳᱥᱱᱟ ᱠᱮᱫᱟ, ᱵᱟᱝ, ᱱᱚᱜᱼᱚᱭ ᱟᱞᱮ ᱫᱚ ᱱᱚᱜᱼᱚᱭ ᱫᱤᱥᱚᱢ ᱞᱮ ᱮᱢᱟᱣᱟᱫ ᱯᱮᱭᱟ, ᱢᱟ ᱱᱤᱛᱚᱜ ᱫᱚ ᱞᱟᱹᱲᱦᱟᱹᱭ ᱫᱚᱵᱚᱱ ᱵᱚᱱᱫᱚᱭᱟ᱾ ᱱᱚᱣᱟ ᱫᱚ ᱟᱵᱚ ᱱᱚᱝᱠᱟᱱᱟᱜ ᱤᱛᱤᱦᱟᱥ ᱫᱚ ᱵᱟᱹᱱᱩᱜᱼᱟ ᱚᱠᱚᱭᱟᱜ ᱜᱮ, ᱡᱮ 2 ᱢᱟᱹᱦᱱᱟᱹ ᱫᱷᱟᱹᱵᱤᱡ ᱢᱟᱨᱥᱟᱞ ᱞᱚ ᱞᱟᱜᱟᱣ ᱠᱟᱱᱟ᱾ ᱱᱚᱝᱠᱟᱱᱟᱜ ᱤᱛᱤᱦᱟᱥ ᱚᱠᱟᱨᱮ ᱵᱟᱹᱱᱩᱜᱼᱟ᱾ ᱢᱮᱱᱠᱷᱟᱱ ᱵᱟᱠᱚ ᱚᱞ ᱞᱮᱫᱟ ᱟᱨ ᱚᱞ ᱠᱚᱦᱚᱸ ᱵᱟᱠᱚ ᱯᱩᱥᱴᱟᱹᱣ ᱞᱮᱫᱟ᱾ ᱟᱵᱚᱨᱮᱱ ᱡᱩᱫᱤ ᱤᱛᱤᱦᱟᱥ ᱠᱚᱨᱮ ᱠᱚ ᱛᱟᱦᱮᱸ ᱠᱚᱜ, ᱱᱤᱥᱪᱤᱛ ᱨᱩᱯ ᱛᱮ ᱱᱚᱝᱠᱟᱱᱟᱜ ᱤᱛᱤᱦᱟᱥ ᱯᱩᱨᱟᱹ ᱛᱤᱱᱟᱹᱜ ᱜᱟᱱ ᱪᱚ ᱯᱩᱛᱷᱤ ᱱᱚᱣᱟ ᱠᱚ ᱪᱷᱟᱯᱟ ᱠᱮᱭᱟ ᱱᱚᱣᱟ ᱧᱩᱛᱩᱢ ᱛᱮ᱾ ᱯᱮ ᱞᱟᱭᱤᱱ ᱠᱟᱛᱮᱫ ᱠᱚ ᱚᱞ ᱮᱫᱟ, "ᱥᱟᱱᱛᱟᱞ ᱯᱟᱨᱜᱟᱱᱟ ᱱᱮ ᱵᱷᱤ ᱥᱤᱫᱚ ᱠᱟᱹᱱᱦᱩ ᱱᱮ ᱦᱩᱞ ᱠᱤᱭᱟ ᱛᱷᱟ", ᱪᱟᱵᱟᱭᱮᱱᱟ᱾ ᱟᱫᱚ ᱚᱱᱟ ᱤᱭᱟᱹᱛᱮ ᱟᱵᱚ ᱟᱭᱢᱟ ᱫᱤᱱ ᱠᱷᱚᱡ ᱚᱞ ᱛᱮᱦᱚᱸ ᱠᱚ ᱮᱲᱮᱭᱮᱫ ᱵᱚᱱᱟ, ᱨᱚᱲ ᱛᱮᱦᱚᱸ ᱠᱚ ᱮᱲᱮᱭᱮᱫ ᱵᱚᱱᱟ᱾ ᱟᱫᱚ ᱚᱱᱠᱟ ᱞᱮᱠᱟᱛᱮ ᱥᱟᱱᱛᱟᱞ ᱯᱟᱨᱜᱟᱱᱟ ᱮᱠᱴ 1855, ᱮᱠᱴ ᱱᱟᱢᱵᱟᱨ 37 ᱠᱮ ᱛᱟᱦᱟᱛ ᱥᱟᱱᱛᱟᱞ ᱯᱟᱨᱜᱟᱱᱟ ᱫᱤᱥᱚᱢ ᱵᱤᱨᱵᱷᱩᱢ ᱟᱨ ᱵᱷᱟᱜᱚᱞᱯᱩᱨ ᱠᱷᱚᱡ ᱜᱮᱫ ᱵᱷᱮᱜᱟᱨ ᱠᱟᱛᱮᱫ ᱟᱵᱚ ᱠᱚ ᱮᱢᱟᱣ ᱟᱠᱟᱣᱟᱫ ᱵᱚᱱᱟ 22 ᱰᱤᱥᱮᱢᱵᱚᱨ 1855 ᱦᱤᱞᱳᱜ᱾ ᱟᱨ ᱮᱱ ᱦᱤᱞᱳᱜ ᱠᱚ ᱢᱮᱱ ᱠᱮᱫᱟ, ᱛᱤᱦᱤᱧ ᱠᱷᱚᱱ ᱱᱚᱣᱟ ᱴᱚᱴᱷᱟ ᱠᱷᱚᱱ ᱫᱚ, ᱥᱟᱱᱛᱟᱞ ᱯᱟᱨᱜᱟᱱᱟ ᱠᱷᱚᱱ ᱫᱚ, ᱡᱟᱦᱟᱸ ᱤᱥᱴ ᱤᱱᱰᱤᱭᱟ ᱠᱳᱢᱯᱟᱱᱤᱭᱟᱜ ᱡᱟᱦᱟᱸ ᱠᱟᱹᱱᱩᱱ ᱛᱟᱦᱮᱸ ᱠᱟᱱᱟ ᱱᱚᱣᱟ ᱴᱚᱴᱷᱟ ᱠᱷᱚᱱ, ᱚᱱᱟ ᱫᱚᱞᱮ ᱚᱪᱚᱜ ᱮᱫᱟ᱾ ᱟᱨ ᱱᱚᱝᱠᱟ ᱠᱚ ᱚᱞ ᱟᱠᱟᱫᱟ ᱤᱝᱨᱮᱡᱤ ᱛᱮ ᱠᱤ ᱥᱟᱱᱛᱟᱞ ᱯᱟᱨᱜᱟᱱᱟ ᱮᱠᱴ 1855 ᱫᱚ ᱪᱮᱫ ᱠᱟᱱᱟ? ᱛᱚ ᱚᱱᱟᱨᱮ ᱱᱚᱝᱠᱟ ᱚᱞ ᱢᱮᱱᱟᱜᱼᱟ ᱠᱤ "An act to remove the operation of the general law and regulation and place the same under the supervision of an officer specially appointed for the purpose." ᱱᱚᱝᱠᱟᱱᱟᱜ ᱠᱟᱛᱷᱟ ᱠᱚ ᱚᱞ ᱟᱠᱟᱫᱼᱟ ᱠᱤ ᱥᱟᱱᱛᱟᱞ ᱯᱟᱨᱜᱟᱱᱟ ᱠᱷᱚᱱ ᱫᱚ ᱡᱟᱦᱟᱸ ᱛᱤᱱᱟᱹᱜ ᱠᱟᱹᱱᱩᱱ ᱱᱚᱰᱮ ᱞᱟᱹᱜᱩ ᱛᱟᱦᱮᱸ ᱠᱟᱱᱟ ᱵᱟᱝᱜᱟᱞ ᱯᱨᱟᱱᱛ ᱨᱮᱭᱟᱜ, ᱟᱨ ᱩᱱᱤᱭᱟᱜ ᱤᱥᱴ ᱤᱱᱰᱤᱭᱟ ᱠᱳᱢᱯᱟᱱᱤᱭᱟᱜ ᱡᱟᱦᱟᱸ ᱥᱮᱱᱴᱨᱟᱞ ᱠᱟᱹᱱᱩᱱ ᱛᱟᱦᱮᱸ ᱠᱟᱱ ᱛᱟᱭᱟ, ᱱᱚᱣᱟ ᱠᱟᱹᱱᱩᱱ ᱫᱚᱭ ᱪᱟᱵᱟ ᱠᱮᱫᱟ᱾ ᱟᱨ ᱱᱚᱰᱮ ᱫᱚ ᱢᱤᱫᱴᱮᱡ ᱚᱯᱷᱤᱥᱟᱨ ᱟᱵᱚᱣᱟᱜ ᱥᱟᱥᱚᱱ ᱵᱮᱵᱚᱥᱛᱷᱟ ᱪᱟᱞᱟᱣ ᱵᱮᱱᱟᱣ ᱞᱟᱹᱜᱤᱫ ᱛᱮ ᱩᱱᱤᱭ ᱫᱚᱦᱚ ᱠᱟᱫᱮᱭᱟ᱾ ᱟᱨ ᱱᱚᱰᱮᱱᱟᱜ ᱥᱟᱥᱚᱱ ᱵᱮᱵᱚᱥᱛᱷᱟ ᱫᱚ ᱥᱟᱱᱛᱟᱞ ᱞᱚ ᱛᱮ ᱪᱟᱞᱟᱜᱼᱟ, ᱱᱚᱝᱠᱟᱱᱟᱜ ᱠᱟᱛᱷᱟ ᱚᱞ ᱢᱮᱱᱟᱜᱼᱟ ᱠᱤ Santhal Pargana will be administered according to Santhal law᱾ ᱟᱫᱚ ᱥᱟᱱᱛᱟᱞ ᱞᱚ ᱢᱟᱱᱮ ᱢᱟᱹᱡᱷᱤ ᱯᱟᱨᱜᱟᱱᱟ, ᱫᱮᱥ ᱢᱟᱹᱡᱷᱤ, ᱢᱟᱹᱡᱷᱤ ᱯᱟᱨᱜᱟᱱᱟ ᱵᱮᱵᱚᱥᱛᱷᱟ᱾ ᱱᱚᱝᱠᱟᱱᱟᱜ ᱚᱞ ᱨᱮᱭᱟᱜ ᱱᱩᱱᱟᱹᱜ ᱠᱮᱴᱮᱡ ᱚᱞ ᱟᱠᱟᱱ ᱨᱮᱦᱚᱸ, ᱛᱤᱦᱤᱧ ᱥᱟᱱᱛᱟᱞ ᱯᱟᱨᱜᱟᱱᱟ ᱩᱱᱟᱹᱜ ᱜᱟᱹᱭᱩᱨ ᱴᱟᱹᱯᱩᱨ ᱫᱚ ᱪᱮᱫᱟᱜ? ᱱᱩᱱᱟᱹᱜ ᱜᱟᱹᱭᱩᱨ ᱴᱟᱹᱯᱩᱨ, ᱱᱩᱱᱟᱹᱜ ᱱᱟᱪᱟᱨ ᱫᱚ ᱪᱮᱫᱟᱜ? ᱱᱚᱝᱠᱟᱱᱟᱜ ᱡᱩᱫᱤ ᱫᱤᱠᱩᱣᱟᱜ ᱚᱞ ᱛᱟᱦᱮᱸ ᱠᱚᱜᱼᱟ, ᱟᱫᱷᱟ ᱴᱤ ᱜᱟᱱ, ᱢᱤᱫ ᱴᱩᱱᱟᱹ ᱜᱟᱱ ᱛᱟᱦᱮᱸ ᱠᱚᱜᱼᱟ ᱵᱟᱝ, ᱟᱵᱚ ᱴᱤᱨ ᱞᱮᱠᱟ ᱠᱚ ᱫᱟᱞ ᱚᱴᱟᱝ ᱠᱮᱵᱚᱱᱟ᱾ ᱱᱚᱣᱟ ᱜᱟᱨᱮᱱᱴᱤ ᱠᱟᱱᱟ᱾ ᱟᱫᱚ ᱤᱱᱟᱹ ᱛᱟᱭᱱᱚᱢ ᱛᱮ ᱪᱮᱫ ᱪᱤᱠᱟᱹᱭᱮᱱᱟ? ᱫᱤᱥᱚᱢ ᱠᱚ ᱡᱩᱫᱟᱹᱣᱟᱫ ᱵᱚᱱᱟ ᱟᱨ ᱢᱮᱱ ᱠᱮᱫᱟ ᱠᱚ ᱟᱠᱚᱣᱟᱜ ᱠᱟᱹᱱᱩᱱ ᱵᱟᱝ ᱪᱟᱞᱟᱜᱼᱟ᱾ ᱥᱚᱢᱚᱥᱭᱟ ᱨᱟᱠᱟᱵ ᱮᱱᱟ ᱩᱱᱠᱩ ᱥᱟᱢᱟᱝ ᱨᱮ, ᱟᱭᱢᱟ ᱨᱚᱠᱚᱢᱟᱜ ᱥᱚᱢᱚᱥᱭᱟ ᱦᱮᱡ ᱮᱱᱟ ᱯᱨᱚᱥᱟᱥᱚᱱ ᱪᱟᱞᱟᱣ ᱵᱮᱱᱟᱣ ᱨᱮ᱾ ᱚᱱᱟ ᱤᱭᱟᱹᱛᱮ ᱩᱱᱛᱮ ᱵᱷᱟᱜᱚᱞᱯᱩᱨ ᱨᱮᱱ ᱠᱚᱢᱤᱥᱚᱱᱟᱨ ᱮ ᱛᱟᱦᱮᱸ ᱠᱟᱱᱟ ᱢᱤᱥᱴᱟᱨ ᱡᱟᱨᱡᱩᱞᱮ, ᱩᱱᱤᱭᱟᱜ ᱟᱹᱭᱩᱨ ᱛᱮᱠᱚ ᱢᱮᱱ ᱠᱮᱫᱟ ᱠᱤ ᱥᱟᱱᱛᱷᱟᱞ ᱠᱚ ᱚᱱᱠᱟᱱᱟᱜ ᱪᱮᱫ ᱞᱮᱠᱟᱛᱮ ᱱᱩᱠᱩᱣᱟᱜ ᱥᱟᱥᱚᱱ ᱵᱮᱵᱚᱥᱛᱷᱟ ᱟᱨ ᱢᱚᱡᱽ ᱛᱮ ᱠᱮᱴᱮᱡ ᱛᱮ ᱪᱟᱞᱟᱜᱼᱟ, ᱱᱚᱣᱟ ᱞᱟᱹᱜᱤᱫ ᱛᱮ ᱩᱱᱠᱩ ᱠᱚ ᱨᱤᱥᱟᱨᱪ ᱠᱮᱫᱟ᱾ ᱟᱨ ᱢᱤᱫ ᱵᱚᱪᱷᱚᱨ ᱵᱟᱫ 29 ᱰᱤᱥᱮᱢᱵᱚᱨ 1856 ᱦᱤᱞᱳᱜ ᱥᱟᱱᱛᱟᱞ ᱯᱩᱞᱤᱥ ᱨᱩᱞᱥ ᱠᱚ ᱞᱟᱹᱜᱩ ᱠᱮᱫᱟ᱾ ᱟᱨ ᱚᱱᱟ ᱨᱮᱭᱟᱜ ᱯᱟᱹᱦᱤᱞ ᱫᱷᱟᱨᱟ ᱫᱚ ᱱᱚᱝᱠᱟ ᱚᱞ ᱢᱮᱱᱟᱜᱼᱟ ᱠᱤ "The Nayabs, the Sejwal, Daroga and Barkandazes of police are hereby abolished." ᱛᱤᱦᱤᱧ ᱠᱷᱚᱱ ᱫᱚ ᱯᱩᱞᱤᱥ ᱨᱮᱱ ᱡᱟᱦᱟᱸᱭ ᱱᱟᱭᱮᱵ ᱠᱟᱱᱟ ᱠᱚ, ᱡᱟᱦᱟᱸᱭ ᱥᱮᱡᱣᱟᱞ ᱠᱟᱱᱟ ᱠᱚ, ᱡᱟᱦᱟᱸᱭ ᱫᱟᱨᱳᱜᱟ ᱠᱟᱱᱟ ᱠᱚ ᱟᱨ ᱵᱟᱨᱠᱟᱱᱫᱟᱡᱽ ᱠᱟᱱᱟ ᱠᱚ, ᱩᱱᱠᱩ ᱠᱚᱣᱟᱜ ᱯᱚᱫ ᱫᱚ ᱛᱤᱦᱤᱧ ᱫᱚᱞᱮ ᱪᱟᱵᱟᱭᱮᱫᱟ᱾ And their duties will be performed by the people themselves among the Santhals, by Manjhi Pargana, Des Manjhi, or among the Paharia, their Sardars, Nayabs, Godets. ᱱᱚᱝᱠᱟᱱᱟᱜ ᱠᱟᱛᱷᱟ ᱚᱞ ᱢᱮᱱᱟᱜᱼᱟ᱾ ᱥᱟᱱᱛᱟᱞ ᱥᱚᱢᱟᱡᱽ ᱨᱮᱫᱚ ᱢᱟᱹᱡᱷᱤ ᱯᱟᱨᱜᱟᱱᱟ, ᱫᱮᱥ ᱢᱟᱹᱡᱷᱤ ᱠᱚ ᱪᱟᱞᱟᱣᱟ, ᱟᱨ ᱯᱟᱦᱟᱲᱤᱭᱟ ᱥᱚᱢᱟᱡᱽ ᱨᱮᱫᱚ ᱩᱱᱠᱩ ᱨᱮᱱ ᱥᱟᱨᱫᱟᱨ, ᱱᱟᱭᱮᱵ ᱟᱨ ᱜᱚᱰᱮᱛ ᱠᱚ ᱡᱟᱦᱟᱸ ᱢᱮᱱᱟᱜ ᱠᱚᱣᱟ, ᱩᱱᱠᱩ ᱠᱚ ᱱᱤᱭᱟᱹ ᱠᱚ ᱪᱟᱞᱟᱣᱟ᱾ And with the help of the deputy, sub assistant, assistant and deputy ᱠᱚᱢᱤᱥᱚᱱᱟᱨ᱾ ᱯᱮᱭᱟ ᱚᱯᱷᱤᱥᱟᱨ ᱠᱚ ᱚᱞ ᱟᱠᱟᱫ ᱠᱚᱣᱟ, ᱡᱟᱦᱟᱸ ᱠᱚ ᱢᱮᱱᱫᱟ ᱱᱩᱠᱩ ᱠᱚ ᱢᱤᱞᱟᱹᱣ ᱠᱟᱛᱮ ᱥᱟᱱᱛᱷᱟᱞ ᱯᱟᱨᱜᱟᱱᱟ ᱠᱚ ᱪᱟᱞᱟᱣᱟ᱾ ᱩᱱᱠᱩ ᱚᱯᱷᱤᱥᱟᱨ ᱛᱤᱦᱤᱧ ᱫᱚ ᱥᱟᱱᱛᱷᱟᱞ ᱯᱟᱨᱜᱟᱱᱟ ᱨᱮ ᱢᱟᱹᱡᱷᱤ ᱯᱟᱨᱜᱟᱱᱟ ᱫᱮᱥ ᱢᱟᱹᱡᱷᱤ ᱫᱚᱠᱚ ᱟᱫ ᱮᱱᱟ ᱟᱨ ᱚᱯᱷᱤᱥᱟᱨ ᱫᱚᱠᱚ ᱪᱮᱛᱟᱱ ᱮᱱᱟ᱾ ᱪᱤᱱᱛᱟᱹ ᱨᱮᱭᱟᱜ ᱠᱟᱛᱷᱟ ᱫᱚ ᱱᱚᱣᱟ ᱠᱟᱱᱟ᱾ ᱟᱨ ᱛᱤᱦᱤᱧ ᱦᱚᱸ ᱫᱟᱢᱤᱱ ᱨᱮ ᱯᱟᱨᱜᱟᱱᱟ ᱠᱚᱣᱟᱜ ᱡᱟᱦᱟᱸ ᱯᱟᱴᱴᱟ ᱠᱚ ᱮᱢᱟ ᱠᱚ ᱠᱟᱱ, ᱡᱟᱦᱟᱸ ᱥᱟᱱᱟᱫ ᱠᱚ ᱮᱢᱟ ᱠᱚ ᱠᱟᱱ, ᱚᱱᱟ ᱥᱟᱱᱟᱫ ᱨᱮ ᱯᱩᱨᱟᱹ ᱯᱟᱣᱟᱨ ᱚᱞ ᱢᱮᱱᱟᱜᱼᱟ, ᱚᱱᱟ ᱨᱮᱭᱟᱜ ᱥᱟᱥᱚᱱ ᱵᱮᱵᱚᱥᱛᱷᱟ ᱨᱮᱭᱟᱜ ᱯᱩᱨᱟᱹ ᱯᱩᱨᱤ ᱚᱞ ᱢᱮᱱᱟᱜᱼᱟ᱾ ᱚᱱᱟ ᱨᱮ ᱯᱩᱞᱤᱥ ᱯᱟᱣᱟᱨ ᱦᱚᱸ ᱢᱮᱱᱟᱜᱼᱟ, ᱨᱮᱵᱷᱮᱱᱤᱭᱩ ᱯᱟᱣᱟᱨ ᱢᱮᱱᱟᱜ ᱛᱟᱠᱚᱣᱟ, ᱟᱨ ᱟᱭᱢᱟ ᱠᱤᱪᱷᱩ ᱯᱟᱣᱟᱨ ᱢᱮᱱᱟᱜᱼᱟ ᱫᱟᱢᱤᱱ ᱨᱮ᱾ ᱫᱟᱢᱤᱱ ᱠᱷᱚᱡ ᱵᱟᱦᱨᱮ ᱨᱮ ᱯᱩᱞᱤᱥ ᱯᱟᱣᱟᱨ ᱫᱚᱠᱚ ᱠᱚᱭ ᱨᱩᱣᱟᱹᱲ ᱠᱮᱫ ᱵᱚᱱᱟ ᱛᱟᱭᱚᱢ ᱛᱮ, ᱚᱱᱟ ᱦᱚᱸ ᱢᱤᱫᱴᱮᱡ ᱠᱤᱥᱟᱹ ᱢᱮᱱᱟᱜᱼᱟ᱾ ᱢᱮᱱᱠᱷᱟᱡ ᱫᱟᱢᱤᱱ ᱨᱮᱛᱚ ᱯᱩᱞᱤᱥ ᱯᱟᱣᱟᱨ ᱦᱚᱸ ᱢᱮᱱᱟᱜᱼᱟ᱾ ᱩᱱᱠᱩ ᱛᱤᱱᱟᱹᱜ ᱟᱹᱫᱤᱵᱟᱹᱥᱤᱭᱟᱜ ᱠᱮᱥ ᱢᱚᱠᱫᱚᱢᱟ ᱪᱟᱞᱟᱜᱼᱟ, ᱩᱱᱠᱩ ᱯᱟᱨᱜᱟᱱᱟ ᱴᱷᱮᱡ ᱜᱮ ᱚᱱᱟ ᱫᱚ FIRᱚᱜᱼᱟ᱾ ᱩᱱᱠᱩ ᱱᱤᱭᱟᱹ ᱛᱮᱜᱮ ᱡᱟᱸᱪ ᱯᱟᱲᱛᱟᱞ ᱦᱩᱭᱩᱜᱼᱟ᱾ ᱟᱵᱚ ᱫᱚ ᱫᱤᱠᱩ ᱴᱷᱮᱡ ᱫᱚ ᱵᱟᱝ ᱪᱟᱞᱟᱜ ᱦᱩᱭᱩᱜᱼᱟ᱾ ᱱᱤᱛ ᱦᱚᱸ ᱩᱱᱠᱩᱣᱟᱜ ᱥᱟᱱᱟᱫ ᱨᱮ ᱚᱞ ᱢᱮᱱᱟᱜᱼᱟ᱾ ᱱᱚᱝᱠᱟᱱᱟᱜ ᱠᱟᱛᱷᱟ ᱠᱟᱱᱟ᱾ ᱱᱚᱜᱼᱚᱭ ᱱᱚᱣᱟ ᱛᱮᱜᱮ ᱥᱟᱱᱛᱟᱞ ᱯᱟᱨᱜᱟᱱᱟ ᱥᱚᱱᱟ ᱫᱤᱥᱚᱢ ᱫᱚ᱾ ᱟᱫᱚ ᱱᱚᱜᱼᱚᱭ ᱱᱚᱝᱠᱟ ᱚᱞᱟᱜ ᱛᱟᱦᱮᱱ ᱛᱩᱞᱩᱡ ᱛᱮᱦᱮᱧ ᱫᱷᱟᱨᱟᱛᱟᱞ ᱨᱮ ᱵᱟᱝ ᱧᱮᱞᱚᱜ ᱠᱟᱱᱟ᱾ ᱤᱱᱟᱹ ᱠᱟᱛᱮᱱ ᱟᱭᱢᱟ DC ᱠᱚ ᱵᱚᱫᱚᱞ ᱪᱟᱞᱟᱣᱱᱟ᱾ ᱩᱱ ᱥᱚᱢᱚᱭ ᱠᱚᱢᱤᱥᱚᱱᱟᱨ ᱵᱷᱟᱜᱚᱞᱯᱩᱨ ᱛᱟᱦᱮᱸ ᱠᱟᱱᱟ᱾ ᱟᱨ ᱡᱚᱛᱚ ᱠᱷᱚᱡ ᱞᱟᱹᱴᱩ ᱠᱟᱹᱱᱩᱱ ᱡᱚᱠᱷᱚᱱ ᱠᱚ ᱵᱮᱱᱟᱣ ᱠᱮᱫᱟ, ᱚᱱᱟ ᱫᱚ ᱦᱩᱭᱩᱜ ᱠᱟᱱᱟ ᱥᱟᱱᱛᱟᱞ ᱯᱟᱨᱜᱟᱱᱟ ᱥᱮᱴᱮᱞᱢᱮᱱᱴ ᱨᱮᱜᱩᱞᱮᱥᱚᱱ 1872᱾ ᱩᱱ ᱚᱠᱛᱮ ᱫᱚ ᱵᱨᱚᱱᱣᱩᱰ ᱱᱚᱰᱮᱱᱤᱡ ᱰᱤᱯᱴᱤ ᱠᱚᱢᱤᱥᱚᱱᱟᱨ ᱮ ᱛᱟᱦᱮᱸ ᱠᱟᱱᱟ᱾ ᱟᱨ ᱟᱹᱰᱤ ᱞᱟᱢᱵᱟ ᱥᱚᱢᱚᱭ ᱫᱷᱟᱹᱵᱤᱡ ᱮ ᱛᱟᱦᱮᱸ ᱠᱟᱱᱟ ᱩᱱᱤ ᱰᱤᱯᱴᱤ ᱠᱚᱢᱤᱥᱚᱱᱟᱨ, 19 ᱵᱚᱪᱷᱚᱨ ᱠᱷᱚᱡ ᱡᱟᱹᱥᱛᱤ ᱫᱷᱟᱹᱵᱤᱡ ᱮ ᱛᱟᱦᱮᱸ ᱠᱟᱱᱟ᱾ 1855 ᱠᱷᱚᱡ 1945 ᱫᱷᱟᱹᱵᱤᱡ ᱡᱟᱦᱟᱸ ᱛᱤᱱᱟᱹᱜ ᱜᱮ ᱰᱤᱯᱴᱤ ᱠᱚᱢᱤᱥᱚᱱᱟᱨ ᱠᱚ ᱛᱟᱦᱮᱸ ᱠᱟᱱᱟ, ᱡᱚᱛᱚ ᱦᱚᱲ ᱛᱮ ᱨᱚᱲ ᱨᱮᱭᱟᱜ ᱯᱩᱨᱟᱹᱯᱩᱨᱤ ᱠᱚ ᱠᱩᱨᱩᱢᱩᱴᱩ ᱟᱠᱟᱫᱼᱟ ᱠᱚ, ᱡᱟᱦᱟᱸ ᱟᱭᱢᱟ ᱠᱚᱢᱟ ᱟᱹᱰᱤ ᱯᱷᱟᱨᱨᱟᱴᱮ ᱠᱚ ᱨᱚᱲᱮᱫ ᱛᱟᱦᱮᱱᱟ᱾ ᱟᱨ ᱚᱱᱟ ᱤᱭᱟᱹᱛᱮ ᱱᱩᱭ ᱵᱨᱟᱣᱩᱱᱣᱩᱰᱟᱜ ᱥᱟᱥᱚᱱ ᱠᱟᱞ ᱫᱚ ᱜᱳᱞᱰᱮᱱ ᱮᱡᱽ ᱠᱚ ᱢᱮᱛᱟᱜ ᱠᱟᱱᱟ ᱥᱟᱱᱛᱟᱞ ᱯᱟᱨᱜᱟᱱᱟ ᱞᱟᱹᱜᱤᱫ ᱛᱮ᱾ ᱪᱮᱫᱟᱜ ᱡᱮ ᱯᱟᱹᱦᱤᱞ ᱫᱷᱟᱣ ᱯᱩᱨᱟᱹᱯᱩᱨᱤ ᱱᱚᱰᱮᱱᱟᱜ ᱵᱮᱵᱚᱥᱛᱷᱟ ᱚᱞ ᱠᱟᱛᱮ ᱫᱚ ᱩᱱᱤ ᱵᱨᱟᱣᱩᱱᱣᱩᱰ ᱥᱚᱢᱚᱭ ᱨᱮᱜᱮ ᱱᱚᱣᱟ ᱫᱚ ᱦᱩᱭ ᱠᱟᱱᱟ᱾ ᱣᱩᱰ ᱥᱮᱴᱮᱞᱢᱮᱱᱴ ᱦᱚᱸ ᱦᱩᱭ ᱞᱮᱱᱟ ᱩᱱᱤ ᱚᱠᱛᱮ ᱨᱮ, ᱡᱟᱦᱟᱸ ᱫᱚ ᱵᱟᱝ ᱯᱩᱨᱟᱹᱣ ᱞᱮᱱᱟ᱾ ᱟᱫᱚ ᱱᱚᱜᱼᱚᱭ ᱱᱚᱝᱠᱟ ᱢᱮᱱᱟᱜ ᱠᱚᱣᱟ᱾ ᱢᱤᱫᱴᱮᱡ ᱚᱯᱷᱤᱥᱟᱨ ᱡᱟᱦᱟᱸᱭ ᱛᱟᱦᱮᱸ ᱠᱟᱱᱟ ᱟᱨ ᱠᱟᱥᱴᱮᱭᱟᱨᱥ, ᱡᱟᱦᱟᱸᱭ ᱫᱚ ᱦᱤᱸᱡᱽᱞᱟᱹ ᱢᱮᱞᱟ ᱨᱮ ᱱᱚᱰᱮ ᱥᱟᱱᱛᱟᱞ ᱯᱟᱨᱜᱟᱱᱟ ᱨᱮᱭᱟᱜ ᱥᱚᱝᱵᱤᱫᱷᱟᱱᱮ ᱛᱮᱭᱟᱨ ᱦᱚᱪᱚ ᱞᱮᱫᱟ, ᱡᱟᱦᱟᱸ ᱥᱟᱱᱛᱟᱞ ᱯᱟᱨᱜᱟᱱᱟ ᱢᱮᱱᱩᱣᱟᱞ ᱠᱚ ᱢᱮᱛᱟᱜ ᱠᱟᱱᱟ, 1911, ᱡᱟᱦᱟᱸᱭ ᱱᱤᱛᱚᱜ ᱟᱵᱚ ᱴᱷᱮᱡ ᱡᱟᱦᱟᱸ ᱮᱰᱤᱥᱚᱱ ᱢᱮᱱᱟᱜᱼᱟ, 1896-97, ᱚᱱᱠᱟᱱ ᱚᱯᱷᱤᱥᱟᱨ ᱡᱟᱦᱟᱸᱭ ᱫᱚ ᱯᱩᱨᱟᱹ ᱮᱥᱰᱤᱳ, ᱡᱚᱛᱚ ᱮᱥᱰᱤᱳᱭ ᱢᱮᱛᱟᱫ ᱠᱚᱣᱟ ᱠᱤ ᱥᱟᱱᱛᱟᱞ ᱥᱚᱢᱟᱡᱽ ᱨᱮᱭᱟᱜ ᱛᱤᱱᱟᱹᱜ ᱨᱟᱹᱭᱨᱤᱛ ᱢᱮᱱᱟᱜᱼᱟ, ᱡᱚᱱᱚᱢ ᱠᱷᱚᱡ ᱢᱚᱨᱚᱱ ᱫᱷᱟᱹᱵᱤᱡ ᱛᱤᱱᱟᱹᱜ ᱵᱟᱹᱭᱥᱤ ᱢᱮᱱᱟᱜᱼᱟ, ᱥᱟᱱᱟᱢ ᱠᱟᱛᱷᱟ ᱛᱩᱢᱟᱹᱞ ᱠᱟᱛᱮᱫ ᱟᱹᱜᱩᱭ ᱯᱮ᱾ ᱟᱨ ᱚᱱᱟ ᱢᱮᱞᱟ, ᱚᱱᱟ ᱡᱟᱦᱟᱸ ᱧᱮᱧᱮᱞ ᱦᱩᱭᱩᱜ ᱠᱟᱱᱟ, ᱚᱸᱰᱮ ᱚᱱᱟ ᱵᱚᱱ ᱜᱩᱱᱤ ᱜᱟᱹᱛᱤᱭᱟ ᱟᱨ ᱯᱩᱛᱷᱤ ᱵᱚᱱ ᱵᱮᱱᱟᱣᱟ᱾ ᱱᱚᱝᱠᱟ ᱞᱮᱠᱟ ᱠᱟᱛᱮ ᱡᱚᱛᱚ ᱮᱥᱰᱤᱳ ᱥᱟᱦᱮᱵᱽ ᱠᱚ ᱛᱩᱢᱟᱹᱞ ᱟᱹᱜᱩ ᱠᱮᱫᱟ ᱟᱠᱚ ᱟᱠᱚ ᱴᱚᱴᱷᱟ ᱠᱷᱚᱱ, ᱟᱨ ᱚᱸᱰᱮ ᱠᱚ ᱫᱩᱲᱩᱵ ᱮᱱᱟ᱾ ᱟᱨ ᱚᱸᱰᱮ ᱫᱩᱲᱩᱵ ᱠᱟᱛᱮ ᱚᱱᱟ ᱦᱤᱸᱡᱽᱞᱟᱹ ᱡᱟᱦᱟᱸ ᱱᱤᱛᱚᱜ ᱵᱚᱱ ᱧᱮᱞᱮᱫ ᱠᱟᱱ, ᱚᱸᱰᱮ ᱫᱩᱲᱩᱵ ᱠᱟᱛᱮ ᱜᱮ ᱚᱱᱟ ᱥᱟᱱᱛᱟᱞ ᱯᱟᱨᱜᱟᱱᱟ ᱢᱮᱱᱩᱣᱟᱞ ᱠᱚ ᱛᱳᱭᱨᱤ ᱟᱠᱟᱫᱼᱟ, ᱚᱱᱟ ᱠᱚ ᱵᱮᱱᱟᱣ ᱟᱠᱟᱫᱟ᱾ ᱟᱨ ᱚᱱᱟᱨᱮ ᱩᱱᱠᱩ ᱡᱚᱛᱚ ᱡᱤᱢᱮᱵᱟᱨᱤ ᱠᱚ ᱮᱢᱟᱣᱟᱫ ᱠᱚᱣᱟ, ᱱᱚᱜᱼᱚᱭ ᱡᱟᱦᱟᱸ ᱛᱤᱱᱟᱹᱜ ᱱᱚᱜᱼᱚᱭ ᱯᱮ ᱛᱩᱢᱟᱹᱞ ᱟᱠᱟᱫᱟ, ᱫᱟᱨᱟᱭ ᱠᱟᱱ ᱫᱤᱱ ᱨᱮ ᱟᱨᱦᱚᱸ ᱱᱚᱝᱠᱟᱱᱟᱜ ᱵᱚᱱ ᱡᱟᱦᱟᱸ ᱦᱤᱸᱡᱽᱞᱟᱹ ᱧᱮᱧᱮᱞ ᱦᱩᱭᱩᱜᱼᱟ, ᱟᱨᱦᱚᱸ ᱵᱚᱱ ᱛᱩᱢᱟᱹᱞ ᱟᱹᱜᱩᱭ ᱵᱚᱱ, ᱟᱨᱦᱚᱸ ᱵᱚᱱ ᱡᱩᱴᱤᱡᱼᱟ᱾ ᱟᱨ ᱱᱚᱝᱠᱟ ᱞᱮᱠᱟᱛᱮ ᱥᱟᱱᱛᱟᱞ ᱯᱟᱨᱜᱟᱱᱟ ᱨᱮᱭᱟᱜ ᱫᱤᱥᱚᱢ ᱥᱟᱥᱚᱱ ᱵᱮᱵᱚᱥᱛᱷᱟ ᱵᱚᱱ ᱪᱟᱞᱟᱣ ᱦᱚᱪᱚᱭᱟ᱾ ᱢᱮᱱᱠᱷᱟᱱ 1911 ᱵᱟᱫ ᱱᱤᱛ ᱫᱷᱟᱹᱵᱤᱡ ᱛᱮ ᱥᱟᱱᱛᱟᱞ ᱯᱟᱨᱜᱟᱱᱟ ᱢᱮᱱᱩᱣᱟᱞ ᱨᱮᱭᱟᱜ ᱟᱨ ᱠᱳᱭ ᱠᱷᱳᱡᱽ ᱠᱷᱚᱵᱚᱨ ᱵᱟᱹᱱᱩᱜᱼᱟ᱾ ᱤᱧ ᱴᱷᱮᱱ ᱦᱚᱸ ᱢᱤᱫᱴᱮᱡ ᱚᱲᱮᱡ ᱚᱲᱮᱡ ᱢᱮᱱᱟᱜᱼᱟ᱾ ᱯᱚᱨᱤᱥᱛᱷᱤᱛᱤ ᱱᱚᱜᱼᱚᱭ ᱱᱚᱝᱠᱟ ᱢᱮᱱᱟᱜ ᱛᱟᱵᱚᱱᱟ ᱥᱟᱱᱛᱟᱞ ᱯᱟᱨᱜᱟᱱᱟ ᱨᱮ᱾ ᱤᱱᱟᱹ ᱠᱟᱛᱮᱫ ᱟᱵᱟᱨ ᱢᱤᱫᱴᱮᱡ ᱠᱟᱹᱱᱩᱱ ᱦᱮᱡ ᱮᱱᱟ, ᱥᱟᱱᱛᱟᱞ ᱯᱟᱨᱜᱟᱱᱟ ᱡᱟᱥᱴᱤᱥ ᱨᱮᱜᱩᱞᱮᱥᱚᱱ 1893᱾ ᱚᱱᱟ ᱨᱮᱫᱚ ᱵᱚᱞᱮ ᱱᱚᱸᱰᱮᱱᱟᱜ ᱡᱟᱦᱟᱸ ᱵᱤᱪᱟᱹᱨ ᱵᱟᱹᱭᱥᱤ ᱠᱟᱱᱟ, ᱚᱸᱰᱮ ᱛᱷᱚᱲᱟ ᱮᱴᱠᱮᱴᱚᱬᱮ ᱦᱩᱭᱱᱟ᱾ ᱚᱱᱟ ᱤᱭᱟᱹᱛᱮ ᱚᱱᱟ ᱡᱟᱥᱴᱤᱥ ᱨᱮᱜᱩᱞᱮᱥᱚᱱ 1893 ᱠᱚ ᱟᱹᱜᱩ ᱠᱮᱫᱟ᱾ ᱚᱱᱟ ᱨᱮᱭᱟᱜ ᱫᱷᱟᱨᱟ 12 ᱨᱮ ᱢᱮᱱ ᱮᱫᱟ, ᱱᱚᱸᱰᱮ ᱫᱚ ᱢᱚᱬᱮ ᱜᱚᱴᱮᱡ ᱥᱟᱱᱛᱟᱞ ᱠᱳᱨᱴ ᱦᱩᱭᱩᱜᱼᱟ, ᱡᱟᱦᱟᱸ ᱫᱚ ᱥᱟᱱᱛᱟᱞ ᱥᱤᱵᱤᱞ ᱠᱳᱨᱴ ᱠᱚ ᱢᱮᱛᱟᱣᱟᱜᱼᱟ᱾ ᱡᱚᱛᱚ ᱠᱷᱚᱡ ᱪᱮᱛᱟᱱ ᱨᱮ ᱛᱟᱦᱮᱱᱟ ᱠᱚᱢᱤᱥᱚᱱᱟᱨ ᱥᱟᱦᱮᱵᱟᱜ ᱠᱳᱨᱴ, ᱤᱱᱟᱹ ᱠᱟᱛᱮ ᱛᱟᱦᱮᱱᱟ ᱰᱤᱯᱴᱤ ᱠᱚᱢᱤᱥᱚᱱᱟᱨ ᱥᱟᱦᱮᱵᱟᱜ ᱠᱳᱨᱴ, ᱤᱱᱟᱹ ᱠᱟᱛᱮ ᱛᱟᱦᱮᱱᱟ ᱮᱰᱤᱥᱤ ᱥᱟᱦᱮᱵᱟᱜ ᱠᱳᱨᱴ, ᱤᱱᱟᱹ ᱠᱟᱛᱮ ᱛᱟᱦᱮᱱᱟ ᱮᱥᱰᱤᱳ ᱥᱟᱦᱮᱵᱟᱜ ᱠᱳᱨᱴ, ᱤᱱᱟᱹ ᱠᱟᱛᱮ ᱛᱟᱦᱮᱱᱟ ᱮᱥᱤ ᱥᱟᱦᱮᱵᱟᱜ ᱠᱳᱨᱴ᱾ ᱱᱚᱣᱟ ᱠᱳᱨᱴ ᱨᱮᱫᱚ ᱡᱟᱦᱟᱸ ᱵᱷᱟᱨᱚᱛ ᱥᱚᱨᱠᱟᱨ ᱥᱮ ᱩᱱ ᱥᱚᱢᱚᱭ ᱤᱝᱨᱮᱡᱽ ᱥᱚᱨᱠᱟᱨᱟᱜ ᱡᱟᱦᱟᱸ ᱥᱤᱵᱤᱞ, ᱡᱟᱦᱟᱸ ᱚᱱᱟ ᱥᱤᱯᱤᱥᱤ ᱵᱚᱱ ᱢᱮᱛᱟᱜ ᱠᱟᱱ, ᱩᱱᱠᱩᱣᱟᱜ ᱡᱟᱦᱟᱸ ᱫᱤᱠᱩᱣᱟᱜ ᱡᱟᱦᱟᱸ ᱚᱱᱟᱨᱮ ᱠᱟᱹᱱᱩᱱ ᱨᱮᱭᱟᱜ ᱡᱟᱦᱟᱸ ᱵᱮᱵᱚᱥᱛᱷᱟ ᱢᱮᱱᱟᱜᱼᱟ ᱯᱷᱮᱥᱞᱟ ᱞᱟᱹᱜᱤᱫ ᱛᱮ, ᱚᱱᱟ ᱫᱚ ᱵᱟᱝ ᱞᱟᱹᱜᱩᱜᱼᱟ᱾ ᱱᱚᱣᱟ ᱠᱳᱨᱴ ᱨᱮᱫᱚ ᱥᱟᱱᱛᱟᱞ ᱥᱚᱢᱟᱡᱟᱜ ᱟᱹᱨᱤᱪᱟᱹᱞᱤ ᱞᱮᱠᱟ ᱛᱮᱜᱮ ᱵᱤᱪᱟᱹᱨᱚᱜᱼᱟ, ᱱᱚᱣᱟ ᱠᱟᱛᱷᱟ ᱚᱞ ᱢᱮᱱᱟᱜᱼᱟ ᱚᱱᱟᱨᱮ᱾ ᱤᱱᱟᱹ ᱠᱟᱛᱮ ᱱᱚᱣᱟ ᱨᱮᱭᱟᱜ ᱫᱷᱟᱨᱟ 15 ᱨᱮ ᱢᱮᱱᱟᱜᱼᱟ, the court of commissioner will be High Court and court of deputy commissioner will be the district court for Santal Pargana. ᱱᱚᱝᱠᱟᱱᱟᱜ ᱠᱟᱛᱷᱟ ᱚᱞ ᱢᱮᱱᱟᱜᱼᱟ᱾ ᱡᱮ ᱠᱚᱢᱤᱥᱚᱱᱟᱨᱟᱜ ᱠᱳᱨᱴ ᱜᱮ ᱦᱟᱭ ᱠᱳᱨᱴ ᱛᱩᱞᱩᱡ ᱠᱚ ᱱᱩᱭᱟᱜ ᱫᱟᱲᱮ ᱠᱚ ᱮᱢ ᱠᱟᱣᱫᱮᱭᱟ, ᱟᱨ ᱰᱤᱥᱤᱭᱟᱜ ᱠᱳᱨᱴ ᱫᱚ ᱰᱤᱥᱴᱨᱤᱠᱴ ᱠᱳᱨᱴ ᱨᱮᱭᱟᱜ ᱫᱟᱲᱮ ᱠᱚ ᱮᱢ ᱠᱟᱣᱫᱮᱭᱟ᱾ ᱱᱤᱛᱚᱜ ᱛᱤᱱᱟᱹᱜ ᱜᱟᱱ ᱠᱮᱥ ᱪᱟᱞᱟᱜ ᱠᱟᱱᱟ ᱟᱵᱚᱣᱟᱜ ᱥᱤᱵᱤᱞ ᱠᱳᱨᱴ, ᱥᱤᱵᱤᱞ ᱠᱮᱥ ᱡᱮ ᱱᱚᱝᱠᱟᱱᱟᱜ ᱨᱮ ᱟᱵᱚᱣᱟᱜ ᱵᱤᱪᱟᱹᱨᱚᱜ ᱠᱟᱱᱟ, ᱟᱵᱚᱨᱮᱱ ᱦᱚᱲ ᱡᱚᱛᱚ ᱡᱤᱞᱟᱹ ᱨᱮ ᱫᱩᱢᱩᱨ ᱞᱮᱠᱟ ᱠᱚ ᱡᱟᱨᱣᱟ ᱠᱚᱜ ᱠᱟᱱᱟ ᱩᱠᱤᱞ ᱵᱮᱲᱦᱟᱭ ᱛᱮ᱾ ᱪᱮᱫ ᱵᱚᱦᱚᱥ ᱦᱩᱭᱩᱜ ᱠᱟᱱᱟ, ᱵᱟᱝ ᱵᱚᱦᱚᱥ ᱦᱩᱭᱩᱜ ᱠᱟᱱᱟ, ᱠᱳᱭ ᱴᱷᱤᱠᱟᱱ ᱵᱟᱹᱱᱩᱜᱼᱟ, ᱵᱟᱵᱚᱱ ᱵᱩᱡᱽ ᱫᱟᱲᱮᱭᱟᱜ ᱠᱟᱱᱟ᱾ ᱚᱸᱰᱮ ᱫᱤᱠᱩ ᱛᱮᱠᱚ ᱜᱟᱞᱢᱟᱨᱟᱜ ᱠᱟᱱᱟ᱾ ᱟᱵᱚ ᱵᱟᱠᱚ ᱞᱟᱹᱭ ᱵᱚᱱ ᱠᱟᱱᱟ ᱡᱮ ᱟᱯᱮ ᱞᱟᱹᱜᱤᱫ ᱛᱮ ᱟᱞᱟᱜᱽ ᱵᱮᱵᱚᱥᱛᱷᱟ ᱢᱮᱱᱟᱜᱼᱟ ᱥᱤᱵᱤᱞ ᱢᱟᱢᱞᱟ ᱞᱟᱹᱜᱤᱫ ᱛᱮ, ᱡᱩᱢᱤ ᱡᱟᱭᱜᱟ, ᱵᱟᱯᱞᱟ ᱵᱤᱦᱟᱹ, ᱱᱚᱣᱟ ᱠᱚ ᱡᱩᱫᱤ ᱠᱳᱨᱴ ᱠᱟᱪᱟᱦᱤ ᱛᱮ ᱦᱤᱡᱩᱜᱼᱟ, ᱛᱚ ᱥᱤᱵᱤᱞ ᱠᱳᱨᱴ ᱛᱮ ᱦᱤᱡᱩᱜᱼᱟ᱾ ᱱᱚᱣᱟ ᱠᱚ ᱵᱟᱠᱚ ᱞᱟᱹᱭ ᱵᱚᱱ ᱠᱟᱱᱟ᱾ ᱟᱨ ᱟᱢ ᱫᱚ ᱛᱟᱹᱨᱤᱠᱷ ᱯᱤᱪᱷᱟᱹ ᱯᱚᱭᱥᱟ ᱤᱫᱤ ᱦᱚᱴᱚᱣᱟᱭ ᱢᱮ ᱢᱩᱴᱷᱤ ᱮᱢ ᱠᱟᱛᱮ, ᱟᱨ ᱟᱨᱦᱚᱸ ᱮᱜᱮᱨ ᱦᱚᱸ ᱡᱚᱢ ᱢᱮ ᱚᱸᱰᱮ ᱩᱠᱤᱞ ᱴᱷᱮᱱ᱾ ᱱᱚᱜᱼᱚᱭ ᱱᱚᱣᱟ ᱪᱟᱞᱟᱜ ᱠᱟᱱᱟ᱾ ᱥᱟᱹᱠᱷᱤ ᱤᱫᱤ ᱠᱚᱢ, ᱮᱱᱦᱤᱞᱳᱜ ᱡᱤᱞ ᱩᱛᱩ ᱫᱟᱠᱟ ᱡᱚᱢ ᱦᱚᱪᱚ ᱠᱚᱢ ᱠᱳᱨᱴ ᱨᱮ᱾ ᱟᱹᱰᱤ ᱢᱩᱥᱠᱤᱞ, ᱵᱟᱠᱷᱟᱡ ᱵᱟᱠᱚ ᱪᱟᱞᱟᱜᱼᱟ᱾ ᱟᱨᱦᱚᱸ ᱡᱩᱫᱤ ᱚᱸᱰᱮ ᱦᱟᱱᱛᱮ ᱱᱟᱛᱮᱱᱟᱜ ᱛᱟᱢ ᱡᱷᱟᱢ ᱠᱚ ᱧᱮᱞᱟ ᱠᱳᱨᱴ ᱵᱷᱤᱛᱨᱤ ᱨᱮ, ᱚᱸᱰᱮ ᱡᱩᱫᱤ ᱥᱟᱹᱠᱷᱤ ᱮᱴᱟᱜ ᱥᱮᱫ ᱮ ᱨᱚᱲ ᱠᱮᱫᱟ, ᱟᱨᱦᱚᱸ ᱩᱠᱤᱞ ᱴᱷᱮᱡ ᱠᱷᱚᱡ ᱮᱜᱮᱨ ᱡᱚᱢ ᱢᱮ, ᱱᱚᱝᱠᱟᱧ ᱢᱮᱛᱟᱜ ᱢᱮ ᱛᱟᱦᱮᱱᱟ, ᱱᱚᱝᱠᱟᱢ ᱨᱚᱲ ᱠᱮᱫᱟ᱾ ᱱᱚᱜᱼᱚᱭ ᱱᱚᱝᱠᱟ ᱥᱛᱷᱤᱛᱤ ᱪᱟᱞᱟᱜ ᱠᱟᱱᱟ ᱥᱟᱱᱛᱟᱞ ᱯᱟᱨᱜᱟᱱᱟ ᱨᱮ᱾ ᱥᱟᱱᱟᱢ ᱠᱤᱪᱷᱩ ᱚᱞ ᱢᱮᱱᱟᱜᱼᱟ᱾ ᱤᱱᱟᱹ ᱠᱟᱛᱮᱫ ᱦᱤᱡᱩᱜ ᱠᱟᱱᱟ ᱥᱟᱱᱛᱟᱞ ᱯᱟᱨᱜᱟᱱᱟ ᱢᱮᱱᱩᱣᱟᱞ, 1911 ᱨᱮᱢᱟ ᱵᱮᱱᱟᱣ ᱮᱱᱟ᱾ ᱛᱟᱨᱯᱚᱨᱮ ᱟᱨ ᱵᱟᱨᱭᱟ ᱱᱚᱸᱰᱮᱱᱟᱜ ᱥᱮᱴᱮᱞᱢᱮᱱᱴ ᱪᱟᱞᱟᱣ ᱠᱟᱱᱟ᱾ ᱢᱤᱫᱴᱮᱡ ᱢᱮᱠᱯᱷᱟᱨᱥᱚᱱ ᱥᱮᱴᱮᱞᱢᱮᱱᱴ ᱠᱚ ᱢᱮᱛᱟᱜ ᱠᱟᱱᱟ, 1898 ᱠᱷᱚᱱ 1905-6 ᱫᱷᱟᱹᱵᱤᱡ᱾ ᱟᱨ ᱢᱤᱫᱴᱮᱡ ᱩᱥᱠᱮ ᱵᱟᱫ ᱜᱮᱧᱡᱟᱨ ᱥᱮᱴᱮᱞᱢᱮᱱᱴ ᱦᱮᱡ ᱮᱱᱟ 1922 ᱠᱷᱚᱱ 32 ᱫᱷᱟᱹᱵᱤᱡ, 35 ᱨᱮ ᱚᱱᱟ ᱨᱮᱭᱟᱜ ᱤᱭᱟᱹ ᱠᱚ ᱦᱮᱡ ᱮᱱᱟ, ᱞᱮᱠᱷᱟ ᱡᱚᱠᱷᱟ ᱠᱚ᱾ ᱢᱮᱱᱠᱷᱟᱱ 35 ᱨᱮᱭᱟᱜ ᱞᱮᱠᱷᱟ ᱡᱚᱠᱷᱟ ᱡᱚᱵ ᱦᱮᱡ ᱮᱱᱟ, ᱥᱟᱱᱟᱢ ᱚᱯᱷᱤᱥᱟᱨᱟᱜ ᱵᱚᱦᱚᱜ ᱛᱤᱸᱜᱩ ᱪᱟᱵᱟᱭᱮᱱᱟ ᱨᱟᱯ ᱨᱟᱯᱟ᱾ ᱪᱮᱫᱟᱜ? ᱧᱮᱞ ᱠᱮᱫᱟ ᱠᱚ ᱜᱮᱧᱡᱟᱨ ᱥᱮᱴᱮᱞᱢᱮᱱᱴ ᱨᱮ 1,70,000 ᱮᱠᱚᱲ ᱡᱩᱢᱤ, ᱡᱟᱦᱟᱸ ᱫᱚ ᱦᱚᱲᱟᱜ ᱛᱤ ᱛᱮ ᱵᱮᱱᱟᱣ ᱠᱟᱱ ᱛᱟᱦᱮᱱᱟ, ᱦᱚᱲ ᱟᱹᱛᱩ ᱨᱮᱭᱟᱜ ᱛᱟᱦᱮᱸ ᱠᱟᱱᱟ, ᱫᱤᱠᱩᱣᱟᱜ ᱧᱩᱛᱩᱢ ᱨᱮ ᱨᱮᱠᱚᱨᱰ ᱮᱱᱟ᱾ ᱚᱠᱟ ᱞᱮᱠᱟ ᱦᱩᱭᱱᱟ ᱦᱳ ᱱᱚᱣᱟ ᱫᱚ? ᱱᱚᱣᱟ ᱨᱤᱯᱳᱨᱴ ᱧᱮᱞ ᱠᱟᱛᱮ ᱛᱤᱱᱟᱹᱜ ᱚᱯᱷᱤᱥᱟᱨ ᱠᱚ ᱛᱟᱦᱮᱸ ᱠᱟᱱᱟ, ᱡᱚᱛᱚ ᱦᱚᱲᱟᱜ ᱩᱫᱽᱜᱟᱹᱨ ᱫᱟᱜ ᱡᱚᱨᱚ ᱫᱷᱩᱨᱟᱹᱣ ᱮᱱᱟ ᱯᱟᱝᱠᱷᱟ ᱞᱟᱛᱟᱨ ᱨᱮ᱾ ᱟᱨ ᱠᱚ ᱢᱮᱱ ᱠᱮᱫᱟ, ᱱᱚᱣᱟ ᱠᱟᱛᱷᱟ ᱡᱩᱫᱤ ᱥᱟᱱᱛᱟᱞ ᱠᱚ ᱵᱩᱡᱽ ᱠᱮᱫᱟ, ᱛᱚᱵᱮ ᱟᱨ ᱵᱟᱠᱚ ᱛᱟᱦᱮᱸ ᱦᱚᱪᱚ ᱵᱚᱱᱟ᱾ ᱚᱱᱟ ᱟᱱᱟᱱ ᱯᱷᱟᱱᱟᱱ ᱨᱮ ᱪᱮᱫ ᱠᱚ ᱪᱤᱠᱟ ᱠᱮᱫᱟ? ᱢᱮᱱ ᱫᱟᱠᱚ, ᱛᱩᱨᱟᱹᱱᱛ ᱱᱚᱝᱠᱟ ᱪᱤᱠᱟᱛᱮ ᱦᱩᱭᱱᱟ? ᱱᱚᱣᱟ ᱨᱚᱠᱟᱣ ᱞᱟᱹᱜᱤᱫ ᱛᱮ ᱛᱩᱨᱟᱹᱱᱛ ᱢᱤᱫᱴᱮᱡ ᱠᱚᱢᱤᱴᱤ ᱠᱚ ᱵᱟᱸᱫᱷᱟᱣ ᱠᱮᱫᱟ, ᱥᱟᱱᱛᱟᱞ ᱯᱟᱨᱜᱟᱱᱟ ᱤᱱᱠᱣᱟᱭᱨᱤ ᱠᱚᱢᱤᱴᱤ᱾ 1937, 22 ᱰᱤᱥᱮᱢᱵᱚᱨ ᱦᱤᱞᱳᱜ ᱠᱚ ᱵᱟᱸᱫᱷᱟᱣ ᱞᱮᱫᱟ ᱚᱱᱟ ᱦᱚᱸ᱾ ᱫᱤᱱ ᱫᱚ ᱟᱹᱰᱤ ᱡᱳᱜᱽ ᱜᱮᱭᱟ᱾ ᱟᱨ ᱠᱚ ᱢᱮᱱ ᱠᱮᱫᱟ, ᱱᱚᱝᱠᱟᱱ ᱠᱟᱹᱱᱩᱱ ᱵᱮᱱᱟᱣ ᱯᱮ, ᱱᱚᱝᱠᱟᱱᱟᱜ ᱡᱮᱢᱚᱱ ᱮᱠᱫᱚᱢ ᱡᱩᱢᱤ ᱩᱪᱟᱹᱲ ᱜᱮ ᱵᱟᱝ ᱩᱪᱟᱹᱲᱚᱜ, ᱟᱨ ᱵᱟᱠᱷᱟᱡ ᱥᱟᱱᱟᱢ ᱱᱚᱰᱮ ᱠᱷᱚᱡ ᱠᱚ ᱜᱚᱡ ᱪᱟᱵᱟ ᱞᱮᱭᱟ, ᱱᱚᱰᱮ ᱠᱷᱚᱡ ᱫᱟᱹᱲ ᱦᱩᱭᱩᱜ ᱛᱟᱞᱮᱭᱟ᱾ ᱚᱱᱠᱟ ᱞᱮᱠᱟᱛᱮ ᱚᱱᱟ ᱠᱚᱢᱤᱴᱤᱭᱟᱜ ᱨᱤᱯᱳᱨᱴ ᱦᱤᱡᱩᱜ ᱠᱟᱱᱟ᱾ ᱟᱨ ᱚᱱᱠᱟ ᱞᱮᱠᱟᱛᱮ ᱥᱟᱱᱛᱟᱞ ᱥᱤᱵᱤᱞ ᱨᱩᱞ 1946 ᱞᱟᱹᱜᱩᱜ ᱠᱟᱱᱟ᱾ ᱥᱟᱱᱛᱟᱞ ᱠᱳᱨᱴ ᱨᱮ ᱥᱟᱱᱛᱟᱞᱟᱜ ᱞᱮᱠᱟ ᱛᱮᱜᱮ ᱵᱤᱪᱟᱹᱨᱚᱜ, ᱱᱚᱣᱟ ᱫᱷᱟᱨᱟ 22 ᱠᱷᱚᱱ 26 ᱫᱷᱟᱹᱵᱤᱡ ᱥᱟᱱᱛᱟᱞ ᱥᱤᱵᱤᱞ ᱨᱩᱞ 1946 ᱨᱮ ᱢᱮᱱᱟᱜᱼᱟ᱾ ᱥᱯᱚᱥᱴ ᱚᱞ ᱢᱮᱱᱟᱜᱼᱟ ᱫᱷᱟᱨᱟ 26 ᱨᱮ, "Decision of tribal council to be confirmed by SDO." Tribal council ᱢᱟᱱᱮ ᱡᱟᱦᱟᱸᱴᱟᱜ ᱯᱟᱨᱜᱟᱱᱟ ᱟᱫᱷᱮᱥᱛᱟ ᱨᱮ ᱵᱤᱪᱟᱹᱨ ᱦᱩᱭᱩᱜᱼᱟ, ᱯᱷᱮᱥᱞᱟ ᱦᱩᱭᱩᱜᱼᱟ, ᱚᱱᱟ SDO ᱥᱟᱦᱮᱵ ᱚᱱᱟ ᱠᱚᱱᱯᱷᱟᱨᱢᱮᱥᱚᱱ ᱮᱢᱚᱜ ᱦᱩᱭᱩᱜ ᱛᱟᱭᱟ, 1 ᱵᱚᱪᱷᱚᱨ ᱵᱷᱤᱛᱨᱤ ᱨᱮ ᱩᱱᱤᱭᱟᱜ ᱴᱮᱵᱩᱞ ᱛᱮ ᱤᱫᱤ ᱦᱩᱭᱩᱜᱼᱟ, ᱱᱚᱣᱟ ᱠᱟᱛᱷᱟ ᱚᱞ ᱢᱮᱱᱟᱜᱼᱟ᱾ ᱡᱩᱫᱤ SDO ᱥᱟᱦᱮᱵ ᱮ ᱧᱮᱞᱟ ᱡᱮ ᱱᱚᱣᱟ ᱢᱚᱡᱽ ᱛᱮ ᱵᱟᱝ ᱵᱤᱪᱟᱹᱨ ᱦᱩᱭ ᱠᱟᱱᱟ, ᱵᱤᱪᱟᱹᱨ ᱫᱚᱦᱲᱟ ᱦᱚᱪᱚᱭᱟᱭ, ᱟᱨ ᱯᱟᱨᱜᱟᱱᱟ ᱠᱚ ᱦᱚᱦᱚ ᱠᱟᱛᱮᱫ ᱵᱤᱪᱟᱹᱨ ᱫᱚᱦᱲᱟ ᱦᱚᱪᱚ ᱠᱚᱣᱟᱭ᱾ ᱱᱚᱣᱟ ᱛᱮ ᱵᱟᱰᱟᱭᱚᱜ ᱠᱟᱱᱟ ᱱᱚᱰᱮᱱᱤᱡ SDO ᱥᱟᱦᱮᱵ ᱦᱚᱸ ᱢᱟᱹᱡᱷᱤ ᱯᱟᱨᱜᱟᱱᱟ ᱵᱮᱵᱚᱥᱛᱷᱟ ᱢᱚᱡᱽ ᱛᱮ ᱵᱟᱲᱟᱭᱮᱫ ᱠᱟᱱᱟ, ᱟᱨ ᱵᱟᱝᱠᱷᱟᱡ ᱪᱤᱠᱟᱛᱮ ᱛᱩᱞᱟᱹ ᱡᱚᱠᱷᱟᱭᱟ ᱯᱟᱨᱜᱟᱱᱟ ᱵᱟᱹᱭᱥᱤ ᱨᱮᱭᱟᱜ ᱠᱟᱛᱷᱟ ᱠᱚ? ᱱᱚᱝᱠᱟᱱᱟᱜ ᱠᱟᱛᱷᱟ ᱢᱮᱱᱟᱜᱼᱟ᱾ ᱦᱚᱞᱟ ᱢᱟᱦᱫᱮᱨ ᱜᱮ ᱱᱚᱰᱮ ᱠᱷᱩᱵ ᱨᱟᱹᱣ ᱨᱟᱹᱣ ᱪᱟᱞᱟᱜ ᱠᱟᱱ ᱛᱟᱦᱮᱱᱟ ᱠᱤ ᱱᱚᱣᱟ ᱵᱟᱱᱟᱨ ᱠᱟᱹᱱᱩᱱ ᱱᱚᱰᱮ ᱵᱚᱞᱮ ᱠᱚ ᱛᱩᱞᱟᱹ ᱡᱚᱠᱷᱟᱭᱟ, ᱥᱟᱱᱛᱟᱞ ᱯᱟᱨᱜᱟᱱᱟ ᱡᱟᱥᱴᱤᱥ ᱨᱮᱜᱩᱞᱮᱥᱚᱱ 1893 ᱟᱨ ᱥᱟᱱᱛᱟᱞ ᱥᱤᱵᱤᱞ ᱨᱩᱞ 1946, ᱵᱚᱞᱮ ᱥᱟᱱᱛᱟᱞ ᱠᱚ ᱠᱩᱥᱤᱭᱟᱜ ᱠᱟᱱᱟ ᱥᱮ ᱵᱟᱝ, ᱱᱚᱣᱟ ᱢᱟᱱᱟᱣ ᱵᱟᱛᱟᱣ ᱱᱩᱠᱩ ᱫᱚᱨᱠᱟᱨᱟ ᱥᱮ ᱵᱟᱝ᱾ ᱱᱚᱜᱼᱚᱭ ᱥᱩᱨ ᱫᱤᱱ ᱪᱤᱴᱷᱤ ᱦᱮᱡ ᱞᱮᱱᱟ, ᱟᱨ ᱠᱚ ᱢᱮᱱ ᱠᱮᱫᱟ, ᱛᱚᱵᱮ ᱡᱚᱛᱚ ᱡᱤᱞᱟᱹ ᱨᱮ ᱠᱚᱢᱤᱥᱚᱱᱟᱨ ᱥᱟᱦᱮᱵ ᱚᱫᱷᱭᱚᱠᱥ ᱠᱚ ᱵᱮᱱᱟᱣ ᱠᱮᱫᱮᱭᱟ, ᱟᱨ ᱡᱚᱛᱚ ᱡᱤᱞᱟᱹ ᱨᱮᱱ AC, SDO ᱥᱟᱦᱮᱵ ᱠᱚ ᱱᱚᱣᱟ ᱨᱮᱱ ᱚᱠᱚᱭ ᱠᱚ ᱢᱮᱢᱵᱟᱨ ᱠᱚ ᱵᱮᱱᱟᱣ ᱠᱮᱫ ᱠᱚᱣᱟ, ᱟᱨ ᱠᱷᱚᱵᱚᱨ ᱠᱚ ᱯᱟᱥᱱᱟᱣ ᱠᱮᱫᱟ ᱡᱮ ᱡᱚᱛᱚ ᱡᱤᱞᱟᱹ ᱠᱷᱚᱡ ᱛᱩᱢᱟᱹᱞ ᱯᱮ, ᱱᱚᱣᱟ ᱠᱚ ᱠᱩᱥᱤᱭᱟᱜ ᱠᱟᱱᱟ ᱥᱮ ᱵᱟᱝ᱾ ᱡᱟᱢᱛᱟᱲᱟ ᱨᱮ ᱵᱩᱜᱤ ᱛᱮᱞᱮ ᱢᱤᱴᱤᱝ ᱠᱮᱫᱟ, CO ᱥᱟᱦᱮᱵ ᱥᱟᱶᱛᱮ, AC ᱥᱟᱦᱮᱵ ᱥᱟᱶᱛᱮ, SDO ᱥᱟᱦᱮᱵ ᱥᱟᱶᱛᱮ, ᱢᱮᱱ ᱫᱟᱠᱚ, ᱱᱚᱜᱼᱚᱭ ᱛᱤᱱᱟᱹᱜ ᱯᱮ ᱢᱮᱱ ᱦᱚᱪᱚᱭᱮᱫᱟ ᱚᱱᱠᱟ ᱜᱮᱞᱮ ᱠᱩᱞ ᱮᱫᱟ᱾ ᱵᱟᱹᱠᱤ ᱡᱤᱞᱟᱹ ᱨᱮᱦᱚᱸ ᱦᱤᱲᱤᱧ ᱦᱟᱲᱟᱧ ᱫᱚ ᱚᱱᱠᱟ ᱜᱮ ᱠᱟᱹᱢᱤ ᱦᱩᱭᱱᱟ, ᱢᱮᱱᱠᱷᱟᱱ ᱚᱱᱟ ᱨᱤᱯᱳᱨᱴ ᱫᱚ ᱠᱚᱢᱤᱥᱚᱱᱟᱨ ᱥᱟᱦᱮᱵ ᱵᱟᱭ ᱩᱫᱩᱜ ᱟᱵᱚᱱᱟ, ᱪᱮᱫ ᱨᱤᱯᱳᱨᱴ ᱮ ᱠᱩᱞ ᱠᱮᱫᱟ, ᱱᱚᱣᱟ ᱨᱮᱱ ᱚᱫᱷᱭᱚᱠᱥ ᱠᱟᱱᱟᱭ᱾ ᱱᱚᱝᱠᱟᱱ ᱯᱚᱨᱤᱥᱛᱷᱤᱛᱤ ᱪᱟᱞᱟᱜ ᱠᱟᱱᱟ᱾ ᱚᱞ ᱨᱮ ᱢᱮᱱᱟᱜᱼᱟ, ᱚᱞ ᱨᱮᱭᱟᱜ ᱛᱤᱦᱤᱧ ᱱᱚᱝᱠᱟ ᱠᱚ ᱮᱲᱮᱭᱮᱫ ᱵᱚᱱᱟ, ᱞᱩ ᱫᱟᱠᱟ ᱠᱚ ᱮᱲᱮᱭᱮᱫ ᱵᱚᱱᱟ, ᱪᱤᱱᱛᱟᱹ ᱵᱷᱟᱵᱽᱱᱟ ᱨᱮᱭᱟᱜ ᱠᱟᱛᱷᱟ ᱠᱟᱱᱟ᱾ ᱚᱠᱟ ᱦᱤᱦᱤᱲᱤ ᱯᱤᱯᱤᱲᱤ ᱠᱷᱚᱱ ᱪᱟᱢᱯᱟᱜᱟᱲ, ᱪᱟᱭ ᱪᱟᱢᱯᱟᱜᱟᱲ, ᱚᱸᱰᱮ ᱦᱚᱸ ᱥᱚᱱᱟ ᱨᱮᱭᱟᱜ ᱫᱚᱞᱟᱱ, ᱦᱮᱸ? ᱪᱟᱭ ᱪᱟᱢᱯᱟ ᱜᱟᱲ ᱞᱤᱞᱤ ᱵᱤᱪᱤ ᱵᱟᱫᱚᱞᱤ ᱠᱚᱧᱰᱟ ᱞᱤᱠᱷᱚᱱ ᱜᱚᱲᱦᱚᱱ, ᱫᱟᱭᱟᱜᱤ ᱪᱟᱢᱯᱟ ᱵᱟᱫᱚᱞᱤ ᱠᱚᱧᱰᱟ ᱫᱟᱭᱟᱜᱤ ᱜᱟᱲ ᱵᱚᱱ ᱵᱟᱹᱜᱤᱭᱟᱫᱟ, ᱥᱮᱨᱮᱧ ᱨᱮᱢᱟ ᱢᱮᱱᱟᱜᱼᱟ᱾ ᱞᱤᱠᱷᱚᱱ ᱜᱚᱲᱦᱚᱱ, ᱚᱱᱚᱞ ᱵᱚᱱᱚᱞ, ᱡᱟᱦᱟᱸ ᱥᱮᱨᱮᱧ ᱨᱮ ᱢᱮᱱᱟᱜᱼᱟ, ᱚᱱᱟ ᱥᱟᱹᱨᱤᱭᱟᱜ ᱠᱟᱱᱟ᱾ ᱡᱟᱦᱟᱸ ᱜᱮ ᱥᱮ ᱠᱚ ᱥᱮᱨᱮᱧ ᱟᱠᱟᱣᱫᱟ, ᱚᱬᱦᱮ ᱟᱠᱟᱣᱫᱟ ᱠᱚ, ᱚᱱᱟ ᱫᱚ ᱵᱩᱡᱽ ᱠᱟᱜ ᱢᱮ ᱥᱟᱹᱨᱤᱭᱟᱜ ᱠᱟᱱᱟ᱾ ᱟᱵᱚ ᱫᱚ ᱮᱱᱟᱱ ᱫᱚ ᱡᱟᱦᱟᱸ ᱛᱤᱱᱟᱹᱜ ᱠᱟᱛᱷᱟ ᱜᱮ, ᱡᱟᱦᱟᱸ ᱠᱚ ᱠᱟᱹᱢᱤᱭᱮᱫ ᱛᱟᱦᱮᱱᱟ, ᱚᱱᱟ ᱠᱚ ᱥᱮᱨᱮᱧᱟ, ᱚᱱᱟ ᱠᱚ ᱚᱬᱦᱮᱭᱟ᱾ ᱡᱟᱶᱟᱭ ᱵᱚᱱ ᱫᱷᱩᱛᱤ ᱠᱚᱣᱟ, ᱚᱱᱟ ᱵᱚᱱ ᱚᱬᱦᱮᱭᱟ᱾ ᱵᱟᱹᱦᱩ ᱵᱚᱱ ᱵᱟᱸᱫᱮ ᱠᱚᱣᱟ, ᱚᱱᱟ ᱵᱚᱱ ᱚᱬᱦᱮᱭᱟ᱾ ᱩᱱᱤ ᱫᱟᱹᱣᱲᱟᱹ ᱪᱮᱛᱟᱱ ᱨᱮᱠᱚ ᱥᱤᱸᱫᱩᱨ ᱤᱫᱤ ᱠᱟᱱᱟ, ᱥᱤᱸᱫᱽᱨᱟᱹ ᱫᱟᱱ ᱦᱩᱭᱩᱜ ᱠᱟᱱᱟ, ᱚᱱᱟ ᱦᱚᱸᱠᱚ ᱥᱮᱨᱮᱧᱟ, ᱚᱬᱦᱮᱭᱟ ᱠᱚ᱾ ᱱᱚᱣᱟᱛᱮ ᱵᱩᱡᱷᱟᱹᱜ ᱠᱟᱱᱟ, ᱡᱟᱦᱟᱸ ᱵᱚᱱ ᱥᱮᱨᱮᱧ ᱟᱠᱟᱫᱟ, ᱢᱟᱨᱮ ᱥᱮᱨᱮᱧ ᱛᱤᱱᱟᱹᱜ ᱢᱮᱱᱟᱜᱼᱟ, ᱚᱱᱟ ᱥᱟᱹᱨᱤᱭᱟᱜ ᱠᱟᱱᱟ᱾ ᱢᱤᱫᱴᱮᱡ ᱯᱩᱛᱷᱤ, ᱢᱟᱱᱚᱛᱟᱱ ᱱᱤᱛᱭᱟᱱᱚᱱᱫ ᱦᱮᱢᱵᱨᱚᱢ, ᱡᱟᱦᱟᱸᱭ ᱫᱚ IT engineer ᱥᱟᱦᱮᱵ ᱮ ᱛᱟᱦᱮᱸ ᱠᱟᱱᱟ, ᱵᱮᱸᱰᱟᱣ ᱱᱟᱭᱮ, ᱵᱟᱝᱜᱟᱞ ᱫᱤᱥᱚᱢ ᱨᱮᱱ, ᱩᱱᱤ ᱢᱤᱫᱴᱮᱡ ᱯᱩᱛᱷᱤ ᱚᱞ ᱟᱠᱟᱫᱟ, The Austric Civilization of India᱾ ᱚᱱᱟ ᱯᱩᱛᱷᱤ ᱨᱮ ᱚᱞ ᱟᱠᱟᱫᱟ ᱠᱤ ᱢᱤᱫ ᱫᱷᱟᱣ ᱤᱛᱤᱦᱟᱥ ᱨᱮᱱ ᱡᱚᱱᱚᱠ, ᱡᱟᱦᱟᱸᱭ ᱫᱚ ᱦᱮᱨᱳᱰᱚᱴᱟᱥ ᱠᱚ ᱢᱮᱛᱟᱭ ᱠᱟᱱᱟ, ᱩᱱᱤ ᱩᱛᱛᱚᱨ ᱯᱚᱥᱪᱤᱢ ᱵᱷᱟᱜᱽ ᱮᱥᱤᱭᱟ ᱢᱟᱦᱟᱫᱮᱥ ᱨᱮᱭᱟᱜ ᱮ ᱦᱮᱡ ᱞᱮᱱᱟ, ᱟᱯᱷᱜᱟᱱᱤᱥᱛᱟᱱ ᱨᱮᱭᱟᱜ ᱠᱟᱱᱫᱟᱦᱟᱨ ᱴᱚᱴᱷᱟᱭ ᱦᱮᱡ ᱞᱮᱱᱟ᱾ ᱩᱱᱤ ᱚᱞ ᱟᱠᱟᱫᱟ, ᱚᱱᱟ ᱟᱭᱟᱜ ᱡᱚᱠᱷᱚᱱᱮ ᱦᱮᱡ ᱞᱮᱱᱟ, ᱚᱱᱟ ᱡᱤᱱᱤᱥ ᱜᱮ ᱩᱱᱤ ᱚᱞ ᱟᱠᱟᱫᱟ ᱠᱤ, "I found four clans of a tribal. They were Santal, Kol, Munda and Banik." ᱩᱱᱤ ᱢᱮᱱᱫᱟ, "In the north western part of Asia continent, I found four clans of a tribal." ᱩᱱᱠᱩ ᱫᱚ ᱥᱟᱱᱛᱟᱞ, ᱢᱩᱱᱰᱟ, ᱠᱳᱞ ᱟᱨ ᱵᱟᱱᱤᱠ ᱠᱚ ᱛᱟᱦᱮᱸ ᱠᱟᱱᱟ᱾ ᱟᱨᱮ ᱢᱮᱱᱫᱟ, "The Santals were the richest. They were city dwellers and they dealt with gold ornaments and they were coin makers." ᱢᱮᱱᱫᱟᱭ, ᱥᱟᱱᱛᱟᱞ ᱠᱚᱫᱚ ᱡᱚᱛᱚ ᱠᱷᱚᱡ ᱠᱤᱥᱟᱹᱬ ᱠᱚ ᱛᱟᱦᱮᱸ ᱠᱟᱱᱟ ᱚᱱᱟ ᱟᱯᱷᱜᱟᱱᱤᱥᱛᱟᱱ, ᱚᱱᱟ ᱠᱟᱱᱫᱟᱦᱟᱨᱤ ᱴᱚᱴᱷᱟ ᱨᱮ᱾ ᱠᱟᱨᱟᱢ ᱵᱤᱱᱛᱤ ᱨᱮᱦᱚᱸ ᱠᱟᱱᱫᱟᱦᱟᱨᱤ ᱢᱮᱱᱟᱜᱼᱟ, ᱥᱩᱲᱟᱹ ᱱᱟᱹᱭ ᱜᱮᱨᱩ ᱱᱟᱹᱭ ᱠᱟᱛᱷᱟ ᱢᱮᱱᱟᱜᱼᱟ᱾ ᱟᱨ ᱩᱱᱤᱭᱟᱜ ᱚᱞ, ᱡᱟᱦᱟᱸ ᱦᱮᱨᱳᱰᱚᱴᱟᱥ ᱮ ᱚᱞ ᱠᱟᱜ, ᱚᱱᱟ ᱨᱮᱦᱚᱸᱭ ᱢᱮᱱᱫᱟ, ᱱᱩᱠᱩ ᱫᱚ ᱡᱚᱛᱚ ᱠᱷᱚᱡ ᱠᱤᱥᱟᱹᱬ, ᱥᱚᱦᱚᱨ ᱵᱟᱡᱟᱨ ᱨᱮᱱ ᱛᱟᱦᱮᱱ ᱦᱚᱲ ᱠᱚ ᱛᱟᱦᱮᱸ ᱠᱟᱱᱟ, ᱟᱨ ᱮᱠᱮᱱ ᱥᱚᱱᱟ ᱨᱮᱭᱟᱜ ᱟᱵᱷᱨᱟᱱ ᱜᱮᱠᱚ ᱦᱚᱨᱚᱜ ᱮᱫ ᱛᱟᱦᱮᱱᱟ᱾ ᱟᱫᱚ ᱛᱚᱵᱮ ᱟᱵᱚ ᱩᱥᱩᱞ ᱩᱥᱩᱞ ᱫᱚᱞᱟᱱ ᱨᱮᱱ, ᱵᱟᱡᱟᱨ ᱥᱚᱦᱚᱨ ᱨᱮᱱ ᱛᱟᱦᱮᱱ ᱦᱚᱲ ᱛᱤᱦᱤᱧ ᱟᱵᱚ ᱵᱩᱨᱩ ᱫᱷᱟᱨᱮ ᱛᱮ ᱚᱠᱚᱭ ᱟᱹᱜᱩ ᱠᱮᱫ ᱵᱚᱱᱟ ᱛᱟᱞᱮ ᱰᱷᱚᱭᱟ ᱛᱮ? ᱱᱚᱣᱟ ᱦᱚᱸ ᱟᱵᱚ ᱵᱤᱱᱛᱤ ᱦᱩᱭᱩᱜ ᱫᱚᱨᱠᱟᱨ ᱠᱟᱱᱟ᱾ ᱱᱚᱣᱟ ᱵᱟᱠᱷᱨᱟ ᱛᱮᱦᱚᱸ ᱟᱵᱚ ᱦᱩᱫᱤᱥ ᱪᱤᱱᱛᱟᱹ ᱦᱩᱭᱩᱜ ᱫᱚᱨᱠᱟᱨ ᱠᱟᱱᱟ᱾ ᱟᱵᱚ ᱡᱟᱵ ᱚᱸᱰᱮ ᱚᱞ ᱟᱠᱟᱫᱟ ᱩᱱᱤ ᱦᱮᱨᱳᱰᱚᱴᱟᱥ ᱠᱤ ᱱᱩᱠᱩ ᱥᱟᱱᱛᱟᱞ ᱫᱚ ᱡᱚᱛᱚ ᱠᱷᱚᱡ ᱠᱤᱥᱟᱹᱬ ᱠᱚ ᱛᱟᱦᱮᱸ ᱠᱟᱱᱟ, ᱥᱚᱦᱚᱨ ᱵᱟᱡᱟᱨ ᱨᱮᱱ ᱠᱚ ᱛᱟᱦᱮᱸ ᱠᱟᱱᱟ, ᱟᱨ ᱮᱠᱮᱱ ᱱᱚᱣᱟ ᱥᱚᱱᱟ ᱨᱮᱭᱟᱜ ᱟᱵᱷᱨᱟᱱ ᱠᱚ ᱦᱚᱨᱚᱜ ᱮᱫ ᱠᱟᱱ ᱛᱟᱦᱮᱱᱟ᱾ ᱱᱤᱛᱚᱜ ᱜᱤᱞᱴᱷᱤ ᱢᱟᱞᱟ ᱛᱮ ᱚᱠᱚᱭ ᱟᱹᱜᱩ ᱠᱮᱫ ᱵᱚᱱᱟ? ᱛᱤᱦᱤᱧ ᱛᱟᱞᱮ ᱰᱷᱩᱭᱟ ᱛᱮ ᱚᱠᱚᱭ ᱟᱹᱜᱩ ᱠᱮᱫ ᱵᱚᱱᱟ? ᱵᱟᱸᱫᱷ ᱯᱤᱸᱰᱷᱟᱹ ᱛᱮ ᱚᱠᱚᱭ ᱟᱹᱜᱩ ᱠᱮᱫ ᱵᱚᱱᱟ? ᱚᱠᱚᱭ ᱵᱩᱨᱩ ᱫᱷᱟᱨᱮ ᱛᱮ ᱟᱹᱜᱩ ᱠᱮᱫ ᱵᱚᱱᱟ? ᱟᱵᱚ ᱥᱚᱦᱚᱨ ᱵᱟᱡᱟᱨ ᱨᱮᱱ᱾ ᱱᱚᱣᱟ ᱠᱟᱛᱷᱟ ᱜᱮ ᱪᱟᱢᱯᱟ ᱜᱟᱲ ᱨᱮᱭᱟᱜ ᱦᱚᱸ ᱠᱟᱱᱟ, ᱠᱤ ᱟᱵᱚ ᱜᱟᱲ ᱛᱟᱦᱮᱸ ᱠᱟᱱ ᱛᱟᱵᱚᱱᱟ ᱯᱟᱹᱨᱤᱥ ᱯᱤᱪᱷᱟᱹ, ᱢᱩᱨᱢᱩ ᱠᱚᱣᱟᱜ ᱜᱟᱲ, ᱠᱤᱥᱠᱩ ᱠᱚᱣᱟᱜ ᱜᱟᱲ, ᱦᱮᱢᱵᱨᱚᱢ ᱠᱚᱣᱟᱜ ᱜᱟᱲ᱾ ᱟᱭᱨᱮ, ᱛᱤᱱᱟᱹᱜ ᱢᱟᱨᱟᱝ ᱠᱟᱛᱷᱟ ᱠᱟᱱᱟ᱾ ᱟᱫᱚ ᱚᱱᱟ ᱤᱭᱟᱹ ᱛᱮᱵᱚᱱ ᱦᱩᱫᱤᱥ ᱪᱤᱱᱛᱟᱹᱭ ᱢᱟ᱾ ᱱᱚᱜᱼᱚᱭ ᱱᱚᱝᱠᱟᱱᱟᱜ ᱠᱟᱛᱷᱟ ᱠᱟᱱᱟ, ᱱᱚᱣᱟ ᱦᱚᱸ ᱟᱵᱚ ᱚᱱᱟ ᱵᱤᱱᱛᱤ ᱨᱮᱵᱚᱱ ᱡᱚᱲᱟᱣᱟᱜ ᱢᱟ, ᱞᱟᱦᱟ ᱥᱮᱫ ᱵᱚᱱ ᱫᱩᱨᱭᱟᱹᱣᱟᱜ ᱢᱟ, ᱟᱨ ᱵᱟᱠᱷᱟᱡ ᱜᱤᱫᱽᱨᱟᱹ ᱠᱚ ᱵᱟᱠᱚ ᱧᱟᱢᱟ᱾ ᱚᱱᱟ ᱤᱭᱟᱹᱛᱮᱧ ᱱᱮᱦᱚᱨᱚᱜᱼᱟ ᱟᱵᱚᱨᱮᱱ ᱫᱷᱚᱨᱚᱢ ᱜᱩᱨᱩ ᱵᱟᱵᱟ ᱴᱷᱮᱱ, ᱠᱟᱨᱟᱢ ᱜᱩᱨᱩ ᱵᱟᱵᱟ ᱴᱷᱮᱱ, ᱪᱷᱟᱹᱴᱭᱟᱹᱨ ᱜᱩᱨᱩ ᱵᱟᱵᱟ ᱴᱷᱮᱱ, ᱱᱚᱜᱼᱚᱭ ᱱᱚᱛᱮᱱᱟᱜ ᱦᱚᱸ ᱟᱵᱚ ᱡᱮᱢᱚᱱ ᱚᱱᱟ ᱨᱮᱵᱚᱱ ᱫᱩᱨᱭᱟᱹᱣᱟ ᱱᱚᱣᱟ ᱵᱤᱱᱛᱤ ᱨᱮ, ᱡᱟᱛᱮ ᱜᱤᱫᱽᱨᱟᱹ ᱠᱚ ᱱᱚᱣᱟ ᱠᱚ ᱠᱟᱛᱷᱟ ᱠᱚ ᱥᱮᱬᱟᱭ, ᱱᱚᱣᱟ ᱠᱚ ᱠᱟᱛᱷᱟ ᱠᱚ ᱟᱸᱡᱚᱢ, ᱟᱨ ᱱᱚᱝᱠᱟ ᱞᱮᱠᱟᱛᱮ ᱟᱵᱚᱨᱮᱱ ᱠᱚ ᱮᱵᱷᱮᱱᱚᱜ ᱟᱨ ᱠᱚ ᱦᱩᱫᱤᱥ ᱵᱩᱸᱫᱤᱥ ᱠᱚ, ᱪᱤᱱᱛᱟᱹ ᱵᱷᱟᱵᱽᱱᱟᱭ ᱠᱚ᱾ ᱟᱫᱚ ᱱᱚᱜᱼᱚᱭ ᱱᱚᱝᱠᱟ ᱠᱟᱛᱷᱟ ᱪᱟᱞᱟᱜ ᱠᱟᱱᱟ ᱛᱤᱦᱤᱧ ᱥᱟᱱᱛᱷᱟᱞ ᱯᱟᱨᱜᱟᱱᱟ ᱫᱤᱥᱚᱢ ᱨᱮ᱾ ᱱᱚᱜᱼᱚᱭ ᱱᱚᱝᱠᱟᱱ ᱠᱟᱹᱱᱩᱱ ᱢᱮᱱᱟᱜᱼᱟ᱾ ᱟᱨ ᱢᱤᱫᱴᱮᱡ ᱢᱟᱧ ᱟᱹᱨᱩᱧ ᱨᱚᱲ ᱛᱤᱭᱟᱹᱜ, ᱢᱩᱪᱟᱹᱫ ᱨᱮ ᱢᱩᱪᱟᱹᱫ ᱢᱤᱫᱴᱮᱡ ᱠᱟᱹᱱᱩᱱ ᱵᱮᱱᱟᱣ ᱠᱟᱱᱟ, 1949 ᱨᱮᱠᱚ ᱞᱟᱹᱜᱩ ᱟᱠᱟᱫᱟ᱾ ᱚᱱᱟ ᱫᱚ ᱦᱩᱭᱩᱜ ᱠᱟᱱᱟ Santal Pargana Tenancy Supplementary Provision Act 1949, November ᱢᱟᱹᱦᱱᱟᱹ ᱠᱷᱚᱡ ᱞᱟᱹᱜᱩ ᱟᱠᱟᱱᱟ᱾ ᱱᱚᱣᱟ ᱨᱮ ᱢᱳᱴ 72ᱴᱤ ᱫᱷᱟᱨᱟ ᱢᱮᱱᱟᱜᱼᱟ᱾ ᱟᱨ ᱱᱚᱣᱟ ᱨᱮ ᱫᱷᱟᱨᱟ 4 ᱨᱮᱭᱟᱜ 23 ᱨᱮ ᱢᱟᱹᱡᱷᱤ ᱨᱮᱭᱟᱜ ᱯᱚᱨᱤᱵᱷᱟᱥᱟ ᱠᱚ ᱚᱞ ᱟᱠᱟᱫᱟ᱾ ᱚᱱᱟ ᱤᱭᱟᱹᱛᱮᱧ ᱢᱮᱱᱫᱟ, ᱱᱚᱣᱟ ᱫᱩᱢᱠᱟᱹ ᱠᱷᱚᱡ ᱱᱚᱣᱟ ᱴᱚᱴᱷᱟ ᱡᱚᱵᱜᱤᱧ ᱪᱟᱞᱟᱜᱼᱟ, ᱟᱫᱚ ᱢᱟᱹᱡᱷᱤ ᱜᱚᱜᱚ, ᱢᱟᱹᱡᱷᱤ ᱜᱚᱜᱚ ᱠᱚ ᱨᱚᱲᱟ᱾ ᱢᱩᱞ ᱠᱟᱛᱷᱟ ᱵᱩᱡᱷᱟᱹᱣ ᱟᱵᱚ ᱜᱟᱱᱚᱜᱼᱟ, ᱱᱚᱣᱟ ᱠᱚᱫᱚ ᱜᱩᱨᱩ ᱦᱚᱲᱟᱜ ᱠᱟᱛᱷᱟ ᱠᱟᱱᱟ᱾ ᱜᱚᱜᱚ ᱦᱚᱲ ᱫᱚ ᱢᱟᱹᱡᱷᱤ ᱫᱚ ᱵᱟᱭ ᱦᱩᱭ ᱫᱟᱲᱮᱭᱟᱜᱼᱟ, ᱢᱟᱹᱡᱷᱤ ᱮᱨᱟᱭ ᱦᱩᱭ ᱫᱟᱲᱮᱭᱟᱜᱼᱟ, ᱢᱟᱹᱡᱷᱤ ᱫᱚ ᱵᱟᱝ᱾ ᱱᱚᱛᱮ ᱫᱚ ᱠᱷᱟᱡᱽᱱᱟ ᱩᱴᱷᱟᱹᱣ ᱨᱮᱭᱟᱜ ᱦᱚᱸ ᱞᱟᱜᱽᱵᱷᱟᱜᱽ ᱫᱟᱢᱤᱱ ᱨᱮᱢᱟ 100% ᱟᱵᱚᱨᱮᱱ ᱢᱟᱹᱡᱷᱤ ᱜᱮ ᱠᱷᱟᱡᱽᱱᱟ ᱩᱴᱷᱟᱹᱣ ᱨᱮᱭᱟᱜ ᱫᱟᱲᱮ ᱠᱚ ᱮᱢ ᱟᱠᱟᱣᱟᱫ ᱠᱚᱣᱟ, ᱟᱨ ᱮᱱᱟᱱ ᱠᱷᱚᱡ ᱫᱚ ᱡᱚᱛᱚ ᱢᱟᱹᱡᱷᱤ ᱜᱮ ᱫᱟᱲᱮ ᱠᱚ ᱮᱢ ᱟᱠᱟᱣᱟᱫ ᱠᱚ ᱛᱟᱦᱮᱱᱟ᱾ ᱩᱱᱠᱩ ᱴᱷᱮᱡ ᱜᱮ ᱠᱷᱟᱡᱽᱱᱟ ᱠᱚ ᱦᱟᱛᱟᱣᱮᱫ ᱛᱟᱦᱮᱱᱟ᱾ ᱢᱮᱱᱠᱷᱟᱡ ᱛᱤᱦᱤᱧ ᱫᱟᱢᱤᱱ ᱨᱮᱫᱚ ᱢᱚᱴᱟᱢᱩᱴᱤ 100% ᱞᱮᱠᱟ ᱢᱮᱱᱟᱜ ᱠᱚᱣᱟ, ᱩᱱᱠᱩ ᱜᱮ ᱠᱷᱟᱡᱽᱱᱟ ᱠᱚ ᱩᱴᱷᱟᱹᱣᱟ᱾ ᱟᱫᱚ ᱵᱟᱵᱟ ᱦᱚᱲ ᱠᱚ ᱵᱮᱸᱰᱟᱣ ᱞᱮᱱᱠᱷᱟᱱ, ᱟᱫᱚ ᱜᱚᱜᱚ ᱦᱚᱲ ᱠᱷᱟᱡᱽᱱᱟ ᱩᱴᱷᱟᱹᱣ ᱞᱟᱹᱜᱤᱫ ᱛᱮ ᱵᱚᱦᱟᱞᱚᱜ, ᱩᱱᱤ ᱫᱚ ᱨᱟᱡᱚᱥᱣᱚ ᱜᱨᱟᱢ ᱯᱨᱚᱫᱷᱟᱱ ᱠᱚ ᱢᱮᱛᱟᱣᱟᱭᱟ, ᱢᱮᱱᱠᱷᱟᱱ ᱟᱵᱚᱨᱮᱱ ᱫᱚ ᱢᱟᱹᱡᱷᱤ ᱠᱚ ᱢᱮᱛᱟᱣᱟᱭᱟ᱾ ᱱᱚᱣᱟ ᱨᱮ ᱠᱤᱱᱛᱩ ᱟᱹᱰᱤ ᱫᱤᱜᱽᱫᱷᱟᱹ ᱢᱮᱱᱟᱜᱼᱟ, ᱟᱹᱰᱤ ᱫᱤᱜᱽᱫᱷᱟᱹ᱾ ᱢᱟᱹᱡᱷᱤ ᱫᱚᱭ ᱢᱟᱹᱡᱷᱤ ᱠᱟᱱᱟ, ᱢᱟᱹᱡᱷᱤ ᱫᱚᱭ ᱢᱟᱹᱡᱷᱤ ᱠᱟᱱᱟ, ᱡᱟᱦᱟᱸ ᱫᱚ ᱢᱤᱫᱴᱮᱡ ᱟᱛᱳᱭ ᱵᱮᱨᱮᱞ ᱟᱠᱟᱫ ᱢᱩᱞ ᱢᱟᱹᱞᱤᱠ ᱚᱱᱟ ᱟᱛᱳ ᱨᱮᱱ, ᱟᱨ ᱡᱟᱦᱟᱸᱭ ᱫᱚ ᱱᱟᱭᱠᱮ ᱥᱟᱶᱛᱮ ᱵᱟᱯᱞᱟ ᱨᱮ ᱥᱤᱸᱫᱩᱨ ᱴᱤᱠᱟᱹᱜ ᱮ ᱧᱟᱢᱮᱫ ᱠᱟᱱᱟ᱾ ᱱᱟᱭᱠᱮ ᱛᱟᱭᱱᱚᱢ ᱡᱟᱦᱟᱸ ᱥᱤᱸᱫᱩᱨ ᱴᱤᱠᱟᱹᱜ ᱮ ᱧᱟᱢᱮᱫ ᱠᱟᱱᱟ, ᱩᱱᱤᱜᱮ ᱢᱟᱹᱡᱷᱤ ᱫᱚ᱾ ᱟᱫᱚ ᱱᱚᱜᱼᱚᱭ ᱱᱚᱣᱟ ᱵᱷᱨᱚᱢ ᱢᱮᱱᱟᱜᱼᱟ, ᱱᱚᱜᱼᱚᱭ ᱱᱚᱣᱟ ᱫᱤᱜᱽᱫᱷᱟᱹ ᱢᱮᱱᱟᱜ ᱠᱷᱟᱹᱛᱤᱨ ᱛᱮ ᱟᱹᱰᱤ ᱢᱩᱥᱠᱤᱞ ᱦᱩᱭᱩᱜ ᱠᱟᱱᱟ᱾ ᱱᱚᱣᱟ ᱞᱟᱹᱜᱤᱫ ᱛᱮᱵᱚᱱ ᱠᱩᱨᱩᱢᱩᱴᱩᱭᱮᱫ ᱠᱟᱱ ᱜᱮᱭᱟ, ᱡᱟᱭᱜᱟ ᱡᱟᱭᱜᱟ ᱨᱮ ᱠᱟᱹᱴᱤᱡ ᱠᱟᱹᱴᱤᱡ ᱠᱟᱛᱮ ᱱᱚᱝᱠᱟ ᱫᱩᱲᱩᱵ ᱡᱟᱨᱣᱟ ᱠᱟᱛᱮ, ᱢᱮᱱᱠᱷᱟᱡ ᱫᱚ ᱱᱚᱣᱟ ᱡᱟᱦᱟᱸ ᱵᱟᱹᱭᱥᱟᱹᱣ ᱟᱠᱟᱱ, ᱡᱟᱦᱟᱸ ᱱᱚᱣᱟ ᱡᱤᱱᱤᱥ ᱟᱹᱣᱨᱤ ᱦᱟᱸᱜ ᱵᱚᱱ ᱜᱟᱥᱟᱣ ᱥᱟᱯᱷᱟᱭᱟ᱾ ᱟᱫᱚ ᱱᱚᱜᱼᱚᱭ ᱱᱚᱝᱠᱟ ᱠᱟᱛᱷᱟ ᱪᱟᱞᱟᱜ ᱠᱟᱱᱟ, SPT act ᱨᱮᱭᱟᱜ ᱫᱷᱟᱨᱟ 20 ᱨᱮ ᱢᱮᱱᱫᱟ ᱠᱤ ᱱᱚᱸᱰᱮᱱᱟᱜ ᱡᱩᱢᱤ ᱫᱚ ᱪᱮᱫ ᱞᱮᱠᱟ ᱛᱮᱜᱮ ᱵᱟᱝ ᱩᱪᱟᱹᱲ ᱱᱟᱪᱟᱲᱚᱜᱼᱟ, ᱢᱤᱫ ᱦᱚᱲ ᱴᱷᱮᱡ ᱠᱷᱚᱡ ᱟᱨ ᱢᱤᱫ ᱴᱷᱮᱡ ᱵᱟᱝ ᱪᱟᱞᱟᱜᱼᱟ, ᱵᱟᱝ ᱫᱚ ᱠᱤᱨᱤᱧ ᱛᱮ, ᱟᱹᱠᱷᱨᱤᱧ ᱛᱮ, ᱵᱟᱝ ᱫᱚ ᱫᱟᱱ ᱛᱮ, ᱵᱟᱝ ᱫᱚ ᱞᱤᱡ ᱛᱮ, ᱵᱟᱝ ᱫᱚ ᱠᱚᱭ ᱟᱨ ᱰᱤᱴ ᱛᱮ, ᱪᱮᱫ ᱞᱮᱠᱟ ᱛᱮᱜᱮ ᱵᱟᱝ ᱩᱪᱟᱹᱲ ᱫᱟᱲᱮᱭᱟᱜᱼᱟ᱾ ᱠᱮᱣᱚᱞ ᱟᱨ ᱠᱮᱣᱚᱞ ᱥᱟᱱᱛᱟᱲ ᱞᱚ ᱞᱮᱠᱟᱛᱮ ᱩᱪᱟᱹᱲ ᱫᱟᱲᱮᱭᱟᱜᱼᱟ᱾ ᱟᱨ ᱥᱟᱱᱛᱟᱲ ᱞᱚ ᱨᱮᱭᱟᱜ ᱢᱟᱱᱮ ᱫᱚ ᱦᱩᱭᱩᱜ ᱠᱟᱱᱟ ᱜᱷᱟᱨ ᱡᱟᱶᱟᱭ ᱵᱟᱯᱞᱟ, ᱯᱩᱥᱩ ᱯᱩᱛᱨᱩ ᱨᱮᱭᱟᱜ ᱯᱚᱨᱤᱥᱛᱷᱤᱛᱤ, ᱟᱨ ᱟᱹᱥᱩᱞ ᱫᱩᱲᱩᱡ, ᱟᱨ ᱚᱱᱮ ᱠᱚ ᱢᱮᱱ ᱟᱠᱟᱫ ᱪᱩᱨᱩᱡ ᱪᱟᱣᱞᱤ ᱥᱮ ᱰᱟᱺᱜᱩᱣᱟᱹ ᱦᱤᱸᱥ᱾ ᱱᱚᱜᱼᱚᱭ ᱱᱚᱣᱟ ᱠᱚ ᱯᱚᱨᱤᱥᱛᱷᱤᱛᱤ ᱡᱟ ᱵᱮᱱᱟᱜ ᱠᱟᱱᱟ ᱥᱟᱱᱛᱟᱞ ᱥᱚᱢᱟᱡᱽ ᱨᱮᱭᱟᱜ, ᱚᱱᱟ ᱯᱚᱨᱤᱥᱛᱷᱤᱛᱤ ᱨᱮᱜᱮ ᱡᱩᱢᱤ ᱫᱚ ᱩᱪᱟᱹᱲᱚᱜᱼᱟ᱾ ᱟᱫᱚ ᱱᱚᱰᱮ ᱛᱤᱦᱤᱧ ᱜᱷᱟᱨ ᱡᱟᱶᱟᱭ ᱟᱨ ᱜᱷᱟᱹᱨᱫᱤ ᱡᱟᱶᱟᱭ ᱨᱮᱦᱚᱸ ᱚᱱᱛᱚᱨ ᱟᱹᱰᱤ ᱵᱟᱝ ᱠᱚ ᱵᱟᱰᱟᱭᱟ᱾ ᱟᱵᱚ ᱜᱮ ᱫᱤᱜᱽᱫᱷᱟᱹ ᱨᱮ ᱢᱮᱱᱟᱜ ᱵᱚᱱᱟ, ᱚᱯᱷᱤᱥᱟᱨ ᱪᱮᱫ ᱠᱚ ᱦᱩᱫᱤᱥᱟ᱾ ᱢᱤᱫ ᱫᱤᱱ ᱟᱞᱮ ᱴᱷᱮᱡ ᱨᱮᱱ SDO ᱥᱟᱦᱮᱵ ᱚᱱᱠᱟ ᱜᱮ ᱠᱟᱛᱷᱟᱭ ᱨᱟᱠᱟᱵ ᱠᱮᱫᱟ, ᱢᱮᱱᱫᱟᱭ SDO, ᱢᱮᱱᱫᱟᱭ, "घर जमाई और घरदी जमाई में क्या अंतर है, हमको समझ में नहीं आ रहा है, बहुत केस आया हुआ है सुनील।" ᱟᱫᱚ ᱮᱱ ᱦᱤᱞᱳᱜ ᱜᱟᱞᱢᱟᱨᱟᱣ ᱟᱫᱮ ᱠᱷᱟᱡ ᱩᱱᱤ ᱯᱩᱥᱴᱟᱹᱣ ᱧᱚᱜ ᱠᱮᱫᱟ᱾ ᱚᱱᱠᱟ ᱞᱮᱠᱟᱜᱮ ᱯᱚᱥᱩ ᱯᱩᱛᱨᱩ ᱨᱮᱭᱟᱜ ᱠᱟᱛᱷᱟ ᱦᱚᱸ ᱩᱱᱤ ᱢᱮᱱᱫᱟ, "बहुत सारा केस आपका समाज का आया हुआ है टेबुल में, पशु पुत्रु वाला मामला।" ᱟᱫᱚᱧ ᱢᱮᱛᱟᱭ ᱠᱟᱱᱟ, "इसमें भी बहुत अंतर है सर, आप लोग का दिकू में, हिंदू में किसी बूढ़ा को भी आप लोग पशु पुत्रु बना सकते हैं, लेकिन ᱟᱞᱮᱭᱟᱜ ᱥᱚᱢᱟᱡᱽ ᱨᱮᱫᱚ ᱚᱱᱠᱟ ᱫᱚ ᱵᱟᱝ ᱠᱟᱱᱟ᱾ ᱩᱱᱤ ᱜᱤᱫᱽᱨᱟᱹ ᱡᱟᱦᱟᱸ ᱯᱩᱥᱩ ᱯᱩᱛᱨᱩ ᱠᱚ ᱵᱮᱱᱟᱣᱮᱭᱟ, ᱩᱱᱤ ᱜᱤᱫᱽᱨᱟᱹ ᱠᱚ ᱱᱤᱢ ᱫᱟᱜ ᱢᱟᱹᱲᱤ ᱛᱟᱭᱟ, ᱩᱱᱤ ᱠᱚ ᱪᱷᱟᱹᱴᱭᱟᱹᱨᱮᱭᱟ ᱚᱱᱟ ᱜᱷᱟᱨᱚᱸᱡᱽ ᱨᱮ, ᱟᱨ ᱛᱚᱵ ᱡᱟᱭᱠᱮ ᱚᱱᱟ ᱨᱮᱭᱟᱜ ᱵᱷᱤᱛᱟᱹᱨ ᱨᱮᱠᱚ ᱞᱮᱜᱟ, ᱜᱤᱰᱤ ᱛᱚᱨᱟᱭᱟᱠᱚ, ᱩᱥᱠᱮ ᱵᱟᱫ ᱜᱮ ᱩᱱᱤ ᱱᱚᱣᱟ ᱨᱮᱭᱟᱜ ᱚᱫᱷᱤᱠᱟᱨ ᱠᱚ ᱮᱢᱟᱣᱟᱭᱟ᱾ ᱢᱮᱱᱠᱷᱟᱱ ᱫᱩᱨᱵᱷᱟᱜᱽ ᱨᱮᱭᱟᱜ ᱠᱟᱛᱷᱟᱧ ᱢᱮᱱᱫᱟ, ᱫᱩᱢᱠᱟᱹ ᱠᱳᱨᱴ ᱨᱮᱭᱟᱜ ᱢᱤᱫᱴᱮᱡ ᱠᱮᱥ ᱪᱟᱞᱟᱣ ᱠᱟᱱᱟ, ᱡᱷᱟᱲᱠᱷᱚᱸᱰ ᱦᱟᱭ ᱠᱳᱨᱴ ᱠᱷᱚᱱ 2008 ᱨᱮ ᱰᱤᱥᱤᱡᱚᱱ ᱦᱮᱡ ᱟᱠᱟᱱᱟ, ᱱᱟᱨᱟᱭᱚᱱ ᱥᱚᱨᱮᱱ and others versus ᱵᱟᱞᱚᱠ ᱢᱩᱨᱢᱩ, ᱡᱟᱢᱛᱟᱲᱟ, ᱱᱚᱰᱮ ᱫᱩᱢᱠᱟ ᱠᱳᱨᱴ ᱨᱮᱭᱟᱜ ᱠᱮᱥ ᱨᱟᱸᱪᱤ ᱦᱟᱭ ᱠᱳᱨᱴ ᱠᱷᱚᱱ ᱰᱤᱥᱤᱡᱚᱱ ᱠᱟᱛᱮᱫ ᱦᱮᱡ ᱟᱠᱟᱱᱟ᱾ ᱥᱚᱨᱮᱱ ᱜᱩᱥᱴᱤ ᱨᱮ ᱢᱩᱨᱢᱩ ᱦᱚᱲ ᱠᱚ ᱯᱩᱥᱩ ᱯᱩᱛᱨᱩ ᱟᱠᱟᱫᱮᱭᱟ, ᱦᱟᱭ ᱠᱳᱨᱴ ᱠᱷᱚᱱ ᱡᱟᱡᱽᱢᱮᱱᱴ ᱠᱟᱛᱮᱫ ᱦᱮᱡ ᱟᱠᱟᱱᱟ᱾ ᱢᱟ ᱟᱫᱚ ᱪᱮᱫ ᱵᱚᱱ ᱢᱮᱱᱟ? ᱥᱚᱨᱮᱱ ᱯᱚᱨᱤᱵᱟᱨ ᱨᱮ, ᱥᱚᱨᱮᱱ ᱜᱩᱥᱴᱤ ᱨᱮ ᱢᱩᱨᱢᱩ ᱯᱩᱥᱩ ᱯᱩᱛᱨᱩᱭ ᱦᱩᱭᱩᱜᱼᱟ ᱠᱤ? ᱵᱟᱭ ᱦᱩᱭᱩᱜᱼᱟ᱾ ᱥᱤᱫᱷᱤ ᱥᱤ ᱵᱟᱛ ᱠᱟᱱᱟ᱾ ᱟᱵᱚ ᱫᱚ ᱡᱟᱦᱟᱸᱭ ᱵᱚᱦᱚᱜ ᱥᱩᱲᱟᱹᱭ ᱡᱚᱢ ᱢᱤᱫᱟ, ᱩᱱᱤ ᱜᱮ ᱚᱱᱟ ᱨᱮᱱ ᱫᱚ ᱯᱩᱥᱩ ᱯᱩᱛᱨᱩ ᱨᱮᱱ ᱫᱚ ᱦᱚᱠᱫᱟᱨᱮ ᱦᱩᱭᱩᱜᱼᱟ, ᱩᱱᱤ ᱠᱚ ᱵᱮᱱᱟᱣ ᱫᱟᱲᱮᱭᱟᱭᱟ᱾ ᱚᱠᱟᱨᱮ ᱥᱚᱨᱮᱱ, ᱚᱠᱟᱨᱮ ᱢᱩᱨᱢᱩ? ᱱᱚᱜᱼᱚᱭ ᱱᱚᱝᱠᱟᱱᱟᱜ ᱠᱮᱥ ᱛᱤᱦᱤᱧ ᱰᱤᱥᱤᱡᱚᱱ ᱠᱟᱛᱮᱫ ᱦᱮᱡ ᱟᱠᱟᱱᱟ, ᱜᱟᱯᱟ ᱠᱳᱭ ᱵᱷᱤ ᱡᱟᱡᱽ ᱚᱱᱟ ᱚᱴᱟᱜ ᱠᱟᱛᱮᱫ ᱠᱚ ᱮᱢ ᱫᱟᱲᱮᱭᱟᱜᱼᱟ᱾ ᱡᱟᱢᱛᱟᱲᱟ ᱡᱤᱞᱟᱹ ᱨᱮᱱ ᱢᱤᱫᱴᱮᱱ ᱱᱟᱢᱰᱟᱠ ᱩᱠᱤᱞ ᱥᱟᱦᱮᱵ ᱮ ᱛᱟᱦᱮᱸ ᱠᱟᱱᱟ, ᱰᱟᱠᱛᱟᱨ ᱵᱟᱥᱩᱫᱮᱵ ᱵᱮᱥᱨᱟ᱾ ᱩᱱᱤ ᱟᱡ ᱵᱟᱵᱟᱭ ᱛᱟᱦᱮᱸ ᱠᱟᱱᱟ ᱥᱚᱛᱨᱩᱜᱷᱚᱱ ᱵᱮᱥᱨᱟ, ᱡᱟᱦᱟᱸᱭ ᱫᱚ ᱡᱚᱭᱯᱟᱞ ᱥᱤᱝ ᱢᱩᱱᱰᱟ ᱥᱚᱢᱚᱭ, ᱰᱤᱵᱤ ᱥᱚᱨᱮᱱ ᱥᱚᱢᱚᱭ, ᱡᱟᱦᱟᱸᱭ ᱫᱚ ᱩᱱᱤ ᱦᱚᱸᱭ ᱪᱟᱞᱟᱣ ᱞᱮᱱ ᱛᱟᱵᱚᱱᱟ ᱢᱟᱱᱚᱛᱟᱱ ᱵᱟᱪᱷᱟᱣ ᱠᱟᱛᱮᱫ᱾ ᱱᱩᱭ ᱵᱟᱥᱩᱫᱮᱵ ᱵᱮᱥᱨᱟ ᱡᱟᱢᱛᱚᱲᱟ ᱡᱚᱵᱮ ᱦᱮᱡ ᱮᱱᱟ, ᱩᱱᱤ ᱥᱟᱶ ᱫᱩᱲᱩᱵ ᱧᱟᱯᱟᱢ ᱠᱟᱛᱮᱫ ᱟᱭᱢᱟ ᱠᱟᱛᱷᱟ ᱵᱟᱰᱟᱭᱮᱱᱟ᱾ ᱟᱫᱚ ᱩᱱᱤ ᱠᱳᱨᱴ ᱜᱮ ᱵᱟᱭ ᱪᱟᱞᱟᱜᱼᱟ᱾ ᱠᱳᱨᱴ ᱵᱟᱭ ᱪᱟᱞᱟᱜ ᱠᱷᱟᱡ ᱢᱤᱫ ᱫᱤᱱᱤᱧ ᱠᱩᱞᱤ ᱠᱮᱫᱮᱭᱟ, "ᱦᱮᱸᱫᱟ ᱥᱟᱦᱮᱵ, ᱠᱳᱨᱴ ᱢᱟ ᱟᱢ ᱢᱟ ᱵᱟᱢ ᱪᱟᱞᱟᱜ ᱠᱟᱱ, ᱪᱮᱫ ᱵᱮᱯᱟᱨ? ᱟᱢᱟᱜ ᱠᱟᱹᱢᱤ ᱪᱤᱠᱟᱛᱮ ᱦᱩᱭᱩᱜ ᱠᱟᱱᱟ?" ᱟᱫᱚᱭ ᱢᱮᱱᱫᱟ, "ᱟᱨᱮ, ᱱᱩᱠᱩ ᱛᱤᱱᱟᱹᱜ ᱡᱟᱡᱽ ᱢᱮᱱᱟᱜ ᱠᱚᱣᱟ, ᱥᱤᱵᱤᱞ ᱡᱟᱡᱽ, ᱱᱩᱠᱩ ᱢᱟ ᱤᱧᱤᱧ ᱴᱨᱮᱱᱤᱝ ᱮᱫ ᱠᱚ ᱯᱟᱴᱱᱟ ᱨᱮ᱾ ᱟᱫᱚ ᱤᱧᱤᱧ ᱪᱟᱞᱟᱜ ᱠᱷᱟᱡ ᱩᱱᱠᱩ ᱨᱮᱱ ᱜᱩᱨᱩ ᱤᱧ ᱠᱟᱹᱱᱟᱹᱧ, ᱛᱤᱸᱜᱩ ᱦᱩᱭᱩᱜ ᱛᱟᱠᱚᱣᱟ ᱥᱚᱢᱢᱟᱱ ᱨᱩᱯ, ᱟᱨ ᱩᱱᱠᱩ ᱵᱟᱠᱚ ᱛᱤᱸᱜᱩᱜᱼᱟ ᱚᱸᱰᱮ, ᱚᱱᱟ ᱤᱭᱟᱹᱛᱮ ᱤᱧ ᱫᱚ ᱵᱟᱹᱧ ᱪᱟᱞᱟᱜᱼᱟ, ᱡᱩᱱᱤᱭᱟᱨᱤᱧ ᱚᱞ ᱜᱚᱫ ᱟᱭᱟ, ᱚᱱᱟᱜᱮ ᱡᱟᱡᱽᱢᱮᱱᱴ ᱦᱩᱭᱩᱜᱼᱟ᱾" ᱱᱚᱜᱼᱚᱭ ᱱᱚᱝᱠᱟ ᱠᱟᱛᱷᱟ ᱠᱟᱱᱟ᱾ ᱵᱮᱜᱚᱨ ᱟᱵᱚᱣᱟᱜ ᱡᱚᱱᱚᱢ ᱠᱷᱚᱱ ᱢᱚᱨᱚᱱ ᱫᱷᱟᱹᱵᱤᱡ ᱵᱟᱲᱟᱭ ᱛᱮ ᱠᱳᱭ ᱵᱷᱤ ᱥᱤᱵᱤᱞ ᱡᱟᱡᱽ ᱱᱚᱰᱮ ᱵᱟᱭ ᱛᱟᱦᱮᱸ ᱫᱟᱲᱮᱭᱟᱜᱼᱟ ᱥᱟᱱᱛᱟᱞ ᱯᱟᱨᱜᱟᱱᱟ ᱨᱮ, ᱱᱚᱣᱟ ᱠᱟᱛᱷᱟ ᱚᱞ ᱨᱮ ᱢᱮᱱᱟᱜᱼᱟ᱾ ᱵᱮᱜᱚᱨ ᱟᱢᱟᱜ ᱵᱮᱵᱚᱥᱛᱷᱟ ᱵᱟᱰᱟᱭ ᱛᱮ, ᱢᱟᱹᱡᱷᱤ ᱯᱟᱨᱜᱟᱱᱟ ᱵᱮᱵᱚᱥᱛᱷᱟ ᱵᱟᱰᱟᱭ ᱛᱮ, ᱜᱷᱟᱨ ᱡᱟᱢᱟᱭ ᱜᱷᱟᱹᱨᱫᱤ ᱡᱟᱢᱟᱭ ᱵᱟᱢ ᱵᱟᱲᱟᱭᱟ, ᱯᱩᱥᱩ ᱯᱩᱛᱨᱩ ᱵᱟᱢ ᱵᱟᱲᱟᱭᱟ, ᱟᱜᱽᱢᱩᱠ ᱵᱟᱢ ᱵᱟᱲᱟᱭᱟ, ᱪᱩᱨᱩᱡ ᱪᱟᱣᱞᱮ ᱵᱟᱢ ᱵᱟᱲᱟᱭᱟ, ᱟᱹᱥᱩᱞ ᱫᱩᱲᱩᱡ ᱵᱟᱢ ᱵᱟᱲᱟᱭᱟ, ᱰᱟᱺᱜᱩᱣᱟᱹ ᱦᱤᱸᱥ ᱵᱟᱢ ᱵᱟᱲᱟᱭᱟ, ᱟᱢ ᱪᱮᱫ ᱞᱮᱠᱟᱛᱮᱢ ᱯᱷᱮᱭᱥᱟᱞᱟᱭᱟ ᱦᱳ? ᱱᱚᱜᱼᱚᱭ ᱱᱚᱣᱟ ᱠᱚ ᱠᱟᱛᱷᱟ ᱠᱟᱱᱟ᱾ ᱟᱫᱚ ᱛᱤᱦᱤᱧ ᱟᱵᱚ ᱠᱷᱩᱫ ᱱᱚᱣᱟ ᱵᱟᱵᱚᱱ ᱛᱩᱢᱟᱹᱞ ᱮᱫᱟ, ᱵᱟᱵᱚᱱ ᱜᱟᱞᱢᱟᱨᱟᱜ ᱠᱟᱱᱟ, ᱵᱟᱵᱚᱱ ᱪᱟᱨᱪᱟᱭᱮᱫ ᱠᱟᱱ ᱠᱷᱟᱡ ᱫᱚ ᱟᱨ ᱩᱱᱠᱩᱣᱟᱜ ᱪᱮᱫ ᱮᱢ ᱠᱟᱛᱷᱟᱭᱟ? ᱩᱱᱠᱩ ᱦᱚᱸ ᱟᱨᱟᱢ ᱜᱮ ᱢᱮᱱᱟᱜ ᱠᱚᱣᱟ᱾ ᱟᱵᱚ ᱦᱚᱸ ᱯᱚᱭᱥᱟ ᱵᱚᱱ ᱤᱫᱤ ᱦᱚᱴᱚ ᱠᱟᱜ ᱠᱟᱱᱟ ᱠᱳᱨᱴ ᱛᱮ, ᱵᱟᱥ ᱟᱨ ᱵᱚᱱ ᱦᱮᱡ ᱨᱩᱣᱟᱹᱲᱚᱜ ᱠᱟᱱᱟ᱾ ᱟᱫᱚ ᱱᱚᱜᱼᱚᱭ ᱱᱚᱝᱠᱟᱱᱟᱜ ᱟᱭᱢᱟ ᱟᱭᱢᱟ ᱠᱮᱥ ᱢᱟᱢᱞᱟ, ᱱᱚᱝᱠᱟᱱᱟᱜ ᱵᱟᱹᱲᱤᱡᱟᱜ ᱦᱚᱸ ᱡᱟᱡᱽᱢᱮᱱᱴ ᱠᱟᱛᱮ ᱦᱤᱡᱩᱜ ᱠᱟᱱᱟ᱾ ᱡᱟᱢᱛᱚᱲᱟ ᱠᱷᱚᱱ ᱢᱤᱫᱴᱮᱡ ᱠᱮᱥ ᱪᱟᱞᱟᱣ ᱞᱮᱱᱟ ᱦᱟᱭ ᱠᱳᱨᱴ ᱛᱮ, ᱡᱮ ᱱᱩᱠᱩ ᱡᱟᱦᱟᱸᱭ ᱜᱨᱟᱢ ᱯᱨᱚᱫᱷᱟᱱ ᱠᱟᱱᱟ ᱵᱚᱞᱮ ᱵᱚᱝᱥᱣᱟᱫ ᱜᱮ ᱦᱩᱭᱩᱜᱼᱟ᱾ ᱦᱟᱭ ᱠᱳᱨᱴ ᱚᱱᱟᱜᱮ ᱰᱤᱥᱤᱡᱚᱱ ᱠᱮᱫᱟ᱾ ᱚᱱᱠᱟᱱ ᱠᱟᱛᱷᱟ ᱫᱚ ᱵᱟᱝ ᱠᱟᱱᱟ᱾ ᱟᱢ ᱡᱩᱫᱤ ᱵᱟᱠᱚ ᱠᱩᱥᱤᱭᱟᱢᱟ ᱟᱛᱳ ᱨᱮᱱ ᱦᱚᱲ, ᱟᱢ ᱠᱚ ᱚᱪᱚᱜ ᱫᱟᱲᱮᱭᱟᱢᱟ᱾ ᱢᱟᱜᱽ ᱢᱟᱥ ᱨᱮ ᱟᱵᱚᱣᱟᱜ ᱢᱮᱱᱟᱜ ᱛᱟᱵᱚᱱᱟ ᱵᱚᱦᱟᱞᱤ ᱨᱮᱭᱟᱜ, ᱟᱢ ᱠᱚ ᱚᱪᱚᱜ ᱢᱮᱭᱟ᱾ ᱟᱨ ᱡᱟᱦᱟᱸ ᱨᱟᱡᱽ, ᱚᱱᱟ ᱯᱨᱚᱫᱷᱟᱱᱤ ᱯᱟᱴᱴᱟ ᱯᱮ ᱧᱮᱞ ᱛᱟᱵᱚᱱᱟ, ᱚᱱᱟ ᱮᱦᱚᱵ ᱨᱮᱜᱮ ᱚᱞ ᱟᱠᱟᱱᱟ ᱠᱤ ᱟᱢ ᱫᱚ 15 ᱵᱚᱪᱷᱚᱨ ᱞᱟᱹᱜᱤᱫ ᱛᱮ ᱱᱚᱣᱟ ᱫᱚᱢ ᱵᱚᱦᱟᱞᱤᱜ ᱠᱟᱱᱟ, ᱤᱱᱟᱹ ᱵᱷᱤᱛᱨᱤ ᱨᱮᱢ ᱜᱟᱲᱵᱟᱲ ᱠᱷᱟᱡ ᱚᱱᱟ ᱠᱷᱚᱡ ᱦᱚᱸᱠᱚ ᱚᱪᱚᱜ ᱫᱟᱲᱮᱭᱟᱢᱟ᱾ ᱧᱮᱞ ᱛᱟᱵᱚᱱᱟᱯᱮ ᱚᱱᱟ ᱯᱟᱴᱴᱟ᱾ ᱚᱱᱟ ᱨᱮᱭᱟᱜ ᱯᱟᱴᱴᱟ ᱨᱮᱭᱟᱜ 3 ᱱᱚᱢᱵᱚᱨ ᱨᱮᱠᱚ ᱚᱞ ᱮᱫᱟ, ᱤᱧ ᱫᱚ ᱯᱩᱨᱟᱹ ᱟᱹᱛᱩ ᱪᱳᱦᱟᱫᱽᱫᱤ ᱨᱮ ᱛᱤᱱᱟᱹᱜ ᱡᱩᱢᱤ ᱢᱮᱱᱟᱜᱼᱟ, ᱥᱟᱱᱟᱢ ᱤᱧ ᱫᱚ ᱢᱚᱡᱽ ᱛᱮᱧ ᱨᱟᱹᱠᱷᱤ ᱡᱚᱜᱟᱣᱟ᱾ ᱟᱨ ᱡᱩᱫᱤ ᱵᱟᱹᱧ ᱨᱟᱹᱠᱷᱤ ᱡᱚᱜᱟᱣ ᱫᱟᱲᱮᱭᱟᱜᱼᱟ, ᱛᱚ ᱤᱧᱟᱹᱜ ᱯᱟᱴᱴᱟᱢ ᱠᱮᱱᱥᱮᱞ ᱫᱟᱲᱮᱭᱟᱜᱼᱟ, ᱱᱚᱝᱠᱟ ᱠᱚ ᱥᱟᱭᱤᱱ ᱟᱠᱟᱫᱟ ᱚᱱᱟᱨᱮ᱾ ᱟᱫᱚ ᱛᱚᱵᱮ ᱩᱱᱟᱹᱜ ᱡᱩᱢᱤ ᱠᱤᱨᱤᱧ ᱟᱹᱠᱷᱨᱤᱧᱚᱜ ᱠᱟᱱᱟ ᱢᱤᱫᱴᱮᱡ ᱢᱚᱡᱟ ᱨᱮ, ᱟᱨ ᱚᱱᱟ ᱫᱚ ᱛᱚᱵᱮ ᱪᱤᱠᱟᱛᱮ ᱵᱟᱝ ᱨᱤᱯᱳᱨᱴᱚᱜ ᱠᱟᱱᱟ? ᱛᱚᱵᱮ ᱱᱚᱝᱠᱟ ᱛᱮ ᱪᱤᱠᱟ ᱫᱚ ᱯᱟᱴᱴᱟ ᱫᱚ ᱛᱟᱦᱮᱱ ᱛᱟᱠᱚᱣᱟ ᱦᱳ? ᱟᱠᱚ ᱜᱮ ᱠᱟᱵᱩᱞᱤᱭᱟᱛ ᱨᱮᱠᱚ ᱥᱟᱭᱤᱱ ᱟᱠᱟᱫᱟ᱾ ᱯᱟᱴᱴᱟ ᱨᱮᱭᱟᱜ ᱵᱟᱨ ᱦᱤᱥᱥᱟᱹ ᱛᱟᱦᱮᱱ ᱠᱟᱱᱟ᱾ ᱢᱤᱫᱴᱮᱡ ᱫᱚ ᱮᱥᱰᱤᱳᱭ ᱥᱟᱭᱤᱱ ᱮᱫᱟ ᱰᱤᱯᱴᱤ ᱠᱚᱢᱤᱥᱚᱱᱟᱨ ᱵᱚᱫᱚᱞ ᱛᱮ, ᱟᱨ ᱢᱤᱫᱴᱮᱡ ᱫᱚ ᱟᱡ ᱮ ᱥᱟᱭᱤᱱ ᱮᱫᱟ, ᱠᱟᱵᱩᱞ ᱮᱫᱟᱹᱧ ᱵᱚᱞᱮ, ᱡᱩᱫᱤ ᱵᱟᱹᱧ ᱵᱟᱧᱪᱟᱣ ᱫᱟᱲᱮᱭᱟᱜᱼᱟ ᱛᱚ ᱤᱧ ᱠᱚ ᱚᱪᱚᱜ ᱫᱟᱲᱮᱭᱟᱹᱧᱟ᱾ 10 ᱱᱚᱢᱵᱚᱨ ᱯᱚᱭᱮᱱᱴ ᱨᱮ 10ᱴᱤ ᱯᱚᱭᱮᱱᱴ ᱢᱮᱱᱟᱜ ᱛᱟᱵᱚᱱᱟ᱾ ᱱᱚᱜᱼᱚᱭ ᱱᱚᱝᱠᱟ ᱠᱟᱛᱷᱟ ᱠᱟᱱᱟ᱾ ᱟᱫᱚ ᱛᱮᱦᱮᱧ ᱜᱟᱞᱢᱟᱨᱟᱣ ᱨᱮᱭᱟᱜ ᱢᱟ ᱟᱭᱢᱟ ᱠᱟᱱᱟ, ᱟᱫᱚ ᱱᱚᱣᱟ ᱢᱤᱫᱴᱮᱡ ᱫᱚ ᱡᱩᱫᱟᱹ ᱵᱤᱱᱛᱤ ᱦᱩᱭᱮᱱ ᱛᱟᱵᱚᱱᱟ, ᱱᱚᱣᱟ ᱦᱚᱸ ᱵᱟᱧᱪᱟᱜ ᱵᱤᱱᱛᱤ ᱠᱟᱱ ᱜᱮᱭᱟ᱾ ᱦᱟᱱᱟ ᱫᱷᱚᱨᱚᱢ ᱟᱨ ᱠᱟᱹᱱᱩᱱ, ᱱᱚᱣᱟ ᱵᱟᱱᱟᱨ ᱛᱮᱜᱮ, ᱵᱟᱱᱟᱨ ᱜᱮ ᱫᱚᱨᱠᱟᱨᱟ ᱛᱮᱦᱮᱧ ᱟᱵᱚ ᱵᱟᱧᱪᱟᱜ ᱞᱟᱹᱜᱤᱫ ᱛᱮ᱾ ᱛᱚᱵᱮ ᱵᱟᱱᱟᱨ ᱨᱮᱭᱟᱜ ᱵᱤᱱᱛᱤ ᱟᱸᱡᱚᱢ ᱦᱩᱭᱩᱜ ᱛᱟᱵᱚᱱᱟ᱾ ᱟᱫᱚ ᱚᱱᱟ ᱤᱭᱟᱹᱛᱮ ᱱᱚᱜᱼᱚᱭ ᱱᱚᱣᱟ ᱯᱩᱛᱷᱤ ᱱᱤᱛᱚᱜ ᱫᱚ ᱟᱹᱛᱩ ᱟᱹᱛᱩ, ᱢᱟᱹᱡᱷᱤ ᱢᱟᱹᱡᱷᱤ ᱴᱷᱮᱱ ᱟᱨ ᱡᱚᱛᱚ ᱡᱟᱦᱟᱸ ᱛᱤᱱᱟᱹᱜ ᱜᱮ ᱟᱵᱚ ᱚᱞ ᱯᱟᱲᱦᱟᱣ ᱠᱚ ᱢᱮᱱᱟᱜ ᱵᱚᱱᱟ, ᱱᱚᱣᱟ ᱯᱩᱛᱷᱤ ᱠᱚᱢ ᱥᱮ ᱠᱚᱢ ᱫᱚᱦᱚᱭ ᱛᱟᱵᱚᱱ ᱯᱮ᱾ SPT act ᱯᱩᱛᱷᱤ ᱱᱚᱣᱟ ᱨᱮ, ᱟᱨ ᱥᱟᱱᱛᱟᱞ ᱯᱟᱨᱜᱟᱱᱟ ᱥᱮᱴᱞᱢᱮᱱᱴ ᱨᱮᱜᱩᱞᱮᱥᱚᱱ 1872 ᱦᱚᱸ ᱢᱮᱱᱟᱜᱼᱟ, ᱟᱨ ᱟᱭᱢᱟ ᱠᱤᱪᱷᱩ ᱢᱮᱱᱟᱜᱼᱟ᱾ ᱠᱚᱢ ᱥᱮ ᱠᱚᱢ ᱱᱚᱣᱟ ᱫᱚᱦᱚᱭ ᱛᱟᱵᱚᱱ ᱯᱮ᱾ ᱟᱨ ᱱᱚᱣᱟ ᱟᱛᱳ ᱨᱮ ᱪᱮᱫ ᱞᱮᱠᱟ ᱱᱚᱣᱟ ᱵᱚᱱ ᱵᱟᱠᱷᱮᱬ ᱮᱫᱟ ᱵᱚᱸᱜᱟ ᱵᱩᱨᱩ ᱴᱷᱮᱡ, ᱩᱥᱠᱮ ᱵᱟᱫ ᱱᱚᱣᱟ ᱦᱚᱸ ᱛᱷᱚᱲᱟ ᱵᱚᱱ ᱵᱟᱠᱷᱮᱬᱟ᱾ SPT act ᱨᱮᱭᱟᱜ ᱚᱠᱟ ᱚᱠᱟ ᱠᱚ ᱫᱷᱟᱨᱟ ᱛᱤᱱᱟᱹᱜ ᱠᱮᱴᱮᱡᱟ᱾ SPT act ᱨᱮᱭᱟᱜ ᱫᱷᱟᱨᱟ 36 ᱨᱮ ᱢᱮᱱᱫᱟ, ᱥᱟᱱᱛᱟᱞ ᱠᱚ ᱡᱟᱦᱟᱸ ᱠᱚ ᱯᱩᱡᱟᱹᱣᱟᱜ ᱡᱟᱭᱜᱟ, ᱚᱱᱟ ᱚᱠᱚᱭ ᱜᱮ ᱵᱟᱭ ᱦᱟᱛᱟᱣ ᱫᱟᱲᱮᱭᱟᱜᱼᱟ᱾ ᱯᱞᱮᱥ ᱚᱯᱷ ᱣᱟᱨᱥᱤᱯ, ᱡᱟᱦᱟᱸ ᱯᱞᱮᱥ ᱚᱯᱷ ᱣᱟᱨᱥᱤᱯ ᱠᱟᱱᱟ, ᱚᱱᱟ ᱫᱚ ᱚᱠᱚᱭ ᱜᱮ ᱵᱟᱭ ᱦᱟᱛᱟᱣ ᱫᱟᱲᱮᱭᱟᱜᱼᱟ ᱯᱩᱡᱟᱹ ᱡᱟᱭᱜᱟ ᱫᱚ᱾ ᱱᱚᱣᱟ ᱠᱟᱛᱷᱟ ᱚᱞ ᱨᱮ ᱢᱮᱱᱟᱜᱼᱟ᱾ ᱢᱟᱹᱡᱷᱤ ᱛᱷᱟᱱ, ᱡᱟᱦᱮᱨ ᱛᱷᱟᱱ ᱢᱟ ᱦᱟᱛᱟᱣ ᱜᱮ ᱵᱟᱭ ᱦᱟᱛᱟᱣ ᱫᱟᱲᱮᱭᱟᱜ᱾ ᱡᱟᱦᱟᱸ ᱡᱟᱦᱟᱸ ᱜᱮ ᱥᱤᱸᱫᱩᱨ ᱵᱚᱱ ᱴᱤᱠᱟᱹᱜᱼᱟ, ᱚᱱᱟ ᱚᱠᱚᱭ ᱜᱮ ᱵᱟᱠᱚ ᱦᱟᱛᱟᱣ ᱫᱟᱲᱮᱭᱟᱜᱼᱟ᱾ ᱱᱚᱝᱠᱟ ᱠᱟᱛᱷᱟ ᱚᱞ ᱢᱮᱱᱟᱜᱼᱟ᱾ ᱫᱷᱟᱨᱟ 34 ᱨᱮ ᱢᱮᱱᱟᱜᱼᱟ, ᱡᱟᱦᱟᱸ ᱟᱹᱛᱩ ᱨᱮᱜᱮ ᱢᱟᱹᱡᱷᱤ ᱛᱷᱟᱱ, ᱡᱟᱦᱮᱨ ᱛᱷᱟᱱ ᱨᱮᱭᱟᱜ ᱡᱟᱭᱜᱟ ᱠᱚᱢ ᱜᱮᱭᱟ, ᱛᱚ DC ᱭᱟ ᱯᱷᱤᱨ ᱩᱱᱤ ᱡᱟᱭᱜᱟ ᱨᱮ SDO, ᱚᱸᱰᱮ ᱟᱰᱮ ᱯᱟᱥᱮ ᱨᱮᱭᱟᱜ ᱚᱱᱟ ᱯᱟᱹᱛᱤᱨ ᱡᱩᱢᱤ ᱠᱷᱚᱡ ᱚᱸᱰᱮ ᱜᱮᱫ ᱵᱷᱮᱜᱟᱨ ᱠᱟᱛᱮ ᱚᱸᱰᱮ ᱡᱩᱢᱤ ᱰᱷᱮᱨ ᱫᱟᱲᱮᱭᱟᱜᱼᱟ᱾ ᱟᱫᱚ ᱱᱚᱜᱼᱚᱭ ᱱᱚᱝᱠᱟᱱᱟᱜ ᱠᱟᱛᱷᱟ ᱢᱮᱱᱟᱜᱼᱟ᱾ ᱟᱨ ᱡᱚᱛᱚ ᱠᱷᱚᱡ ᱢᱩᱪᱟᱹᱫ ᱨᱮ SPT act ᱨᱮ 72ᱴᱤ ᱫᱷᱟᱨᱟ ᱢᱮᱱᱟᱜᱼᱟ᱾ 72 ᱱᱚᱢᱵᱚᱨ ᱨᱮ ᱱᱚᱣᱟ ᱢᱮᱱᱟᱜᱼᱟ ᱡᱮ ᱠᱳᱭ ᱵᱷᱤ ᱠᱟᱹᱱᱩᱱ, ᱪᱟᱦᱮ ᱵᱷᱟᱨᱚᱛ ᱥᱚᱨᱠᱟᱨᱟᱜ ᱠᱟᱹᱱᱩᱱ ᱠᱟᱱ, ᱪᱟᱦᱮ ᱨᱟᱡᱽ ᱥᱚᱨᱠᱟᱨᱟᱜ ᱠᱟᱹᱱᱩᱱ ᱠᱟᱱ, ᱡᱩᱢᱤ ᱦᱟᱛᱟᱣ ᱞᱟᱹᱜᱤᱫ ᱛᱮ, ᱚᱱᱟ ᱟᱨ SPT act ᱛᱟᱞᱟᱨᱮ ᱡᱩᱫᱤ ᱠᱟᱹᱯᱷᱟᱹᱨᱤᱭᱟᱹ ᱦᱩᱭᱩᱜᱼᱟ ᱵᱟᱱᱟᱨ ᱠᱟᱹᱱᱩᱱ ᱨᱮ, ᱛᱚᱵᱮ SPT act ᱜᱮ ᱡᱤᱛᱠᱟᱹᱨ ᱦᱩᱭᱩᱜᱼᱟ᱾ ᱱᱚᱣᱟ ᱡᱤᱱᱤᱥ ᱫᱷᱟᱨᱟ 72 ᱨᱮᱠᱚ ᱚᱞ ᱟᱠᱟᱫᱟ᱾ ᱟᱫᱚ ᱱᱚᱜᱼᱚᱭ ᱱᱚᱝᱠᱟᱱ ᱠᱟᱛᱷᱟ ᱢᱮᱱᱟᱜᱼᱟ᱾ ᱟᱨ ᱱᱚᱣᱟ ᱞᱟᱹᱜᱤᱫ ᱛᱮ ᱱᱚᱣᱟ ᱥᱟᱱᱛᱟᱞ ᱦᱩᱞ ᱯᱟᱨᱴ 2 ᱢᱮᱱ ᱠᱟᱛᱮ ᱱᱟᱦᱟᱜ ᱠᱩᱨᱩᱢᱩᱴᱩ ᱪᱟᱞᱟᱜ ᱠᱟᱱᱟ᱾ ᱯᱟᱨᱴ 2 ᱨᱮᱫᱚ ᱱᱚᱣᱟ ᱡᱮ ᱟᱵᱚᱨᱮᱱ ᱦᱩᱞᱜᱟᱹᱨᱤᱭᱟᱹ ᱠᱚ ᱛᱤᱱᱟᱹᱜ ᱢᱟᱭᱟᱝ ᱠᱚ ᱡᱚᱨᱚ ᱟᱠᱟᱫ, ᱩᱱᱠᱩ ᱢᱟᱭᱟᱝ ᱛᱮ ᱛᱤᱱᱟᱹᱜ ᱡᱤᱱᱤᱥ ᱚᱞ ᱨᱮ ᱢᱮᱱᱟᱜᱼᱟ, ᱚᱱᱟ ᱚᱞ ᱡᱤᱱᱤᱥ ᱡᱮᱢᱚᱱ ᱟᱛᱳ ᱟᱛᱳ ᱟᱨ ᱴᱚᱞᱟ ᱴᱚᱞᱟ ᱟᱨ ᱡᱚᱛᱚ ᱛᱤ ᱨᱮᱵᱚᱱ ᱪᱟᱞᱟᱣ ᱛᱤᱭᱟᱹᱜ ᱦᱚᱪᱚᱭ, ᱱᱚᱣᱟ ᱜᱮ ᱥᱟᱱᱛᱟᱞ ᱦᱩᱞ ᱯᱟᱨᱴ 2 ᱨᱮᱭᱟᱜ ᱫᱚ ᱢᱮᱱ ᱩᱫᱽᱫᱮᱥ ᱠᱟᱱᱟ᱾ ᱟᱨ ᱱᱚᱜᱼᱚᱭ ᱱᱚᱝᱠᱟ ᱞᱮᱠᱟᱛᱮ ᱱᱚᱣᱟ ᱥᱟᱱᱛᱟᱞ ᱯᱟᱨᱜᱟᱱᱟ ᱨᱮ ᱱᱤᱛᱚᱜ ᱫᱚ ᱫᱷᱚᱨᱚᱢ ᱟᱨ ᱱᱚᱛᱮᱱᱟᱜ ᱱᱚᱣᱟ ᱟᱵᱚᱣᱟᱜ ᱱᱚᱣᱟ ᱡᱟᱦᱟᱸ ᱠᱚᱨᱚᱢ ᱠᱟᱱᱟ, ᱱᱚᱣᱟ ᱡᱩᱫᱤ ᱢᱤᱫᱚᱜᱼᱟ, ᱛᱚ ᱱᱤᱥᱪᱤᱛ ᱨᱩᱯ ᱛᱮ ᱟᱵᱚᱣᱟᱜ ᱫᱤᱱ ᱦᱚᱸ ᱢᱚᱡᱽ ᱦᱤᱡᱩᱜᱼᱟ, ᱱᱟᱯᱟᱭ ᱦᱤᱡᱩᱜᱼᱟ᱾ ᱟᱨ ᱱᱚᱝᱠᱟ ᱞᱮᱠᱟᱛᱮ ᱟᱵᱚ ᱱᱚᱣᱟ ᱡᱟᱦᱟᱸ ᱥᱳᱱᱟ ᱫᱤᱥᱚᱢ ᱵᱚᱱ ᱢᱮᱱᱫᱟ, ᱚᱱᱟ ᱵᱚᱱ ᱵᱟᱧᱪᱟᱣ ᱫᱚᱦᱚ ᱫᱟᱲᱮᱭᱟᱜᱼᱟ᱾ ᱟᱫᱚ ᱱᱤᱛᱚᱜ ᱟᱨᱦᱚᱸ ᱟᱭᱢᱟ ᱢᱮᱱᱟᱜ ᱠᱚ ᱛᱟᱵᱚᱱᱟ, ᱱᱚᱣᱟ ᱨᱮᱢᱟ ᱥᱤᱵᱤᱞ ᱢᱟ ᱵᱟᱹᱱᱩᱜᱼᱟ, ᱟᱫᱚ ᱥᱟᱵᱟᱜᱼᱟ, ᱟᱫᱚ ᱛᱤᱱᱟᱹᱜ ᱮᱢ ᱡᱚᱢᱟ? ᱱᱚᱣᱟ ᱠᱟᱥᱟ ᱜᱮᱭᱟ, ᱦᱟᱲᱦᱟᱫ ᱦᱚᱸ ᱦᱟᱲᱦᱟᱫ ᱜᱮᱭᱟ, ᱱᱤᱢ ᱟᱲᱟᱜ ᱞᱮᱠᱟ, ᱱᱤᱢ ᱥᱟᱠᱟᱢ ᱞᱮᱠᱟ᱾ ᱟᱫᱚ ᱚᱱᱟᱛᱮ ᱡᱟᱹᱥᱛᱤ ᱡᱚᱢ ᱠᱷᱟᱡ ᱚᱱᱟ ᱦᱚᱸ ᱟᱨᱦᱚᱸ ᱮᱴᱟᱜ ᱥᱮᱫ ᱪᱟᱞᱟᱜᱼᱟ᱾ ᱟᱫᱚ ᱢᱟ ᱱᱤᱭᱟᱹ ᱠᱚ ᱢᱮᱱ ᱠᱟᱛᱮᱫ ᱜᱮ ᱱᱤᱛᱚᱜ ᱠᱟᱛᱷᱟᱧ ᱢᱩᱪᱟᱹᱫᱮᱫ ᱛᱟᱵᱚᱱᱟ᱾ ᱢᱟ ᱡᱚᱛᱚ ᱠᱚᱜᱮ ᱡᱚᱦᱟᱨ᱾ ᱟᱹᱰᱤ ᱟᱹᱰᱤ ᱥᱟᱨᱦᱟᱣ᱾ ᱟᱵᱚ ᱛᱟᱞᱟᱨᱮ ᱫᱮᱥ ᱢᱟᱹᱡᱷᱤ ᱯᱟᱨᱜᱟᱱᱟ ᱥᱩᱱᱤᱞ ᱦᱮᱢᱵᱨᱚᱢ ᱜᱚᱢᱠᱮ, ᱡᱟᱦᱟᱸᱭ ᱫᱚ ᱡᱟᱢᱛᱟᱲᱟ ᱠᱷᱚᱱ ᱠᱤᱱ ᱥᱮᱴᱮᱨ ᱞᱮᱱ ᱛᱟᱦᱮᱸᱜᱼᱟ, ᱟᱨ ᱥᱟᱱᱛᱟᱲ ᱯᱟᱨᱜᱟᱱᱟ ᱵᱟᱠᱷᱨᱟ ᱛᱮ ᱟᱨ ᱱᱚᱣᱟ ᱥᱟᱱᱛᱟᱲ ᱯᱟᱨᱜᱟᱱᱟ ᱵᱮᱱᱟᱣ ᱨᱮᱱᱟᱜ ᱛᱟᱭᱚᱢ ᱨᱮ ᱡᱟᱦᱟᱸ ᱠᱟᱹᱦᱱᱤ ᱛᱟᱦᱮᱸ ᱠᱟᱱᱟ, ᱚᱱᱟᱭ ᱞᱟᱹᱭ ᱥᱚᱫᱚᱨᱟᱫ ᱵᱚᱱᱟ᱾ ᱚᱱᱟ ᱥᱟᱶ ᱥᱟᱶᱛᱮ ᱥᱟᱱᱛᱟᱲ ᱦᱩᱞ ᱡᱟᱦᱟᱸ ᱯᱚᱛᱚᱵ ᱨᱮᱱᱟᱜ ᱠᱟᱛᱷᱟᱭ ᱢᱮᱛᱟᱫ ᱵᱚᱱᱟ, ᱡᱟᱦᱟᱸᱭ ᱠᱚ ᱱᱤᱛᱚᱜ ᱦᱟᱹᱵᱤᱡ ᱵᱟᱵᱚᱱ ᱯᱟᱲᱦᱟᱣ ᱠᱟᱫᱟ ᱯᱳᱭᱞᱳ ᱯᱟᱨᱴ ᱦᱚᱸ, ᱚᱱᱟ ᱦᱚᱸ ᱯᱟᱲᱦᱟᱣ ᱛᱟᱵᱚᱱ ᱯᱮ᱾ ᱟᱨ ᱚᱱᱟ ᱥᱟᱶ ᱥᱟᱶ ᱛᱮᱜᱮ